ᱮᱱᱮᱡ ᱥᱮᱨᱮᱧ ᱞᱟᱹᱭ ᱟᱵᱮᱱ ᱠᱟᱱᱟ, ᱱᱚᱣᱟ ᱠᱚ ᱥᱮᱬᱟ ᱵᱮᱱ, ᱪᱮᱫ ᱫᱚᱦᱚᱭᱟ ᱛᱚ? ᱪᱮᱫ ᱫᱚᱦᱚᱭ ᱞᱟᱹᱜᱤᱫ ᱛᱚ? ᱪᱮᱫ ᱫᱚᱦᱚᱭ ᱵᱮᱱ? ᱦᱳᱭ, ᱦᱳᱭ᱾ ᱵᱟᱵᱟ ᱛᱟᱠᱚ᱾ ᱦᱳᱭ ᱵᱟᱵᱟ᱾ ᱢᱮᱱᱮᱫ ᱟᱹᱧ, ᱱᱚᱣᱟ ᱜᱮ ᱠᱤ ᱯᱟᱨᱜᱟᱱᱟ ᱵᱟᱠᱷᱳᱞ? ᱦᱳᱭ ᱵᱟᱵᱟ, ᱱᱚᱣᱟ ᱜᱮ ᱯᱟᱨᱜᱟᱱᱟ ᱵᱟᱠᱷᱳᱞ᱾ ᱮ ᱪᱟᱠᱚᱨ ᱵᱟᱠᱷᱳᱞ, ᱮ, ᱫᱮ, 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 ᱵᱚᱞᱚ ᱦᱚᱪᱚ ᱢᱮ ᱫᱮᱞᱟ᱾ ᱦᱳᱭ ᱫᱟᱫᱟ, ᱤᱧ ᱜᱮ᱾ ᱮ, ᱱᱚᱣᱟ ᱪᱮᱫ ᱥᱤᱝ ᱫᱟᱫᱩ? ᱮ ᱦᱚᱯᱚᱱ ᱵᱤᱴᱤ, ᱮ ᱭᱩ, ᱫᱮᱥᱮ ᱞᱚᱜᱚᱱ ᱥᱮ ᱢᱤᱫ ᱴᱚᱞᱟ ᱚᱰᱚᱠ ᱜᱚᱫ ᱠᱟᱜ ᱢᱮ, ᱵᱤᱴᱤ ᱯᱮᱲᱟ ᱵᱟᱵᱟᱭ᱾ ᱯᱮᱲᱟ ᱵᱟᱵᱟ, ᱱᱟᱭ ᱛᱤ ᱡᱟᱸᱜᱟ ᱠᱚ ᱟᱹᱵᱩᱠ ᱯᱷᱟᱨᱪᱟ ᱢᱮ᱾ ᱫᱟᱫᱟ, ᱢᱮᱱᱮᱫ ᱱᱚᱣᱟ ᱵᱟᱹᱥᱭᱟᱹᱢ ᱛᱚᱨᱟ ᱨᱮ ᱟᱹᱰᱤ ᱨᱟᱹᱥᱠᱟᱹ ᱥᱟᱞᱟᱜ ᱯᱮ ᱡᱟᱸᱠ ᱡᱚᱢᱚᱠ ᱠᱮᱫᱟ᱾ ᱦᱳᱭ, ᱢᱮᱱ ᱫᱚ ᱦᱟᱸᱜ, ᱛᱮᱦᱮᱧ ᱱᱚᱣᱟ ᱢᱟᱜᱽ ᱥᱤᱢ ᱞᱮ ᱡᱚᱢ ᱠᱚ ᱞᱟᱹᱜᱤᱫ᱾ ᱟᱪᱪᱷᱟ, ᱟᱪᱪᱷᱟ᱾ ᱟᱫᱚ ᱚᱱᱟᱛᱮ ᱱᱩᱠᱤᱱ ᱵᱟᱹᱵᱩ ᱛᱟᱹᱠᱤᱱ ᱫᱚᱧ ᱢᱮᱱ ᱫᱟ, ᱯᱩᱡᱟᱹ ᱯᱟᱥᱮ ᱦᱟᱸᱜ ᱵᱚᱱ ᱪᱟᱞᱟᱜᱼᱟ, ᱦᱤᱡᱩᱜ ᱛᱮ ᱦᱟᱸᱜ ᱵᱚᱱ ᱫᱮᱨᱤᱜᱼᱟ᱾ ᱟᱪᱪᱷᱟ᱾ ᱚᱱᱟ ᱠᱷᱟᱹᱛᱤᱨ ᱛᱮ ᱚᱱᱟ ᱵᱟᱹᱥᱭᱟᱹᱢ ᱛᱚᱨᱟ ᱨᱮᱜᱮ ᱚᱱᱟ ᱡᱟᱸᱠ ᱡᱚᱢ ᱫᱚ ᱢᱟᱱᱟ ᱜᱚᱫ ᱠᱟᱜ᱾ ᱢᱮᱱᱮᱫ ᱟᱹᱧ, ᱪᱮᱫ ᱠᱚ ᱮᱱᱮᱡ ᱥᱮᱨᱮᱧ ᱪᱚᱢ ᱥᱮᱬᱟ ᱟᱹᱠᱤᱱ ᱠᱟᱱᱟ ᱫᱚ? ᱮᱱᱮᱡ ᱥᱮᱨᱮᱧ ᱫᱚ ᱦᱟᱸᱜ ᱟᱵᱚ ᱥᱮᱨᱣᱟ ᱨᱮᱭᱟᱜ ᱜᱮ ᱡᱟᱦᱟᱸ ᱠᱟᱨᱟᱢ, ᱫᱟᱸᱥᱟᱭ, ᱰᱟᱱᱴᱟ, ᱞᱩᱦᱤ, ᱢᱟᱛᱣᱟᱨ, ᱱᱚᱜᱼᱚ ᱱᱚᱣᱟ ᱠᱚᱜᱮ ᱦᱟᱸᱜ ᱢᱮᱱᱫᱚ ᱪᱮᱫ ᱥᱮᱬᱟ᱾ ᱥᱟᱶᱛᱟ ᱨᱮᱭᱟᱜ ᱥᱟᱱᱟᱢᱟᱜ ᱜᱮ ᱵᱟᱝ? ᱦᱳᱭ᱾ ᱵᱚᱭᱮᱥ ᱦᱚᱸ ᱵᱚᱭᱮᱥ ᱪᱟᱞᱟᱜ ᱠᱟᱱᱟ ᱫᱟᱫᱟ, ᱡᱟ ᱩᱰᱟᱹᱝ ᱮᱢ ᱵᱟᱲᱟᱭᱟ ᱥᱮᱬᱟ ᱵᱟᱲᱟ ᱦᱚᱴᱚ ᱟᱠᱚ᱾ ᱦᱳᱭ, ᱦᱳᱭ᱾ ᱢᱮᱱᱟᱹᱧ ᱫᱟᱫᱟ, ᱤᱧ ᱦᱚᱸ ᱛᱟᱦᱞᱮ ᱠᱟᱹᱴᱤᱡ ᱤᱧ ᱧᱮᱞ ᱛᱚᱨᱟᱭ ᱛᱟᱯᱮᱭᱟ ᱢᱟ᱾ ᱦᱮᱸ᱾ ᱴᱷᱤᱠ ᱜᱮ ᱵᱚᱠᱚᱧ, ᱢᱟ ᱛᱟᱦᱞᱮ ᱟᱢ ᱦᱚᱸ ᱡᱟᱸᱜᱟ ᱠᱚ ᱫᱟᱜ ᱡᱚᱝ ᱢᱮ᱾ ᱴᱷᱤᱠᱟᱹᱱ ᱜᱮᱭᱟ ᱫᱟᱫᱟ᱾ ᱛᱮᱦᱮᱧ ᱫᱚ ᱢᱤᱫᱴᱟᱝ ᱜᱟᱱ ᱮᱱᱮᱡ ᱥᱮᱨᱮᱧ ᱠᱟᱛᱮ ᱜᱮ ᱛᱮᱦᱮᱧ ᱫᱚᱵᱚᱱ ᱮᱠᱫᱚᱢ ᱵᱚᱱ ᱪᱟᱵᱟ ᱜᱚᱫ ᱠᱟᱜᱼᱟ᱾ ᱦᱟᱱᱟ ᱯᱩᱡᱟᱹ ᱯᱟᱥᱮ ᱵᱚᱱ ᱪᱟᱞᱟᱜᱼᱟ ᱥᱮ ᱪᱮᱫ ᱞᱮᱠᱟ? ᱦᱳᱭ᱾ ᱵᱚᱠᱚᱧ, ᱢᱟ ᱡᱟᱸᱜᱟ ᱠᱚ ᱫᱟᱜ ᱡᱚᱝ ᱢᱮ, ᱟᱞᱮ ᱫᱚ ᱮᱛᱚᱦᱚᱵ ᱜᱚᱫ ᱠᱟᱜᱼᱟ᱾ ᱛᱟᱦᱞᱮ ᱛᱮᱦᱮᱧ ᱚᱠᱟᱴᱟᱜ ᱵᱚᱱ ᱮᱛᱚᱦᱚᱵᱟ? ᱚ, ᱦᱮᱸ, ᱤᱧ ᱫᱤᱥᱟᱹᱣ ᱠᱟᱹᱧ᱾ ᱦᱟᱱᱮ ᱡᱮ ᱦᱟᱱᱮ ᱦᱤᱞᱳᱜ ᱡᱟᱦᱟᱸ ᱠᱟᱨᱟᱢ ᱡᱟᱦᱟᱸ ᱵᱟᱠᱷᱮᱬᱤᱧ ᱞᱟᱹᱭᱟᱫ ᱵᱮᱱ, ᱚᱱᱟ ᱪᱚᱲᱟᱝ ᱫᱚ ᱦᱟᱸᱜ ᱵᱟᱹᱧ ᱞᱟᱹᱭ ᱠᱟᱫ ᱵᱮᱱᱟ᱾ ᱵᱟᱝ, ᱵᱟᱢ ᱞᱟᱹᱭ ᱠᱟᱫᱟ᱾ ᱦᱳᱭ, ᱚᱱᱟ ᱪᱚᱲᱟᱝ ᱞᱟᱹᱭ ᱠᱟᱛᱮ ᱜᱮ ᱛᱮᱦᱮᱧᱟᱜ ᱮᱱᱮᱡ ᱥᱮᱨᱮᱧ ᱫᱚᱵᱚᱱ ᱛᱷᱩᱠᱩᱢ ᱫᱚᱦᱚ ᱠᱟᱜ ᱛᱮ ᱦᱟᱱᱛᱮ ᱯᱩᱡᱟᱹ ᱯᱟᱥᱮ ᱵᱚᱱ ᱪᱟᱞᱟᱜᱼᱟ ᱥᱮ ᱪᱮᱫ ᱞᱮᱠᱟ? ᱦᱳᱭ᱾ ᱛᱨᱟᱦᱟᱨᱤ ᱛᱟᱱᱟᱱᱟ ᱛᱨᱟᱱᱟ ᱛᱟᱦᱟᱨᱤ ᱛᱟᱱᱟᱱᱟ ᱨᱮ ᱛᱨᱟᱦᱟᱭ ᱨᱮ ᱛᱟᱨᱮ ᱱᱟ ᱨᱮ᱾ ᱚ ᱛᱨᱟᱦᱟᱭ ᱨᱮ ᱛᱟᱨᱮ ᱱᱟᱱᱟ ᱨᱮ ᱛᱟᱨᱮ ᱱᱟ᱾ ᱚ ᱛᱨᱟᱦᱟᱭ ᱨᱮ ᱛᱟᱨᱮ ᱱᱟᱱᱟ ᱨᱮ ᱛᱟᱨᱮ ᱱᱟ᱾ ᱨᱟᱜᱟᱠᱤᱱ ᱚᱢᱚᱨᱟᱠᱤᱱ ᱪᱮᱬᱮ ᱦᱚᱯᱚᱱ ᱢᱟᱱᱣᱟ ᱡᱚᱞᱟᱢᱟ ᱛᱟᱞᱟᱨᱮ ᱥᱤᱨᱚᱢ ᱫᱟᱸᱫᱤ ᱪᱮᱛᱟᱱᱟ ᱨᱮ ᱚᱦᱚ ᱦᱟᱸᱥ ᱦᱟᱸᱥᱤᱞ ᱪᱮᱬᱮ ᱛᱩᱠᱟᱹ ᱨᱮ ᱢᱟᱹᱱᱢᱤ ᱡᱚᱱᱚᱢ ᱫᱚ ᱚᱦᱟᱭ ᱦᱟᱸᱥ ᱦᱟᱸᱥᱤᱞ ᱪᱮᱬᱮ ᱛᱩᱠᱟᱹ ᱨᱮ ᱢᱟᱹᱱᱢᱤ ᱡᱚᱱᱚᱢ ᱫᱚ ᱚᱦᱟᱭ ᱦᱟᱸᱥ ᱦᱟᱸᱥᱤᱞ ᱪᱮᱬᱮ ᱛᱩᱠᱟᱹ ᱨᱮ ᱢᱟᱹᱱᱢᱤ ᱡᱚᱱᱚᱢ ᱫᱚ᱾ ᱡᱟᱜᱽᱨᱚᱱ ᱵᱚᱠᱚᱧ, ᱮ ᱡᱟᱜᱽᱨᱚᱱ ᱵᱚᱠᱚᱧ, ᱱᱚᱣᱟ ᱟᱞᱮᱭᱟᱜ ᱮᱱᱮᱡ ᱥᱮᱨᱮᱧ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱪᱮᱦᱨᱟ ᱫᱟᱫᱟ᱾ ᱟᱹᱰᱤ ᱪᱮᱦᱨᱟᱢ ᱵᱩᱡᱷᱟᱹᱣ ᱠᱮᱜᱼᱟ? ᱟᱯᱮᱭᱟᱜ ᱮᱱᱮᱡ ᱥᱮᱨᱮᱧ ᱟᱹᱰᱤ ᱪᱮᱦᱨᱟᱧ ᱠᱩᱥᱤᱭᱟᱜ ᱛᱟᱯᱮᱭᱟ᱾ ᱟᱹᱰᱤ ᱪᱮᱦᱨᱟᱢ ᱠᱩᱥᱤᱭᱟᱜ ᱛᱟᱞᱮᱭᱟ? ᱦᱳᱭ ᱫᱟᱫᱟ, ᱥᱟᱹᱨᱤᱜᱮ ᱱᱤᱛᱚᱜ ᱟᱵᱚ ᱥᱟᱱᱛᱟᱲ ᱥᱮᱨᱣᱟ ᱨᱮ ᱱᱚᱝᱠᱟᱱ ᱮᱱᱮᱡ ᱥᱮᱨᱮᱧ ᱡᱤᱭᱟᱹᱲ ᱢᱮᱱᱟᱜᱼᱟ, ᱚᱱᱟ ᱠᱷᱟᱹᱛᱤᱨ ᱜᱚᱨᱚᱵᱤᱧ ᱟᱴᱠᱟᱨ ᱠᱮᱜᱼᱟ᱾ ᱟᱵᱚ ᱥᱮᱨᱣᱟ ᱨᱮ ᱱᱚᱝᱠᱟ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱩᱦᱨᱤ, ᱢᱟᱛᱣᱟᱨ, ᱫᱟᱸᱥᱟᱭ, ᱠᱟᱨᱟᱢ, ᱱᱚᱜᱼᱚ ᱠᱚᱫᱚ ᱟᱵᱚ ᱥᱟᱱᱛᱟᱲ ᱡᱟᱹᱛᱤᱭᱟᱜ ᱟᱭᱰᱮᱱᱴᱤᱴᱤ ᱢᱮᱱᱫᱚ ᱩᱯᱨᱩᱢ ᱠᱟᱱᱟ ᱫᱟᱫᱟ᱾ ᱦᱳᱭ ᱵᱚᱠᱚᱧ᱾ ᱩᱯᱨᱩᱢ ᱠᱟᱱᱟ᱾ ᱟᱯᱮᱭᱟᱜ ᱮᱱᱮᱡ ᱥᱮᱨᱮᱧ ᱧᱮᱞ ᱠᱟᱛᱮ ᱟᱹᱰᱤ ᱜᱮ ᱨᱟᱹᱥᱠᱟᱹᱧ ᱟᱹᱭᱠᱟᱹᱣ ᱠᱮᱜᱼᱟ ᱫᱟᱫᱟ᱾ ᱵᱚᱠᱚᱧ᱾ ᱟᱹᱰᱤ ᱨᱟᱹᱥᱠᱟᱹᱧ ᱟᱹᱭᱠᱟᱹᱣ᱾ ᱟᱢᱟᱜ ᱢᱮᱫ ᱠᱷᱚᱱᱟᱜ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱᱟ, ᱪᱮᱫᱟᱜ ᱵᱚᱠᱚᱧ, ᱪᱮᱫᱟᱜ? ᱦᱳᱭ ᱫᱟᱫᱟ, ᱤᱧᱟᱹᱜ ᱢᱮᱫ ᱠᱷᱚᱱ ᱢᱮᱫ ᱫᱟᱜ ᱞᱤᱸᱜᱤᱭᱮᱱᱟ᱾ ᱵᱚᱠᱚᱧ᱾ ᱛᱮᱦᱮᱧ ᱨᱟᱹᱥᱠᱟᱹ ᱥᱟᱞᱟᱜ ᱫᱩᱠᱤᱧ ᱟᱴᱠᱟᱨ ᱠᱮᱜᱼᱟ᱾ ᱫᱩᱠᱮᱢ ᱟᱴᱠᱟᱨ ᱠᱮᱜᱼᱟ᱾ ᱩᱭᱦᱟᱹᱨ ᱦᱮᱡ ᱟᱹᱫᱤᱧᱟ, ᱟᱞᱮ ᱫᱤᱥᱚᱢ ᱨᱮᱦᱚᱸ, ᱟᱞᱮ ᱴᱚᱴᱷᱟ ᱨᱮᱦᱚᱸ ᱱᱚᱝᱠᱟ ᱮᱱᱮᱡ ᱥᱮᱨᱮᱧ ᱛᱟᱦᱮᱸ ᱠᱟᱱᱟ᱾ ᱮᱱᱮᱡ ᱥᱮᱨᱮᱧ ᱛᱟᱦᱮᱸ ᱠᱟᱱᱟ᱾ ᱟᱯᱮ ᱞᱮᱠᱟ ᱮᱱᱮᱡ ᱥᱮᱨᱮᱧ ᱜᱟᱶᱛᱟ ᱛᱟᱦᱮᱸ ᱠᱟᱱ ᱛᱟᱞᱮᱭᱟ᱾ ᱜᱟᱶᱛᱟ ᱛᱟᱦᱮᱸ ᱠᱟᱱ ᱛᱟᱞᱮᱭᱟ᱾ ᱟᱞᱮ ᱦᱚᱸ ᱥᱤᱧ ᱧᱤᱫᱟᱹ ᱮᱱᱮᱡ ᱥᱮᱨᱮᱧ ᱞᱮ ᱪᱟᱨᱪᱟᱣᱮᱫ ᱛᱟᱦᱮᱸ᱾ ᱟᱞᱮ ᱦᱚᱸ ᱟᱯᱮ ᱞᱮᱠᱟ ᱫᱤᱥᱚᱢ ᱯᱟᱨᱚᱢ ᱫᱤᱥᱚᱢ ᱞᱮ ᱫᱟᱬᱟᱱ ᱠᱟᱱ ᱛᱟᱦᱮᱸ᱾ ᱢᱮᱱᱠᱷᱟᱱ ᱛᱮᱦᱮᱧ ᱟᱞᱮ ᱡᱩᱜᱽ ᱥᱮᱸᱜᱮᱞ ᱛᱮᱞᱮ ᱫᱷᱩᱥᱟᱹᱜ ᱠᱟᱱ ᱠᱷᱟᱹᱛᱤᱨ, ᱡᱩᱜᱽ ᱥᱮᱸᱜᱮᱞ ᱛᱮᱞᱮ ᱫᱷᱩᱥᱟᱹᱜ᱾ ᱛᱮᱦᱮᱧ ᱟᱞᱮ ᱟᱹᱰᱤ ᱫᱩᱠ ᱢᱩᱦᱤᱢ ᱨᱮ ᱢᱮᱱᱟᱜ ᱞᱮ ᱠᱷᱟᱹᱛᱤᱨ, ᱟᱹᱰᱤ ᱫᱩᱠ ᱢᱩᱦᱤᱢ ᱨᱮ ᱢᱮᱱᱟᱜ ᱟᱵᱚ ᱥᱮᱨᱣᱟ ᱨᱮᱭᱟᱜ ᱱᱚᱜᱼᱚ ᱱᱚᱝᱠᱟᱱ ᱮᱱᱮᱡ ᱥᱮᱨᱮᱧ ᱟᱞᱮᱭᱟᱜ ᱚᱱᱛᱚᱨ ᱢᱚᱱᱮ ᱠᱷᱚᱱ ᱛᱮᱦᱮᱧ ᱥᱟᱦᱟ ᱥᱟᱺᱜᱤᱧ ᱟᱠᱟᱱᱟ ᱫᱟᱫᱟ, ᱥᱟᱦᱟ ᱥᱟᱺᱜᱤᱧ ᱟᱠᱟᱱᱟ᱾ ᱟᱯᱮᱭᱟᱜ ᱮᱱᱮᱡ ᱥᱮᱨᱮᱧ ᱧᱮᱞ ᱠᱟᱛᱮ ᱟᱹᱰᱤ ᱨᱟᱹᱥᱠᱟᱹᱧ ᱟᱹᱭᱠᱟᱹᱣ ᱟᱹᱰᱤ ᱠᱮᱫᱟ᱾ ᱨᱟᱹᱥᱠᱟᱹᱢ ᱟᱹᱭᱠᱟᱹᱣ ᱠᱮᱫᱟ᱾ ᱫᱮᱥᱮ ᱫᱟᱫᱟ, ᱟᱢᱟᱜ ᱚᱱᱟ ᱰᱷᱚᱸᱜᱟ ᱵᱟᱱᱟᱢ, ᱤᱧ ᱦᱚᱸ ᱟᱯᱮ ᱥᱟᱶ ᱠᱟᱹᱴᱤᱡ ᱤᱧ ᱮᱱᱮᱡ ᱥᱮᱨᱮᱧ ᱞᱮᱜᱟᱭᱟ᱾ ᱤᱧ ᱟᱞᱮ ᱥᱟᱶᱛᱮᱢ ᱮᱱᱮᱡ ᱥᱮᱨᱮᱧᱟ? ᱦᱮᱸ ᱫᱟᱫᱟ, ᱟᱯᱮ ᱥᱟᱶ᱾ ᱟᱞᱮ ᱥᱟᱶᱛᱮᱢ ᱨᱟᱹᱥᱠᱟᱹᱭᱟ? ᱦᱳᱭ ᱫᱟᱫᱟ, ᱟᱯᱮ ᱥᱟᱶ ᱤᱧ ᱨᱟᱹᱥᱠᱟᱹᱭᱟ᱾ ᱵᱚᱠᱚᱧ᱾ ᱫᱮᱥᱮ ᱟᱢᱟᱜ ᱱᱚᱣᱟ ᱰᱷᱚᱸᱜᱟ ᱵᱟᱱᱟᱢ᱾ ᱵᱚᱠᱚᱧ, ᱱᱚᱣᱟ ᱰᱷᱚᱸᱜᱟ ᱵᱟᱱᱟᱢ ᱫᱚ ᱟᱨᱦᱚᱸ ᱚᱲᱟᱜ ᱨᱮ ᱢᱮᱱᱟᱜᱼᱟ ᱵᱚᱠᱚᱧ, ᱟᱨᱦᱚᱸ ᱚᱲᱟᱜ ᱨᱮ ᱢᱮᱱᱟᱜᱼᱟ᱾ ᱟᱨᱦᱚᱸ ᱢᱮᱱᱟᱜᱼᱟ? ᱦᱳᱭ ᱵᱚᱠᱚᱧ, ᱢᱮᱱᱟᱜᱼᱟ᱾ ᱫᱩᱥᱮ, ᱫᱩᱥᱮ ᱫᱟᱫᱟ ᱟᱹᱜᱩᱣᱟᱹᱧ ᱢᱮ᱾ ᱦᱳᱭ, ᱫᱮᱥᱮ ᱫᱩᱥᱮ ᱫᱟᱫᱟ ᱟᱹᱜᱩᱣᱟᱹᱧ ᱢᱮ᱾ ᱮ ᱦᱚᱯᱚᱱ ᱵᱤᱴᱤ, ᱮ ᱭᱩ, ᱫᱮᱥᱮ ᱞᱚᱜᱚᱱ ᱥᱮ ᱰᱷᱚᱸᱜᱟ ᱵᱟᱱᱟᱢ ᱚᱰᱚᱠ ᱜᱚᱫ ᱠᱟᱜ ᱢᱮ ᱫᱮᱥᱮ᱾ ᱟᱯᱮ ᱥᱟᱶ ᱤᱧ ᱮᱱᱮᱡ ᱥᱮᱨᱮᱧᱟ ᱫᱟᱫᱟ᱾ ᱦᱳᱭ ᱵᱚᱠᱚᱧ, ᱛᱚᱵᱮ ᱵᱚᱠᱚᱧ, ᱟᱞᱮ ᱫᱤᱥᱚᱢ ᱨᱮ ᱮᱱᱮᱡ ᱥᱮᱨᱮᱧ ᱫᱚ ᱥᱟᱱᱟᱢᱟᱜ ᱜᱮᱢ ᱧᱮᱞ ᱠᱮᱜᱼᱟ, ᱟᱹᱰᱤ ᱨᱟᱹᱥᱠᱟᱹ, ᱟᱹᱰᱤ ᱢᱚᱡᱽ ᱮᱢ ᱵᱩᱡᱷᱟᱹᱣ ᱠᱮᱜᱼᱟ᱾ ᱛᱚᱵᱮ ᱤᱧ ᱫᱚ ᱢᱮᱱ ᱵᱚᱠᱚᱧ, ᱟᱯᱮ ᱫᱤᱥᱚᱢ ᱨᱮ ᱮᱱᱮᱡ ᱥᱮᱨᱮᱧ ᱢᱤᱫᱴᱟᱝ ᱜᱟᱱ ᱵᱟᱹᱲᱛᱤ ᱟᱵᱚᱱ ᱠᱷᱟᱱ, ᱚᱱᱟ ᱜᱮᱛᱚ ᱫᱟᱫᱟ᱾ ᱵᱩᱡᱷᱟᱹᱣ ᱠᱮᱭᱟ᱾ ᱟᱞᱮ ᱫᱤᱥᱚᱢ ᱨᱮᱭᱟᱜ ᱫᱚ ᱚᱠᱟᱴᱟᱜ ᱮᱱᱮᱡ ᱥᱮᱨᱮᱧ ᱟᱹᱲᱛᱤ ᱛᱟᱵᱚᱱᱟ? ᱵᱚᱠᱚᱧ, ᱚᱸᱰᱮ ᱵᱟᱹᱭᱥᱟᱹᱠᱷ ᱠᱩᱱᱟᱹᱢᱤ ᱡᱟᱦᱟᱸ ᱟᱡᱚᱫᱤᱭᱟᱹ ᱵᱩᱨᱩ ᱪᱚᱴ ᱥᱩᱛᱟᱹᱱ ᱴᱟᱺᱰᱤ ᱨᱮ ᱡᱟᱦᱟᱸ ᱮᱱᱮᱡ ᱥᱮᱨᱮᱧ ᱠᱚ ᱟᱹᱲᱛᱤ ᱫᱚ᱾ ᱢᱮᱱ ᱫᱚ ᱥᱤᱝᱨᱟᱹᱭ? ᱦᱳᱭ ᱵᱚᱠᱚᱧ, ᱚᱱᱟ ᱥᱤᱝᱨᱟᱹᱭ᱾ ᱚᱱᱟ ᱜᱮᱛᱚ ᱫᱟᱫᱟ, ᱛᱮᱦᱮᱧ ᱟᱢᱟᱜ ᱫᱟᱨᱟ ᱨᱟᱪᱟ ᱪᱟᱛᱚᱢ ᱚᱲᱟᱜ ᱨᱟᱪᱟ ᱨᱮ ᱥᱤᱝᱨᱟᱹᱭ ᱤᱧ ᱫᱚᱱᱟ᱾ ᱟᱵᱚ ᱥᱟᱶᱛᱟ ᱥᱮᱨᱣᱟ ᱪᱮᱛᱟᱱ ᱵᱟᱹᱲᱤᱡ ᱚᱨᱥᱚᱝ ᱵᱟᱝ ᱧᱩᱨᱩᱜᱼᱟ ᱛᱚ? ᱵᱟᱝ ᱧᱩᱨᱩᱜᱼᱟ᱾ ᱚᱸᱰᱮ ᱥᱤᱝᱨᱟᱹᱭ ᱫᱚᱠᱚ ᱢᱮᱱᱟ, ᱥᱤᱝᱨᱟᱹᱭ ᱫᱚ ᱵᱟᱨ ᱞᱮᱠᱟᱛᱮ ᱢᱮᱱᱟᱜᱼᱟ᱾ ᱢᱤᱫ ᱞᱮᱠᱟᱛᱮ ᱫᱚ ᱧᱤᱫᱟᱹ ᱥᱤᱝᱨᱟᱹᱭ ᱟᱨ ᱢᱤᱫ ᱞᱮᱠᱟᱛᱮ ᱫᱚ ᱚᱱᱟ ᱥᱤᱧ ᱥᱤᱝᱨᱟᱹᱭ᱾ ᱟᱪᱪᱷᱟ, ᱵᱩᱡᱷᱟᱹᱣ ᱠᱟᱹᱧ ᱫᱟᱫᱟ᱾ ᱵᱩᱡᱷᱟᱹᱣ ᱠᱟᱹᱧ, ᱢᱮᱱᱫᱚ ᱥᱚᱢᱟᱡᱽ ᱥᱤᱝᱨᱟᱹᱭ ᱨᱮᱱᱟᱜ ᱠᱟᱛᱷᱟ ᱢᱮᱱ ᱠᱟᱱᱟ, ᱴᱷᱤᱠᱟᱹᱱ ᱜᱮᱭᱟ᱾ ᱛᱮᱦᱮᱧ ᱟᱯᱮ ᱠᱚ ᱛᱟᱞᱟᱨᱮ ᱥᱚᱢᱟᱡᱽ ᱥᱤᱝᱨᱟᱹᱭ ᱜᱤᱧ ᱟᱨᱛᱤᱭᱟ᱾ ᱦᱳᱭ᱾ ᱢᱮᱱᱠᱷᱟᱱ ᱫᱟᱫᱟ, ᱱᱩᱠᱤᱱ ᱟᱢᱨᱮᱱ ᱪᱮᱞᱟ ᱵᱟᱹᱵᱩ ᱠᱤᱱᱟᱜ ᱡᱟᱦᱟᱸ ᱠᱚ ᱥᱟᱡᱽ ᱥᱟᱯᱟᱵ, ᱱᱚᱣᱟ ᱠᱚ ᱥᱟᱡᱽ ᱥᱟᱯᱟᱵ ᱛᱮᱫᱚ ᱥᱤᱝᱨᱟᱹᱭ ᱮᱱᱮᱡ ᱥᱮᱨᱮᱧ ᱫᱚ ᱫᱚᱢᱮ ᱪᱮᱦᱨᱟ ᱫᱚ ᱵᱟᱭ ᱜᱟᱱᱚᱜ ᱫᱚ᱾ ᱛᱚᱵᱮ? ᱢᱮᱱᱮᱫᱟᱹᱧ, ᱚᱱᱟ ᱪᱷᱩᱢᱩᱠ ᱥᱟᱶᱟᱨ ᱠᱚ ᱵᱟᱹᱱᱩᱜ ᱛᱮ? ᱢᱮᱱᱟᱜᱼᱟ᱾ ᱫᱩᱥᱮ, ᱫᱩᱥᱮ ᱫᱟᱫᱟ, ᱟᱹᱜᱩ ᱦᱚᱪᱚ ᱠᱤᱱ ᱢᱮ᱾ ᱫᱩᱥᱮ ᱟᱹᱜᱩ ᱦᱚᱪᱚ ᱠᱤᱱ ᱢᱮ᱾ ᱮ ᱵᱟᱹᱵᱩ᱾ ᱦᱳᱭ, ᱜᱩᱨᱩ᱾ ᱡᱟᱦᱟᱸ ᱰᱷᱤᱝᱠᱤ ᱢᱮᱱᱟᱜᱼᱟ, ᱵᱟᱲᱜᱮ ᱨᱮ ᱡᱟᱦᱟᱸ ᱰᱷᱤᱝᱠᱤ ᱢᱮᱱᱟᱜᱼᱟ, ᱪᱷᱩᱢᱩᱠ ᱟᱨ ᱪᱟᱣᱟᱨ ᱢᱮᱱᱟᱜᱼᱟ, ᱥᱮ ᱞᱚᱜᱚᱱ ᱢᱮᱱᱛᱮ ᱟᱹᱜᱩ ᱛᱚᱵᱮ᱾ ᱟᱨ ᱛᱤᱨᱭᱳ ᱠᱚᱫᱚ ᱫᱚᱦᱚ ᱦᱚᱴᱚ ᱠᱟᱜ ᱢᱮ, ᱦᱳᱭ ᱥᱮ᱾ ᱛᱮᱧᱟᱝ᱾ ᱳᱦ᱾ ᱫᱮᱱ, ᱫᱮᱱ, ᱤᱧ ᱫᱚ ᱵᱤᱫᱟᱹᱭ ᱜᱚᱫ ᱠᱟᱹᱧ ᱯᱮᱥᱮ᱾ ᱜᱚᱴᱟᱧ ᱟᱹᱫᱟᱹᱭ ᱯᱩᱨᱟᱹᱣ ᱠᱮᱫᱟ, ᱟᱯᱮ ᱴᱷᱮᱱ ᱜᱮ ᱵᱟᱹᱠᱤ ᱢᱮᱱᱟᱜᱼᱟ᱾ ᱫᱮ᱾ ᱮᱢᱚᱱ ᱴᱟᱭᱤᱢ ᱨᱮᱢ ᱦᱮᱡ ᱮᱱᱟ, ᱵᱟᱝ ᱫᱚ ᱞᱟᱦᱟ, ᱵᱟᱝ ᱫᱚ ᱛᱟᱭᱚᱢ, ᱢᱟᱥᱮ ᱵᱷᱟᱞᱟ᱾ ᱚᱠᱟ ᱞᱮᱠᱟ? ᱱᱩᱭ ᱯᱮᱲᱟ ᱵᱚᱠᱚᱧ ᱦᱟᱸᱰᱮ ᱟᱹᱰᱤ ᱥᱟᱺᱜᱤᱧ ᱠᱷᱚᱱᱮ ᱦᱮᱡ ᱟᱠᱟᱱᱟ᱾ ᱦᱮᱸ᱾ ᱟᱵᱚ ᱥᱟᱛᱮ ᱮᱱᱮᱡ ᱥᱮᱨᱮᱧ ᱞᱟᱹᱜᱤᱫ, ᱟᱠᱚ ᱫᱤᱥᱚᱢ ᱨᱮ ᱮᱱᱮᱡ ᱥᱮᱨᱮᱧ ᱢᱤᱫᱴᱟᱝ ᱜᱟᱱᱮ ᱞᱟᱹᱭ ᱦᱚᱴᱚ ᱟᱵᱚᱱ ᱞᱟᱹᱜᱤᱫ᱾ ᱫᱟᱫᱟ, ᱦᱮᱸ᱾ ᱢᱮᱱᱮᱫ ᱟᱹᱧ, ᱱᱩᱭ ᱫᱚ ᱟᱯᱮ ᱟᱹᱛᱩ? ᱱᱩᱭ ᱫᱚ ᱟᱞᱮ ᱟᱹᱛᱩ ᱜᱚᱰᱮᱛ᱾ ᱦᱮᱸ, ᱦᱮᱸ᱾ ᱟᱹᱛᱩ ᱥᱮᱫ ᱜᱮ ᱱᱩᱭ ᱫᱚ ᱤᱧ ᱨᱤᱱᱤᱡ ᱠᱚᱲᱟ ᱠᱟᱱᱟᱭ᱾ ᱟᱪᱪᱷᱟ᱾ ᱚᱱᱮ ᱵᱟᱹᱧ ᱞᱟᱹᱭᱟᱫ ᱢᱮ, ᱛᱮᱦᱮᱧ ᱢᱟᱜᱽ ᱥᱤᱢ ᱞᱮ ᱡᱚᱢ ᱠᱚ ᱞᱟᱹᱜᱤᱫ᱾ ᱟᱪᱪᱷᱟ, ᱟᱪᱪᱷᱟ᱾ ᱟᱫᱚ ᱚᱱᱟ ᱢᱟᱜᱽ ᱥᱤᱢ ᱡᱚᱢ ᱞᱟᱹᱜᱤᱫ ᱠᱷᱟᱹᱛᱤᱨᱟᱜ ᱜᱮ ᱱᱩᱭ ᱫᱚ ᱪᱩᱨᱩᱡ ᱪᱟᱣᱞᱮ ᱵᱩᱥᱟᱹᱜ ᱥᱤᱢ ᱦᱚᱯᱚᱱ ᱫᱚᱭ ᱟᱹᱥᱩᱞᱮᱫ ᱠᱚᱣᱟ᱾ ᱦᱳᱭ, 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 ᱦᱳᱭ᱾ ᱱᱟᱯᱟᱭ ᱠᱟᱛᱷᱟ᱾ ᱮ ᱦᱳ, ᱦᱮᱸ᱾ ᱟᱢ ᱫᱚ ᱠᱟᱹᱴᱤᱡ ᱫᱩᱲᱩᱵ ᱡᱤᱨᱟᱹᱜ ᱛᱟᱵᱚᱱ ᱢᱮ᱾ ᱢᱤᱫᱴᱟᱝ ᱜᱟᱱ ᱥᱮᱨᱮᱧ ᱮ ᱞᱟᱹᱭ ᱟᱵᱚᱱᱟ᱾ ᱟᱨ ᱚᱱᱟ ᱠᱚ ᱠᱟᱹᱴᱤᱡ ᱧᱮᱞ ᱥᱟᱸᱜᱮ ᱠᱟᱛᱮ ᱦᱟᱸᱜ ᱟᱫᱚ ᱮᱢ ᱵᱟᱲᱟ ᱠᱟᱛᱮ ᱟᱢ ᱫᱚ ᱦᱟᱸᱜ ᱯᱩᱡᱟᱹ ᱯᱟᱥᱮᱢ ᱞᱟᱦᱟᱜ ᱛᱟᱵᱚᱱᱟ ᱥᱮ ᱪᱮᱫ ᱞᱮᱠᱟ? ᱢᱟ, ᱢᱟ, ᱛᱟᱦᱞᱮ ᱤᱧ ᱦᱚᱸ ᱠᱟᱹᱴᱤᱡ ᱧᱮᱞ ᱧᱚᱜ ᱠᱚᱜᱮ᱾ ᱫᱚᱢᱮ ᱜᱷᱟᱹᱲᱤᱡ ᱟᱞᱚᱯᱮ ᱫᱮᱨᱤᱭᱟ, ᱢᱟ᱾ ᱦᱳᱭ, ᱦᱳᱭ᱾ ᱵᱚᱠᱚᱧ᱾ ᱚᱱᱮ ᱫᱟᱫᱟ ᱵᱟᱢ ᱞᱟᱹᱭ ᱠᱮᱜᱼᱟ, ᱟᱞᱮ ᱫᱤᱥᱚᱢ ᱨᱮᱭᱟᱜ ᱥᱤᱝᱨᱟᱹᱭ ᱮᱱᱮᱡ ᱥᱮᱨᱮᱧ ᱟᱨᱛᱤ ᱛᱟᱵᱚᱱᱟ᱾ ᱦᱳᱭ᱾ ᱛᱚᱵᱮ ᱵᱟᱹᱵᱩ ᱠᱤᱱ ᱟᱸᱡᱚᱢ ᱫᱚᱦᱚ ᱠᱟᱜ ᱵᱮᱱ, ᱟᱵᱚ ᱥᱟᱱᱛᱟᱲ ᱥᱮᱨᱣᱟ ᱨᱮ ᱥᱤᱝᱨᱟᱹᱭ ᱫᱚ ᱵᱟᱨ ᱞᱮᱠᱟᱱᱟ᱾ ᱵᱟᱠᱷᱟᱱ ᱵᱮᱱ ᱢᱮᱱᱟ, ᱛᱮᱦᱮᱧ ᱪᱟᱛᱚᱢ ᱚᱲᱟᱜ ᱨᱟᱪᱟ ᱨᱮ ᱥᱤᱝᱨᱟᱹᱭ ᱫᱚ ᱪᱮᱫᱟᱜ? ᱩᱭᱦᱟᱹᱨ ᱫᱚᱦᱚ ᱠᱟᱜ ᱵᱮᱱ, ᱟᱵᱚ ᱥᱟᱱᱛᱟᱲ ᱥᱮᱨᱣᱟ ᱨᱮ ᱥᱤᱝᱨᱟᱹᱭ ᱫᱚ ᱵᱟᱨ ᱞᱮᱠᱟᱱᱟ᱾ ᱢᱤᱫᱴᱟᱝ ᱫᱚ ᱦᱩᱭᱩᱜ ᱠᱟᱱᱟ ᱵᱩᱨᱩ ᱥᱤᱝᱨᱟᱹᱭ ᱥᱮ ᱧᱤᱫᱟᱹ ᱥᱤᱝᱨᱟᱹᱭ᱾ ᱡᱟᱦᱟᱸ ᱥᱤᱝᱨᱟᱹᱭ ᱮᱱᱮᱡ ᱥᱮᱨᱮᱧ ᱫᱚ ᱟᱵᱚ ᱥᱟᱱᱛᱟᱲ ᱡᱟᱹᱛᱤ ᱦᱚᱲ ᱠᱚ ᱥᱮᱸᱫᱽᱨᱟ ᱠᱟᱨᱠᱟ ᱨᱮ, ᱥᱩᱛᱟᱹᱱ ᱴᱟᱺᱰᱤ ᱥᱮ ᱜᱤᱯᱤᱛᱤᱡ ᱴᱟᱺᱰᱤ ᱨᱮ ᱥᱩᱢᱩᱱ ᱠᱚᱲᱟ ᱠᱚ ᱛᱟᱞᱟ ᱨᱮᱠᱚ ᱟᱨᱛᱤᱭᱟ᱾ ᱫᱚᱥᱟᱨ ᱫᱚ ᱦᱩᱭᱩᱜ ᱠᱟᱱᱟ ᱥᱚᱢᱟᱡᱽ ᱥᱤᱝᱨᱟᱹᱭ ᱥᱮ ᱥᱤᱧ ᱥᱤᱝᱨᱟᱹᱭ᱾ ᱡᱟᱦᱟᱸ ᱥᱤᱝᱨᱟᱹᱭ ᱮᱱᱮᱡ ᱥᱮᱨᱮᱧ ᱫᱚ ᱱᱤᱛᱚᱜᱟᱜ ᱫᱤᱱ ᱨᱮ ᱟᱵᱚᱨᱮᱱ ᱥᱩᱱᱟᱹᱨᱟᱢ ᱵᱮᱥᱨᱟ, ᱞᱚᱵᱟ ᱢᱩᱨᱢᱩ, ᱟᱵᱚᱨᱮᱱ ᱞᱚᱵᱟᱱ ᱴᱩᱰᱩ ᱮᱢᱟᱱ ᱠᱚ ᱟᱬᱛᱤᱭᱮᱫ ᱫᱚ᱾ ᱦᱳᱭ, ᱦᱳᱭ᱾ ᱪᱷᱟᱹᱴᱭᱟᱹᱨ ᱨᱮ, ᱵᱷᱟᱸᱰᱟᱱ ᱨᱮ, ᱵᱟᱯᱞᱟ ᱨᱮ, ᱟᱨ ᱵᱟᱝ ᱱᱚᱝᱠᱟ ᱞᱟᱠᱪᱟᱨ ᱟᱠᱷᱲᱟ ᱠᱚ᱾ ᱦᱳᱭ, ᱦᱳᱭ᱾ ᱚᱱᱠᱟᱱᱟᱜ ᱜᱮ ᱵᱟᱹᱵᱩ ᱠᱤᱱ ᱵᱷᱟᱸᱰᱟᱱ ᱨᱮᱱᱟᱜ ᱢᱤᱫ ᱠᱷᱚᱫᱤᱧ ᱟᱬᱛᱤ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱚᱱᱮ ᱫᱟᱫᱟ, ᱠᱟᱛᱷᱟ ᱨᱮ ᱵᱟᱠᱚ ᱢᱮᱱᱟ? ᱦᱮᱸ᱾ ᱫᱷᱚᱱ ᱡᱤᱵᱚᱱ ᱟᱫᱷᱟ ᱫᱤᱱ, ᱵᱟᱪᱚᱭ ᱛᱟᱦᱮᱸ ᱪᱤᱨᱚᱠ ᱫᱤᱱ᱾ ᱦᱚᱭ ᱡᱤᱣᱤ ᱦᱟᱥᱟ ᱦᱚᱲᱢᱚ, ᱥᱟᱹᱨᱩ ᱥᱟᱠᱟᱢ ᱫᱟᱜ ᱞᱮᱠᱟ ᱴᱚᱞᱢᱚ᱾ ᱟᱪᱪᱷᱟ᱾ ᱛᱤᱢᱤᱱ ᱨᱮ ᱪᱚᱝ ᱫᱩᱲᱩ ᱡᱚ᱾ ᱢᱤᱫ ᱫᱤᱱ ᱵᱟ ᱢᱤᱫ ᱫᱤᱱ ᱪᱟᱞᱟᱜ ᱛᱮᱜᱮ ᱦᱩᱭ ᱟᱢᱟ ᱱᱚᱣᱟ ᱞᱮ ᱞᱮᱸᱜᱮᱡ ᱫᱷᱩᱲᱤ ᱫᱷᱟᱹᱨᱛᱤ ᱠᱷᱚᱱ᱾ ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱲᱟᱜ ᱫᱩᱣᱟᱹᱨ᱾ ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱛ ᱦᱟᱥᱟ᱾ ᱤᱱᱟᱹ ᱦᱤᱞᱳᱜ ᱫᱚ ᱵᱟᱭ ᱜᱚᱲᱚ ᱟᱢᱟ ᱦᱚᱱ ᱦᱚᱯᱚᱱ᱾ ᱵᱟᱭ ᱜᱚᱲᱚ ᱟᱢᱟ ᱵᱚᱭᱦᱟ ᱢᱤᱥᱤ, ᱵᱟᱭ ᱜᱚᱲᱚ ᱟᱢᱟ ᱟᱯᱱᱟᱨ ᱨᱮᱱ ᱛᱤᱨᱤ ᱡᱩᱨᱤ᱾ ᱤᱱᱟᱹ ᱦᱤᱞᱳᱜ ᱫᱚ ᱮᱠᱞᱟ ᱜᱮ ᱪᱟᱞᱟᱣ ᱦᱩᱭ ᱟᱢᱟ ᱚᱱᱟ ᱢᱟᱲ ᱜᱷᱟᱴᱤ᱾ ᱫᱷᱟᱹᱨᱛᱤ ᱨᱮ ᱵᱚᱱ ᱡᱟᱱᱟᱢ ᱞᱮᱱᱠᱷᱟᱱ ᱜᱩᱡᱩᱜ ᱫᱚᱨᱮ ᱦᱩᱭᱩᱜ ᱛᱟᱵᱚᱱ ᱜᱮ᱾ ᱪᱟᱞᱟᱜ ᱦᱩᱭᱩᱜ ᱛᱟᱵᱚᱱ ᱜᱮᱭᱟ ᱥᱚᱥᱟᱱ ᱜᱷᱟᱴ ᱛᱮ ᱵᱟᱞᱟᱠ ᱯᱟᱨᱠᱚᱢ ᱛᱮ᱾ ᱪᱟᱞᱟᱜ ᱦᱩᱭᱩᱜ ᱛᱟᱵᱚᱱ ᱜᱮᱭᱟ ᱥᱚᱥᱟᱱ ᱜᱷᱟᱴ ᱛᱮ ᱵᱟᱞᱟᱠ ᱯᱟᱨᱠᱚᱢ ᱛᱮ᱾ ᱦᱩᱲᱩ ᱟᱛᱟ ᱢᱟᱦᱞᱮ ᱦᱟᱴᱟᱜ ᱥᱟᱹᱲᱤᱢ ᱵᱩᱥᱩᱵ ᱵᱩᱸᱫᱤ ᱥᱮᱸᱜᱮᱞ ᱫᱚ᱾ ᱚᱱᱟ ᱥᱟᱶᱛᱮ ᱟᱨᱦᱚᱸ ᱢᱟᱥᱮ ᱵᱟᱦᱞᱮ ᱵᱩᱥᱟᱹᱜ ᱥᱤᱢ ᱦᱚᱯᱚᱱ ᱫᱚ᱾ ᱚᱱᱟ ᱛᱷᱤᱨ ᱜᱚᱫ, ᱛᱷᱤᱨ ᱜᱚᱫ ᱛᱟᱯᱮ ᱱᱚᱣᱟ ᱥᱮᱨᱮᱧ᱾ ᱦᱳᱭ ᱵᱷᱟᱹᱜᱽᱱᱮ, ᱮᱛᱚ ᱡᱳᱨᱮᱢ ᱜᱩᱞ ᱠᱟᱱᱟ, ᱟᱞᱮ ᱫᱚᱞᱮ ᱠᱟᱞᱟ ᱠᱟᱱᱟ ᱠᱤ? ᱱᱩᱱᱟᱹᱜ ᱡᱳᱨ ᱪᱮᱫᱟᱜ ᱮᱢ ᱜᱩᱞ ᱮᱫᱟ? ᱵᱮᱴᱟ, ᱮ, ᱚᱠᱟ ᱪᱮᱫ ᱪᱤᱠᱟᱹ ᱠᱟᱱ ᱛᱮ ᱱᱩᱱᱟᱹᱜ ᱡᱳᱨ ᱟᱢ ᱫᱚ ᱟᱭᱩ ᱛᱮᱢ ᱜᱟᱨᱡᱟᱜ ᱠᱟᱱᱟ? ᱵᱟᱵᱟ, ᱢᱤᱫ ᱫᱤᱱ ᱨᱤᱧ ᱞᱟᱹᱭ ᱠᱟᱱ ᱢᱮᱭᱟ, ᱱᱚᱝᱠᱟᱱ ᱚᱱᱟ ᱮᱱᱮᱡ ᱥᱮᱨᱮᱧ ᱱᱚᱣᱟ ᱚᱲᱟᱜ ᱨᱮᱫᱚ ᱵᱟᱝ ᱥᱚᱵᱷᱟ᱾ ᱢᱮᱱ ᱫᱚ᱾ ᱮᱱᱛᱮ ᱨᱮᱦᱚᱸ ᱵᱟᱢ ᱟᱸᱡᱚᱢ ᱟᱠᱟᱫ᱾ ᱢᱮᱱ ᱫᱚ᱾ ᱟᱨᱮ ᱢᱟᱹᱭ, ᱢᱟᱹᱭ ᱠᱷᱟᱱ ᱫᱚ ᱚᱠᱟᱭ ᱪᱟᱞᱟᱜᱼᱟ? ᱚᱠᱟᱭ? ᱚᱠᱟᱭ ᱪᱟᱞᱟᱜᱼᱟ? ᱚᱠᱚᱭ ᱪᱮᱫ ᱪᱤᱠᱟᱹ ᱠᱟᱱᱟ? ᱪᱮᱫ ᱪᱤᱠᱟᱹ ᱠᱟᱱᱟ? ᱛᱷᱤᱨ ᱠᱟᱫᱟ ᱢᱮ ᱢᱮᱛᱟᱢ ᱠᱟᱱᱟ, ᱛᱷᱤᱨ ᱠᱟᱫᱟ ᱢᱮ᱾ ᱟᱢ ᱢᱟ ᱦᱟᱱᱮ ᱦᱚᱞᱟ ᱨᱮᱢ ᱚᱰᱚᱠ ᱟᱠᱟᱱᱟ, ᱱᱤᱛᱚᱜ ᱚᱲᱟᱜ ᱛᱮᱢ ᱦᱤᱡᱩᱜ ᱠᱟᱱᱟ ᱟᱨ ᱦᱮᱡ ᱠᱟᱛᱮ ᱟᱹᱛᱷᱟᱹᱲᱤ ᱜᱮᱢ ᱜᱩᱞ ᱠᱟᱱᱟ᱾ ᱵᱟᱢ ᱧᱮᱞᱮ ᱠᱟᱱᱟ ᱥᱟᱺᱜᱤᱧ ᱫᱤᱥᱚᱢ ᱠᱷᱚᱱ ᱢᱤᱫ ᱯᱮᱲᱟ ᱵᱟᱵᱟᱭ ᱦᱮᱡ ᱟᱠᱟᱱᱟ? ᱦᱮᱸ, ᱧᱮᱞ ᱫᱩᱧ ᱧᱮᱞ ᱴᱷᱤᱠᱮ ᱠᱟᱱ ᱜᱮᱭᱟ᱾ ᱛᱮᱦᱮᱧ ᱢᱤᱫᱴᱮᱱ ᱦᱮᱡ ᱠᱟᱱᱟᱭ, ᱟᱨ ᱫᱤᱱ ᱛᱮᱫᱚ ᱛᱤᱱᱟᱹᱜ ᱦᱤᱡᱩᱜ ᱠᱟᱱᱟ ᱴᱷᱤᱠ ᱢᱮᱱᱟᱜ ᱟᱠᱟᱫ? ᱟᱨ ᱟᱢ ᱠᱟᱛᱮᱧ ᱧᱮᱞᱮᱱ ᱢᱮᱭᱟ, ᱟᱢ ᱠᱟᱛᱮᱧ ᱧᱮᱞᱮᱱ ᱢᱮᱭᱟ᱾ ᱛᱮᱦᱮᱧ ᱜᱟᱯᱟ ᱯᱮᱲᱟ ᱯᱩᱨᱟᱹ ᱵᱮᱦᱟᱨ ᱫᱚ ᱠᱟᱹᱴᱤᱡ ᱦᱚᱸ ᱵᱟᱝ ᱦᱟᱞᱟᱭᱟ᱾ ᱫᱟᱫᱟ᱾ ᱚᱱᱟᱛᱤᱧ ᱢᱮᱛᱟᱢ ᱠᱟᱱᱟ, ᱞᱚᱜᱚᱱ ᱥᱟᱹᱛᱚᱜ ᱢᱮ, ᱩᱥᱟᱹᱨᱟ ᱥᱟᱹᱛᱚᱜ ᱢᱮ᱾ ᱪᱚᱞᱚ ᱱᱤᱛᱚᱜ ᱤᱫᱤ ᱦᱚᱴᱚ ᱠᱚ ᱡᱟᱶᱟᱭ ᱚᱲᱟᱜ ᱛᱮ᱾ ᱵᱟᱝ, ᱤᱧ ᱫᱚ ᱱᱚᱣᱟ ᱚᱲᱟᱜ ᱠᱷᱚᱱᱟᱜ ᱫᱚ ᱚᱠᱟ ᱜᱮ ᱵᱟᱹᱧ ᱥᱮᱱᱚᱜᱼᱟ᱾ ᱡᱮ ᱦᱤᱞᱳᱜ ᱵᱟᱵᱟᱭ ᱢᱤᱛᱟᱹᱧᱟ, ᱤᱱᱟᱹ ᱦᱤᱞᱳᱜ ᱤᱧ ᱥᱮᱱᱚᱜᱼᱟ᱾ ᱟᱢᱟᱜ ᱢᱮᱱ ᱛᱮᱫᱚ ᱵᱟᱝᱟ᱾ ᱵᱟᱵᱟ! ᱮ ᱵᱮᱴᱟ᱾ ᱦᱚᱯᱚᱱ ᱢᱟᱹᱭ ᱫᱚ ᱱᱤᱛᱚᱜ ᱜᱮ ᱡᱟᱶᱟᱭ ᱤᱫᱤ ᱦᱚᱴᱚ ᱠᱟᱭ᱾ ᱮ ᱵᱟᱝ! ᱵᱟᱝᱟ ᱵᱮᱴᱟ, ᱵᱟᱝᱟ ᱭᱟ᱾ ᱮᱭᱟ, ᱱᱚᱣᱟ ᱫᱚ ᱯᱟᱨᱜᱟᱱᱟ ᱵᱟᱠᱷᱳᱞ ᱠᱟᱱᱟ, ᱯᱟᱨᱜᱟᱱᱟ ᱵᱟᱠᱷᱳᱞ᱾ ᱮᱭᱟ, ᱯᱟᱨᱜᱟᱱᱟ ᱵᱟᱠᱷᱳᱞ ᱨᱮᱭᱟᱜ, ᱮᱭᱟ, ᱢᱟᱹᱱ ᱥᱚᱱᱢᱟᱱ ᱟᱪᱟᱨ ᱵᱮᱣᱦᱟᱨ, ᱮᱭᱟ, ᱥᱟᱱᱟᱢᱟᱜ ᱜᱮ ᱢᱮᱱᱟᱭᱟ᱾ ᱮᱭᱟ, ᱱᱚᱝᱠᱟ ᱠᱟᱛᱮ ᱦᱚᱯᱚᱱ ᱵᱤᱴᱤ, ᱮᱭᱟ, ᱵᱤᱫᱟᱹᱭ ᱠᱟᱭ ᱠᱟᱱ ᱴᱷᱤᱠ ᱵᱟᱝ ᱠᱟᱱᱟ᱾ ᱵᱟᱵᱟ, ᱟᱢ ᱛᱚ ᱧᱮᱞᱮᱱ ᱢᱮᱭᱟ, ᱤᱧᱟᱹᱜ ᱠᱟᱛᱷᱟ ᱨᱮᱫᱚ ᱠᱟᱹᱴᱤᱡ ᱦᱚᱸ ᱵᱟᱢ ᱜᱚᱲᱮ ᱠᱟᱱᱟ᱾ ᱵᱮᱴᱟ, ᱵᱩᱡᱷᱟᱹᱣ ᱨᱮ ᱚᱪᱚᱜ ᱢᱮ ᱛᱟᱦᱮᱱ᱾ ᱵᱩᱡᱷᱟᱹᱣ ᱨᱮ ᱚᱪᱚᱜ ᱢᱮ ᱛᱟᱦᱮᱱ᱾ ᱦᱚᱯᱚᱱ ᱢᱟᱹᱭ ᱫᱚ ᱱᱤᱛᱚᱜ ᱜᱮ ᱤᱫᱤ ᱦᱚᱴᱚ ᱠᱟᱭ᱾ ᱵᱟᱝᱟ᱾ ᱚᱪᱚᱜ ᱢᱮ ᱛᱟᱦᱮᱱ᱾ ᱮ ᱵᱟᱹᱵᱩ, ᱮ ᱟᱞᱚᱯᱮ ᱛᱟᱯᱟᱢ ᱛᱩᱯᱩᱫᱟ᱾ ᱟᱵᱚ ᱦᱚᱯᱚᱱ ᱢᱤᱥᱨᱟ ᱛᱮᱦᱮᱧ ᱢᱤᱫ ᱛᱮ ᱛᱟᱦᱮᱱ ᱦᱩᱭᱩᱜ ᱛᱟᱯᱮᱭᱟ᱾ ᱟᱨ ᱟᱢ ᱫᱚ? ᱟᱨ ᱟᱢ ᱫᱚ ᱚᱠᱚᱭ? ᱟᱞᱮ ᱛᱟᱞᱟ ᱨᱮᱢ ᱵᱚᱞᱚᱱ ᱠᱟᱱᱟ, ᱢᱮᱛᱟᱢ ᱠᱟᱹᱱᱟᱹᱧ ᱥᱟᱦᱟᱣ ᱜᱚᱫᱚᱜ ᱢᱮ᱾ ᱦᱳᱭ ᱵᱟᱹᱵᱩ, ᱟᱯᱮ ᱨᱮᱱ ᱥᱩᱨ ᱯᱮᱲᱟ ᱵᱟᱝ ᱠᱟᱱ ᱨᱮᱦᱚᱸᱧ ᱥᱟᱺᱜᱤᱧ ᱯᱮᱲᱟ ᱵᱟᱵᱟ ᱫᱚ ᱠᱟᱱ ᱜᱤᱭᱟᱹᱧ᱾ ᱚᱱᱟᱛᱤᱧ ᱢᱮᱱᱟ ᱛᱷᱤᱨ ᱛᱟᱯᱮ, ᱛᱷᱤᱨ ᱛᱟᱯᱮ ᱟᱯᱮᱭᱟᱜ ᱱᱚᱣᱟ ᱠᱟᱹᱣᱡᱟᱹ ᱠᱷᱟᱹᱯᱟᱹᱨᱤ᱾ ᱟᱨᱮ ᱟᱞᱮ ᱫᱚᱞᱮ ᱡᱟᱦᱟᱸ ᱜᱮ ᱜᱩᱡᱩᱜ ᱞᱟᱥᱮ ᱞᱮ ᱛᱩᱫᱩᱜᱼᱟ, ᱚᱱᱟ ᱧᱮᱧᱮᱞ ᱫᱚ ᱵᱟᱝ ᱦᱩᱭᱩᱜ ᱛᱟᱢᱟ᱾ ᱢᱮᱱ ᱫᱚ ᱟᱞᱮ ᱪᱷᱟᱲᱟ ᱫᱚ ᱵᱟᱝ ᱦᱩᱭᱩᱜ ᱛᱟᱢᱟ, ᱵᱩᱡᱷᱟᱹᱣ ᱠᱮᱜᱼᱟᱢ? ᱦᱮᱸ ᱵᱟᱹᱵᱩ, ᱟᱞᱮ ᱫᱚ ᱱᱚᱣᱟ ᱜᱮᱞᱮ ᱥᱮᱬᱟ ᱟᱠᱟᱫᱼᱟ᱾ ᱟᱛᱳ ᱚᱲᱟᱜ ᱨᱮ ᱦᱚᱲ ᱠᱚ ᱛᱟᱯᱟᱢ ᱛᱩᱯᱩᱫ ᱞᱮᱱᱠᱷᱟᱱ ᱪᱷᱟᱲᱟᱣ ᱫᱚᱞᱮ ᱮᱛᱚᱦᱚᱵ ᱜᱮᱭᱟ᱾ ᱟᱨ ᱟᱯᱮ ᱫᱚ ᱪᱮᱫ ᱯᱮ ᱥᱮᱬᱟ ᱟᱠᱟᱫᱼᱟ? ᱟᱛᱳ ᱚᱲᱟᱜ ᱨᱮ ᱦᱚᱲ ᱠᱚ ᱛᱟᱯᱟᱢ ᱛᱩᱯᱩᱫ ᱞᱮᱱᱠᱷᱟᱱ ᱩᱱᱠᱩ ᱵᱟᱝ ᱪᱷᱟᱲᱟᱣ ᱠᱟᱛᱮ ᱢᱳᱵᱟᱭᱤᱞ ᱛᱮ ᱵᱷᱤᱰᱤᱭᱳ ᱯᱮ ᱛᱩᱞᱟᱹᱣ ᱠᱚᱣᱟ᱾ ᱮᱠᱫᱚᱢ ᱛᱟᱦᱮᱱ ᱯᱮ ᱛᱷᱤᱨ᱾ ᱟᱪᱪᱷᱟ ᱫᱟᱫᱟ, ᱟᱢ ᱛᱚᱧ ᱟᱸᱡᱚᱢ ᱠᱮᱜᱼᱟ ᱢᱤᱫᱴᱟᱝ ᱥᱩᱢᱩᱝ ᱥᱟᱛᱮ ᱨᱚᱯᱚᱱ ᱛᱮ᱾ ᱦᱳᱭ, ᱵᱚᱠᱚᱧ᱾ ᱛᱚ ᱥᱟᱹᱨᱤ ᱜᱮ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ᱾ ᱵᱚᱠᱚᱧ, ᱛᱮᱦᱮᱧ ᱚᱱᱟ ᱠᱟᱛᱷᱟ ᱞᱟᱹᱭ ᱠᱟᱛᱮ ᱤᱧᱟᱹᱜ ᱢᱚᱱ ᱫᱚᱞᱮᱢ ᱠᱷᱟᱸᱰᱚᱭᱟ, ᱤᱧᱟᱹᱜ ᱢᱚᱱ ᱫᱚᱞᱮᱢ ᱠᱷᱟᱸᱰᱚᱭᱟ᱾ ᱚᱱᱟᱛᱮ ᱯᱟᱞᱮᱱ ᱤᱧ ᱢᱟᱥᱴᱟᱨ ᱨᱮ ᱜᱤᱫᱽᱨᱟᱹ ᱦᱚᱸ ᱮᱴᱟᱜ ᱨᱮ ᱯᱟᱲᱦᱟᱜ ᱠᱚ ᱠᱩᱞ ᱠᱚᱣᱟ᱾ ᱟᱫᱚ ᱮᱭᱟ ᱵᱮᱴᱟ, ᱮᱭ ᱟᱢ ᱫᱚ ᱦᱚᱞᱟ ᱨᱮᱢ ᱩᱰᱩᱠ ᱟᱠᱟᱱᱟ᱾ ᱢᱮᱱᱠᱷᱟᱱ ᱛᱮᱦᱮᱧ ᱚᱲᱟᱜ ᱨᱮ ᱵᱚᱞᱚᱱ ᱠᱟᱱᱟ᱾ ᱟᱫᱚ ᱦᱚᱯᱚᱱ ᱵᱩᱰᱷᱤ ᱫᱚ ᱪᱮᱫ ᱛᱟᱭ ᱫᱚ ᱥᱮ ᱪᱮᱫ? ᱤᱧ ᱫᱚ ᱜᱮᱢᱮ ᱜᱮ ᱠᱚ ᱦᱮᱡ ᱠᱟᱱᱟ᱾ ᱵᱟᱵᱟ! ᱤᱧ ᱫᱚ ᱥᱟᱯᱷᱟ ᱥᱟᱹᱯᱷᱤᱧ ᱢᱮᱛᱟᱢ ᱠᱟᱱᱟ, ᱢᱟᱹᱭ ᱡᱮᱢᱚᱱ ᱱᱚᱣᱟ ᱚᱲᱟᱜ ᱨᱮ ᱛᱟᱦᱮᱱ ᱢᱟ᱾ ᱵᱟᱝᱟ, ᱫᱟᱫᱟ᱾ ᱟᱨ ᱵᱟᱝᱠᱷᱟᱱ ᱛᱟᱦᱮᱸ ᱛᱟᱦᱮᱸ ᱛᱮ ᱢᱤᱫ ᱫᱤᱱ ᱦᱤᱞᱳᱜ ᱱᱚᱣᱟ ᱚᱲᱟᱜ ᱨᱮᱱᱟᱜ ᱦᱟᱥᱟ ᱡᱟᱭᱜᱟ ᱵᱷᱟᱜᱮ ᱠᱚ ᱠᱚᱭᱟ᱾ ᱟᱨᱮ ᱥᱮᱫᱟᱭ ᱵᱤᱫᱟᱹᱞ ᱠᱷᱚᱱᱟᱜ ᱜᱮ ᱢᱤᱫ ᱵᱟᱨ ᱦᱚᱲ ᱫᱚᱠᱚ ᱩᱫᱩᱜ ᱟᱠᱟᱫ ᱠᱚᱣᱟ, ᱟᱸᱡᱚᱢ ᱟᱹᱜᱩᱭᱤᱧ᱾ ᱟᱨ ᱢᱟᱹᱭ ᱱᱚᱣᱟ ᱚᱲᱟᱜ ᱨᱮ ᱛᱟᱦᱮᱸ ᱠᱟᱛᱮ ᱤᱧ ᱴᱷᱮᱱ ᱠᱷᱚᱱ ᱦᱟᱥᱟ ᱡᱟᱭᱜᱟ ᱵᱷᱟᱜᱮ ᱛᱟᱣᱟ᱾ ᱤᱧ ᱫᱚ ᱛᱤᱨᱮ ᱵᱟᱹᱧ ᱵᱟᱛᱟᱣ ᱠᱮᱭᱟ ᱵᱟᱵᱟ, ᱵᱟᱝᱟ᱾ ᱛᱤᱥ ᱨᱮ ᱵᱟᱹᱧ ᱵᱟᱛᱟᱣ ᱠᱮᱭᱟ ᱞᱟᱹᱭᱟᱫ ᱢᱤᱭᱟᱹᱧ᱾ ᱵᱟᱝ ᱵᱟᱛᱟᱣ ᱞᱟᱹᱭ ᱞᱮᱠᱷᱟᱡ ᱜᱟᱱᱚᱜᱼᱟ ᱵᱷᱟᱹᱜᱽᱱᱮ? ᱱᱤᱡᱮᱨᱮᱱ ᱫᱚᱢ ᱚᱠᱟ ᱠᱟᱭᱟ? ᱚᱱᱟ ᱦᱚᱛᱮᱡ ᱛᱮ ᱟᱢ ᱵᱟᱵᱟᱢ ᱫᱟᱞ ᱛᱚᱞᱮ ᱠᱟᱱᱟ, ᱰᱷᱟᱠᱟ ᱰᱷᱩᱠᱩᱭ ᱠᱟᱱᱟ᱾ ᱚ, ᱱᱚᱣᱟ ᱫᱚ ᱴᱷᱤᱠ ᱦᱩᱭᱩᱜ ᱠᱟᱱᱟ? ᱮᱭᱩ᱾ ᱚ ᱵᱟᱵᱟ᱾ ᱟᱢ ᱫᱚ ᱫᱩᱥᱤ ᱜᱚᱰᱮᱛ ᱢᱟᱢᱩ ᱞᱟᱹᱜᱤᱫ ᱪᱩᱨᱩ ᱪᱟᱣᱞᱮ ᱵᱩᱥᱟᱹᱜ ᱥᱤᱢ ᱦᱚᱯᱚᱱ ᱛᱮ᱾ ᱦᱚ ᱵᱟᱵᱟ᱾ ᱫᱩᱥᱤ ᱞᱚᱜᱚᱱ ᱥᱟᱺᱦᱤᱡ ᱵᱤᱫᱟᱹᱭ ᱜᱚᱫ ᱠᱟᱭ ᱢᱮ᱾ ᱟᱹᱜᱩᱭᱟ᱾ ᱦᱚ, ᱫᱮᱱ, ᱫᱮᱱ, ᱤᱧ ᱫᱚ ᱞᱚᱜᱚᱱ ᱧᱚᱜ ᱵᱤᱫᱟᱹᱭ ᱜᱚᱫ ᱠᱟᱭ ᱢᱮᱥᱮ, ᱱᱚᱣᱟ ᱠᱚ ᱡᱷᱟᱢᱮᱞᱟ ᱤᱧ ᱵᱟᱹᱧ ᱠᱩᱥᱤᱭᱟᱜᱼᱟ᱾ ᱫᱮᱱ, ᱞᱚᱜᱚᱱ ᱧᱚᱜ ᱵᱤᱫᱟᱹᱭ᱾ ᱪᱚᱠᱨᱚᱵᱚᱨᱛᱤ᱾ ᱦᱳᱭ ᱫᱟᱫᱟ᱾ ᱢᱮᱱ ᱢᱮᱱᱛᱮ ᱵᱚᱠᱚᱧ, ᱟᱹᱰᱤ ᱜᱟᱱ ᱠᱟᱛᱷᱟ ᱢᱮᱱ ᱯᱟᱨᱚᱢ ᱮᱱᱟ ᱵᱚᱠᱚᱧ᱾ ᱵᱟᱝᱟ ᱫᱟᱫᱟ, ᱚᱱᱟ ᱠᱚᱫᱚ ᱵᱟᱹᱧ ᱢᱚᱱᱮᱭᱟᱜ ᱠᱟᱱᱟ᱾ ᱚᱱᱟ ᱠᱚᱫᱚ ᱵᱟᱹᱧ ᱢᱚᱱᱮᱭᱟᱜ ᱠᱟᱱᱟ, ᱚᱱᱟ ᱠᱚ᱾ ᱛᱚᱵᱮ ᱵᱚᱠᱚᱧ ᱢᱟᱥᱮ ᱞᱟᱹᱭ ᱢᱮ, ᱤᱧ ᱫᱚ ᱚᱠᱟ ᱞᱮᱠᱟ ᱞᱟᱹᱠᱛᱤ ᱨᱮ ᱤᱧ ᱫᱚᱢ ᱯᱟᱸᱡᱟ ᱠᱤᱫᱤᱧᱟ? ᱚ ᱫᱟᱫᱟ, ᱤᱧ ᱫᱚ ᱱᱚᱣᱟ ᱟᱯᱮ ᱟᱹᱛᱩ ᱥᱚᱥᱚᱴᱤ ᱛᱤᱧ ᱦᱮᱡ ᱞᱮᱱᱟ᱾ ᱟᱫᱚᱧ ᱩᱭᱦᱟᱹᱨ ᱠᱮᱫ ᱢᱮᱭᱟ, ᱚᱱᱠᱟ ᱞᱮᱠᱟ ᱠᱟᱛᱮ ᱦᱮᱡ ᱫᱚ᱾ ᱟᱨᱚᱧ ᱩᱭᱦᱟᱹᱨ ᱠᱮᱫᱼᱟ, ᱟᱞᱟᱝ ᱛᱟᱞᱟᱨᱮ ᱟᱹᱰᱤ ᱫᱤᱱ ᱧᱮᱯᱮᱞ ᱨᱚᱯᱚᱲ ᱵᱟᱹᱱᱩᱜᱼᱟ᱾ ᱦᱟᱱᱮ ᱫᱤᱥᱟᱹᱭ ᱢᱮ ᱫᱤᱱ ᱠᱟᱞᱚᱢ ᱵᱟᱸᱠᱩᱲᱟ DM deputation ᱨᱮ ᱟᱞᱟᱝᱟᱜ ᱧᱮᱯᱮᱞ᱾ ᱤᱱᱟᱹ ᱛᱟᱭᱚᱢ ᱟᱞᱟᱝ ᱛᱟᱞᱟᱨᱮ ᱧᱮᱯᱮᱞ ᱨᱚᱯᱚᱲ ᱵᱟᱹᱱᱩᱜᱼᱟ᱾ ᱛᱮᱦᱮᱧ ᱟᱯᱮ ᱥᱩᱨᱤᱧ ᱦᱮᱡ ᱟᱠᱟᱱᱟ, ᱟᱢ ᱥᱟᱶ ᱵᱟᱝ ᱧᱟᱯᱟᱢ ᱠᱟᱛᱮ ᱨᱩᱣᱟᱹᱲ ᱪᱟᱞᱟᱜ ᱟᱹᱧ ᱪᱤᱠᱟᱹᱛᱮ? ᱚᱱᱠᱟ ᱞᱮᱠᱟ ᱠᱟᱛᱮ ᱦᱮᱡ᱾ ᱦᱮᱸ ᱛᱮᱭᱟ, ᱱᱩᱭ ᱯᱮᱲᱟ ᱵᱟᱵᱟ ᱫᱚ ᱚᱠᱟ ᱠᱚᱨᱮ ᱪᱚ ᱧᱮᱞ ᱧᱮᱞ ᱜᱤᱧ ᱫᱤᱥᱟᱹᱭᱮᱫᱟ, ᱚᱠᱟ ᱠᱚᱨᱮ ᱪᱚ ᱧᱮᱞ ᱵᱟᱲᱟ ᱟᱠᱟᱫᱮᱭᱟ᱾ ᱟᱪᱪᱷᱟ ᱯᱮᱲᱟ ᱵᱟᱵᱟ, ᱢᱟᱥᱮ ᱟᱢ ᱞᱟᱹᱭ ᱢᱮᱥᱮ, ᱛᱤᱱᱟᱹᱜ ᱥᱟᱺᱜᱤᱧ ᱠᱷᱚᱱ ᱟᱨ ᱚᱠᱟ ᱠᱷᱚᱡ ᱜᱮ ᱵᱟᱢ ᱦᱤᱡᱩᱜ ᱠᱟᱱ? ᱚ ᱵᱟᱹᱵᱩ, ᱦᱳᱭ, ᱦᱳᱭ᱾ ᱤᱧ ᱫᱩᱧ ᱦᱤᱡᱩᱜ ᱠᱟᱱᱟ ᱚᱱᱟ ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱡᱟᱯᱟᱜ ᱥᱟᱨᱡᱚᱢᱰᱤ ᱟᱹᱛᱩ ᱠᱷᱚᱱ᱾ ᱟᱪᱪᱷᱟ᱾ ᱟᱵᱚᱣᱟᱜ ᱫᱤᱥᱚᱢ ᱞᱮᱠᱟᱛᱮ ᱤᱧ ᱫᱚ ᱥᱤᱠᱟᱹᱨ ᱫᱤᱥᱚᱢ ᱠᱷᱚᱱ ᱦᱤᱡᱩᱜ ᱠᱟᱱᱟ᱾ ᱟᱹᱰᱤ ᱱᱟᱯᱟᱭ᱾ ᱢᱟᱱ, ᱵᱟᱨᱦᱟ, ᱪᱷᱳᱣᱟᱱᱤ ᱫᱤᱥᱚᱢ ᱯᱟᱨᱚᱢ ᱠᱟᱛᱮ ᱟᱯᱮᱭᱟᱜ ᱱᱚᱣᱟ ᱛᱩᱝ ᱫᱤᱥᱚᱢ ᱛᱤᱧ ᱦᱮᱡ ᱟᱠᱟᱱᱟ᱾ ᱫᱟᱫᱟ, ᱟᱢ ᱛᱚᱢ ᱵᱟᱲᱟᱭ ᱜᱮᱭᱟ ᱛᱮᱦᱮᱧ ᱟᱡᱚᱫᱤᱭᱟᱹ ᱵᱩᱨᱩ ᱦᱚᱲ ᱠᱚ ᱟᱹᱰᱤ ᱫᱩᱠ ᱢᱩᱦᱤᱢ ᱨᱮ ᱢᱮᱱᱟᱜ ᱞᱮᱭᱟ᱾ ᱟᱹᱰᱤ ᱫᱩᱠ ᱢᱩᱦᱤᱢ᱾ ᱟᱞᱮᱭᱟᱜ ᱜᱩᱡᱩᱜ ᱵᱟᱧᱪᱟᱣ ᱛᱮᱦᱮᱧ ᱥᱚᱢᱟᱱ ᱟᱠᱟᱱ ᱛᱟᱞᱮᱭᱟ᱾ ᱜᱩᱡᱩᱜ ᱵᱟᱧᱪᱟᱣ᱾ ᱟᱢ ᱦᱚᱸᱢ ᱩᱫᱩᱜ ᱫᱟᱲᱮᱭᱟᱞᱮᱭᱟ ᱵᱟᱧᱪᱟᱣ ᱰᱟᱦᱟᱨ᱾ ᱟᱢ ᱦᱚᱸᱢ ᱮᱢ ᱫᱟᱲᱮᱭᱟᱞᱮᱭᱟ ᱵᱩᱫᱽᱫᱷᱤ ᱵᱷᱚᱨᱥᱟ᱾ ᱚᱱᱟ ᱞᱮᱠᱟᱛᱮ ᱱᱚᱰᱮ ᱦᱮᱡ ᱫᱟᱫᱟ᱾ ᱱᱚᱝᱠᱟ ᱢᱟ ᱢᱟᱱ ᱢᱟᱨᱟ ᱟᱭᱢᱟ ᱟᱭᱢᱟ ᱫᱤᱥᱚᱢ ᱠᱚᱨᱮ ᱠᱚ ᱦᱮᱡ ᱮᱱᱟ ᱫᱤᱥ ᱦᱩᱫᱤᱥ ᱦᱟᱛᱟᱣ ᱞᱟᱹᱜᱤᱫ ᱛᱮ᱾ ᱢᱮᱱᱠᱷᱟᱱ ᱟᱵᱚ ᱛᱮᱦᱮᱧ ᱱᱚᱰᱮᱢ ᱦᱮᱡ ᱠᱟᱱᱟ᱾ ᱡᱮ ᱦᱤᱞᱳᱜ ᱤᱧ ᱵᱟᱵᱟ ᱞᱚᱠᱰᱟᱣᱩᱱ ᱨᱮ ᱟᱡᱟᱨ ᱨᱮ ᱯᱟᱲᱟᱣ ᱞᱮᱱᱟᱭ, ᱮᱱ ᱦᱤᱞᱳᱜ ᱫᱚ ᱚᱠᱚᱭ ᱵᱟᱠᱚ ᱦᱮᱡ ᱞᱮᱱᱟ, ᱵᱟᱝ ᱪᱟᱵᱟ ᱠᱟᱛᱮ ᱜᱮᱠᱚ ᱦᱮᱡ ᱞᱮᱱ᱾ ᱟᱨ ᱛᱮᱦᱮᱧ ᱫᱤᱥ ᱦᱩᱫᱤᱥ ᱦᱟᱛᱟᱣ ᱞᱟᱹᱜᱤᱫ ᱛᱮ ᱟᱞᱮᱭᱟᱜ ᱨᱟᱪᱟ ᱪᱷᱟᱴᱠᱟ ᱥᱟᱱᱟᱢ ᱠᱚ ᱞᱮᱵᱮᱫ ᱞᱚᱥᱚᱫ ᱪᱟᱵᱟ ᱠᱮᱜᱼᱟ᱾ ᱴᱷᱤᱠ ᱠᱟᱛᱷᱟ ᱢᱟ᱾ ᱤᱧᱟᱹᱜ ᱚᱠᱟ ᱞᱮᱠᱟ ᱫᱤᱥ ᱦᱩᱫᱤᱥ ᱦᱟᱛᱟᱣ ᱞᱟᱹᱜᱤᱫ? ᱮᱭᱟ, ᱟᱵᱚ ᱴᱷᱮᱱ ᱦᱮᱡ ᱟᱠᱟᱱᱟ᱾ ᱮᱭᱟ, ᱟᱫᱚᱢ ᱞᱟᱹᱭ ᱦᱚᱪᱚᱭᱟ ᱥᱮ, ᱞᱟᱹᱭ ᱦᱚᱪᱚᱭᱟ ᱥᱮ? ᱵᱮᱲᱟ ᱵᱟᱵᱟ, ᱢᱟᱥᱮ, ᱢᱟᱥᱮ, ᱟᱢ ᱫᱚ ᱜᱷᱮᱸᱴ ᱜᱩᱰᱩ ᱟᱹᱜᱩ ᱠᱟᱜ᱾ ᱦᱳᱭ ᱵᱟᱹᱵᱩ, ᱞᱟᱹᱭᱟᱹᱧ᱾ ᱫᱟᱫᱟ, ᱟᱢ ᱛᱚᱢ ᱵᱟᱲᱟᱭ ᱜᱮᱭᱟ, ᱟᱞᱮ ᱨᱮᱱ ᱟᱹᱜᱤᱞ ᱦᱟᱯᱲᱟᱢ ᱠᱚ ᱟᱡᱚᱫᱤᱭᱟᱹ ᱵᱩᱨᱩ ᱴᱚᱴᱷᱟ ᱠᱚᱨᱮ ᱜᱷᱟᱹᱴᱤ ᱠᱚ ᱛᱚᱞ ᱞᱮᱫᱟ᱾ ᱜᱷᱟᱹᱴᱤ ᱠᱚ ᱛᱚᱞ ᱦᱮᱸ ᱫᱟᱫᱟ, ᱜᱷᱟᱹᱴᱤ᱾ ᱢᱮᱱᱫᱚ ᱟᱯᱟᱱ ᱟᱹᱯᱤᱱ ᱛᱟᱦᱮᱱ ᱴᱷᱟᱶ ᱠᱚ ᱴᱷᱟᱹᱣᱠᱟᱹ ᱜᱚᱴᱟ ᱞᱮᱫᱼᱟ᱾ ᱵᱤᱨ ᱵᱩᱨᱩ ᱢᱟᱜ ᱯᱷᱟᱨᱪᱟ ᱠᱟᱛᱮ ᱟᱹᱛᱩ ᱚᱲᱟᱜ ᱰᱤᱦᱟᱹᱛ ᱠᱚ ᱵᱮᱨᱮᱫ ᱞᱮᱫᱼᱟ᱾ ᱵᱤᱨ ᱵᱩᱨᱩ ᱢᱟᱜ ᱯᱷᱟᱨᱪᱟ ᱠᱟᱛᱮ ᱠᱷᱮᱛ ᱵᱟᱹᱫᱽ ᱠᱚ ᱛᱮᱭᱟᱨ ᱞᱮᱫᱼᱟ᱾ ᱟᱠᱷᱟᱱ ᱵᱩᱨᱩ ᱨᱮᱱ ᱠᱩᱞ ᱛᱟᱹᱨᱩᱵ ᱥᱟᱶ ᱛᱟᱯᱟᱢ ᱠᱟᱛᱮ ᱡᱤᱣᱤ ᱠᱚ ᱵᱟᱧᱪᱟᱣ ᱞᱮᱫᱼᱟ᱾ ᱡᱤᱣᱤ ᱠᱚ ᱵᱟᱧᱪᱟᱣ ᱞᱮᱫᱼᱟ᱾ ᱛᱮᱦᱮᱧ ᱩᱱᱠᱩ ᱠᱚᱨᱮᱱ ᱯᱚᱯᱚᱝᱲᱟ ᱜᱮ ᱟᱞᱮ ᱫᱚ᱾ ᱟᱞᱮ ᱫᱚ ᱟᱨ ᱟᱞᱮᱭᱟᱜ ᱚᱛ ᱦᱟᱥᱟ ᱨᱮ ᱱᱟᱯᱟᱭ ᱚᱲᱟᱜ ᱫᱩᱣᱟᱹᱨ ᱠᱟᱛᱮ ᱢᱮᱱᱟᱜ ᱞᱮᱭᱟ᱾ ᱟᱞᱮᱭᱟᱜ ᱚᱛ ᱦᱟᱥᱟ ᱨᱮ ᱪᱟᱥᱵᱟᱥ ᱠᱟᱛᱮ ᱥᱩᱞᱩᱠ ᱛᱮ ᱡᱤᱭᱚᱱ ᱞᱮ ᱠᱷᱟᱸᱰᱟᱣᱮᱫᱼᱟ᱾ ᱢᱮᱱᱠᱷᱟᱱ ᱚᱱᱟ ᱚᱲᱟᱜ ᱟᱠᱟᱱ ᱚᱛ ᱦᱟᱥᱟ ᱟᱨ ᱪᱟᱥᱵᱟᱥᱚᱜ ᱠᱟᱱ ᱠᱷᱮᱛ ᱵᱟᱹᱫᱽ ᱪᱮᱛᱟᱱ ᱨᱮ ᱛᱮᱦᱮᱧ ᱥᱚᱨᱠᱟᱨ ᱵᱟᱦᱟᱫᱩᱨᱟᱜ ᱜᱚᱲᱚ ᱛᱮ ᱵᱤᱫᱮᱥᱤ ᱠᱚᱨᱯᱳᱨᱮᱴᱟᱨ ᱠᱚ ᱴᱷᱩᱲᱜᱟᱹ ᱯᱟᱢᱯ ᱯᱨᱚᱡᱮᱠᱴ ᱪᱟᱹᱞᱩ ᱨᱮᱱᱟᱜ ᱠᱟᱛᱷᱟ ᱠᱚ ᱡᱟᱹᱨᱤ ᱟᱠᱟᱫᱟ᱾ ᱠᱟᱛᱷᱟ ᱠᱚ ᱡᱟᱹᱨᱤ ᱟᱠᱟᱫᱟ᱾ ᱦᱮᱸ ᱫᱟᱫᱟ, ᱛᱮᱦᱮᱧ ᱱᱚᱣᱟ ᱯᱨᱚᱡᱮᱠᱴ ᱪᱟᱹᱞᱩ ᱞᱟᱹᱜᱤᱫ ᱛᱮ ᱟᱞᱮ ᱟᱡᱚᱫᱤᱭᱟᱹ ᱵᱩᱨᱩ ᱨᱮᱱ 80 ᱠᱷᱚᱱ 85 ᱥᱟᱱᱛᱟᱲ ᱜᱷᱟᱨᱚᱸᱡᱽ ᱠᱚ ᱞᱟᱜᱟ ᱥᱮ ᱩᱪᱷᱟᱹᱲ ᱨᱮᱱᱟᱜ ᱱᱳᱴᱤᱥ ᱠᱚ ᱡᱟᱹᱨᱤ ᱟᱠᱟᱫᱟ᱾ ᱢᱮᱱᱠᱷᱟᱱ ᱩᱱᱟᱹᱜ ᱟᱹᱛᱩ ᱦᱚᱲ ᱛᱮᱦᱮᱧ ᱚᱠᱟ ᱞᱮ ᱪᱟᱞᱟᱜᱼᱟ? ᱚᱠᱟ ᱨᱮᱞᱮ ᱛᱟᱦᱮᱱᱟ? ᱟᱨ ᱪᱮᱫ ᱠᱚᱠᱚ ᱞᱟᱹᱭᱟᱫ ᱢᱮᱭᱟ? ᱵᱟᱝ, ᱵᱟᱝ, ᱟᱨ ᱪᱮᱫ ᱠᱚᱠᱚ ᱞᱟᱹᱭᱟᱫ ᱢᱮᱭᱟ? ᱟᱨᱦᱚᱸ ᱟᱸᱡᱚᱢ ᱢᱮ ᱫᱟᱫᱟ᱾ ᱟᱨᱦᱚᱸ ᱟᱸᱡᱚᱢ ᱢᱮ ᱫᱟᱫᱟ, ᱛᱮᱦᱮᱧ ᱟᱡᱚᱫᱤᱭᱟᱹ ᱵᱩᱨᱩ ᱨᱮ ᱢᱮᱱᱟᱜ ᱢᱟᱨᱟᱝ ᱵᱩᱨᱩ ᱛᱷᱟᱱ ᱥᱟᱶᱛᱮ ᱯᱮᱭᱟ ᱟᱹᱛᱩ ᱨᱮᱱᱟᱜ ᱯᱮᱭᱟ ᱢᱟᱹᱡᱷᱤ ᱛᱷᱟᱱ, ᱡᱟᱦᱮᱨ ᱛᱷᱟᱱ, ᱟᱯᱜᱮ ᱛᱷᱟᱱ, ᱱᱚᱣᱟ ᱦᱚᱸ ᱛᱮᱦᱮᱧ ᱠᱟᱨᱮᱱᱴ ᱠᱚᱞ ᱧᱩᱛᱩᱢ ᱛᱮ ᱩᱪᱪᱷᱮᱫᱚᱜ᱾ ᱦᱮᱸ ᱫᱟᱫᱟ, ᱟᱵᱚᱣᱟᱜ ᱜᱨᱟᱢ ᱥᱚᱵᱷᱟ ᱵᱟᱝ ᱢᱟᱱᱟᱣ ᱠᱟᱛᱮ ᱱᱚᱣᱟ ᱯᱮᱭᱟ ᱯᱨᱚᱡᱮᱠᱴ ᱪᱟᱹᱞᱩ ᱞᱮᱱᱠᱷᱟᱱ ᱟᱡᱚᱫᱤᱭᱟᱹ ᱵᱩᱨᱩ ᱨᱮᱱᱟᱜ 9 ᱞᱟᱠᱷ ᱠᱷᱚᱱ ᱡᱟᱹᱥᱛᱤ ᱵᱤᱨ ᱫᱟᱨᱮ ᱢᱟᱜᱚᱜᱼᱟ᱾ ᱛᱮᱦᱮᱧ 2006 ᱵᱚᱱ ᱥᱚᱝᱥᱳᱫᱷᱚᱱ ᱟᱹᱭᱤᱱ ᱱᱚᱣᱟ ᱵᱟᱝ ᱢᱟᱱᱟᱣ ᱠᱟᱛᱮ 2023 ᱨᱮ ᱞᱟᱹᱜᱩ ᱠᱟᱛᱮ ᱵᱤᱨ ᱵᱩᱨᱩ ᱪᱮᱛᱟᱱ ᱟᱵᱚ ᱥᱟᱱᱛᱟᱲ ᱠᱚᱣᱟᱜ ᱦᱚᱠ ᱟᱹᱭᱫᱟᱹᱨ ᱠᱚ ᱪᱟᱵᱟᱭᱟ᱾ ᱱᱚᱣᱟ ᱠᱚᱫᱚ ᱤᱧ ᱫᱚ ᱪᱮᱫ ᱜᱮ ᱵᱟᱲᱟᱭ ᱵᱟᱹᱱᱩᱜ ᱛᱤᱧᱟ᱾ ᱪᱮᱫ ᱜᱮ ᱵᱟᱲᱟᱭ ᱵᱟᱹᱱᱩᱜ ᱵᱮᱴᱟ᱾ ᱥᱟᱱᱟᱢ ᱟᱹᱫᱤᱵᱟᱹᱥᱤ ᱦᱚᱲ ᱜᱮᱠᱚ ᱵᱟᱲᱟᱭᱟ᱾ ᱮᱭᱟ, ᱟᱢ ᱫᱚ ᱟᱹᱫᱤᱵᱟᱹᱥᱤ ᱪᱮᱛᱟᱱ ᱩᱭᱦᱟᱹᱨ ᱛᱟᱦᱮᱸ ᱨᱮ ᱥᱮᱢ ᱵᱟᱰᱟᱭᱟ᱾ ᱮ ᱵᱟᱹᱵᱩ, ᱛᱮᱦᱮᱧ ᱟᱢ ᱥᱮ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ ᱡᱩᱫᱤ ᱟᱵᱚ ᱚᱛ ᱦᱟᱥᱟ ᱵᱟᱧᱪᱟᱣ ᱨᱮ ᱵᱟᱯᱮ ᱜᱚᱲᱚᱜ ᱛᱟᱵᱚᱱᱟ, ᱛᱟᱦᱞᱮ ᱠᱷᱟᱱ ᱟᱵᱚ ᱡᱟᱹᱛᱤ ᱵᱟᱧᱪᱟᱣ ᱠᱟᱹᱢᱤ ᱦᱚᱨᱟ ᱛᱮᱦᱮᱧ ᱞᱟᱦᱟ ᱪᱤᱠᱟᱹᱛᱮ? ᱟᱨᱮ ᱪᱤᱠᱟᱹᱛᱮ? ᱫᱤᱥᱚᱢ ᱨᱮ ᱩᱱᱟᱹᱜ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱢᱮᱛᱟ ᱠᱚ ᱢᱮ, ᱤᱧ ᱫᱚ ᱵᱟᱹᱱᱩᱜ ᱟᱠᱟᱫᱤᱧᱟ ᱟᱡᱚᱫᱤᱭᱟᱹ ᱵᱩᱨᱩ ᱵᱟᱧᱪᱟᱣ ᱥᱮ ᱥᱩᱛᱟᱹᱱ ᱴᱟᱺᱰᱤ ᱵᱟᱧᱪᱟᱣ ᱨᱮᱫᱚ᱾ ᱵᱟᱹᱵᱩ᱾ ᱟᱨ ᱦᱟᱸ, ᱢᱟᱲᱟᱝ ᱛᱮ ᱡᱟᱹᱛᱤ ᱵᱟᱧᱪᱟᱣ, ᱟᱨ ᱟᱢ ᱜᱮ ᱟᱹᱰᱤ ᱢᱟᱨᱟᱝ ᱥᱩᱥᱟᱹᱨᱤᱭᱟᱹ ᱢᱚᱱᱮ ᱠᱟᱱᱟ᱾ ᱵᱟᱝᱠᱷᱟᱱ ᱟᱯᱮ ᱚᱱᱟ ᱠᱚᱨᱮ ᱫᱚ ᱡᱩᱣᱟᱹᱱ ᱠᱚ ᱵᱟᱹᱱᱩᱜ ᱟᱠᱟᱫ ᱠᱚᱣᱟ ᱥᱮ ᱵᱩᱫᱽᱫᱷᱤᱡᱤᱵᱤ ᱠᱚ ᱵᱟᱹᱱᱩᱜ ᱟᱠᱟᱫ ᱠᱚᱣᱟ? ᱢᱮᱱᱟᱜ ᱠᱚᱣᱟ ᱵᱟᱹᱵᱩ, ᱢᱮᱱᱟᱜ ᱚᱱᱟ ᱫᱚ ᱱᱚᱰᱮᱢ ᱫᱟᱲᱮᱭᱟᱜ ᱠᱟᱱᱟ᱾ ᱢᱮᱱᱟᱜ ᱠᱚᱣᱟ ᱵᱟᱹᱵᱩ, ᱢᱮᱱᱟᱜ ᱠᱚᱣᱟ᱾ ᱡᱩᱣᱟᱹᱱ ᱠᱚᱢᱟ ᱛᱮᱦᱮᱧ ᱟᱲ ᱯᱟᱛᱟ ᱥᱮᱯᱚᱞ ᱪᱤᱥ ᱛᱮᱠᱚ ᱵᱩᱞ ᱛᱩᱦᱤᱞ ᱟᱠᱟᱱᱟ᱾ ᱦᱤᱲᱤᱧ ᱟᱠᱟᱫᱟ ᱠᱚ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮᱭᱟᱜ ᱠᱟᱛᱷᱟ ᱠᱚ᱾ ᱟᱨ ᱩᱱᱠᱩ ᱵᱩᱫᱽᱫᱷᱤᱡᱤᱵᱤ ᱡᱟ ᱩᱰᱟᱹᱝ ᱟᱠᱚ ᱞᱮᱠᱟ ᱛᱮᱫᱚ ᱠᱚ ᱵᱩᱫᱽᱫᱷᱤᱭᱟ᱾ ᱫᱷᱟᱴ! ᱟᱢ ᱫᱚ ᱟᱞᱮ ᱵᱟᱫ ᱠᱟᱛᱮ ᱩᱱᱠᱩ ᱠᱚ ᱢᱮᱛᱟ ᱠᱚ ᱢᱮ, ᱩᱱᱠᱩ ᱦᱚᱨ ᱛᱮ ᱨᱮᱱ ᱵᱤᱨ ᱛᱮ ᱨᱮᱱ, ᱟᱨ ᱵᱟᱝᱠᱷᱟᱱ ᱟᱯᱮ ᱨᱮᱱ ᱯᱮᱲᱟ ᱯᱩᱨᱟᱹ ᱠᱚ ᱢᱮᱛᱟ ᱠᱚ ᱢᱮ᱾ ᱵᱟᱹᱵᱩ᱾ ᱡᱟᱦᱟᱸᱭ ᱫᱚ ᱦᱟᱛᱚᱢ ᱠᱩᱢᱟᱹᱝ ᱫᱟᱹᱭ ᱛᱮᱭᱟᱝ ᱢᱟᱢᱟ ᱢᱟᱢᱤ, ᱱᱩᱠᱩ ᱠᱚ ᱢᱮᱛᱟ ᱠᱚ ᱢᱮ, ᱱᱩᱠᱩ ᱠᱚ ᱢᱮᱛᱟ ᱠᱚ ᱥᱮ, ᱛᱤᱥ ᱦᱚᱸ ᱵᱟᱠᱚ ᱵᱟᱜᱟᱣᱟ, ᱵᱩᱡᱷᱟᱹᱣ ᱠᱮᱜᱼᱟᱢ? ᱮ ᱵᱤᱴᱟᱹᱭᱟ, ᱛᱮᱦᱮᱧ ᱟᱢᱟᱜ ᱢᱚᱪᱟ ᱠᱷᱚᱱ, ᱛᱮᱦᱮᱧ ᱟᱢᱟᱜ ᱢᱚᱪᱟ ᱠᱷᱚᱱ ᱱᱚᱝᱠᱟᱱ ᱟᱲᱟᱝ ᱩᱰᱩᱠᱚᱜ ᱠᱟᱱᱟ ᱪᱤᱠᱟᱹᱛᱮᱭᱟ? ᱮᱭᱟ, ᱛᱮᱦᱮᱧ ᱟᱢ ᱫᱚ ᱢᱤᱫᱴᱮᱱ ᱚᱞ ᱯᱟᱲᱦᱟᱣ ᱦᱚᱲ ᱠᱟᱱᱟᱢ᱾ ᱮᱭᱟ, ᱱᱩᱠᱩ ᱟᱹᱛᱩ ᱴᱚᱞᱟ ᱯᱟᱲᱟ ᱦᱚᱲ ᱟᱢᱟᱜ ᱠᱟᱛᱷᱟ ᱛᱮᱠᱚ ᱫᱚᱞᱚᱵ ᱛᱤᱸᱜᱩᱱᱟᱭᱟ᱾ ᱮᱭᱟ, ᱟᱢ ᱠᱤ ᱵᱟᱢ ᱵᱩᱡᱷᱟᱹᱜ ᱠᱟᱱᱟ? ᱚᱸᱰᱮ ᱵᱩᱡᱷᱟᱹᱣ ᱠᱟᱱᱟ᱾ ᱵᱟᱵᱟ! ᱵᱩᱡᱽ ᱨᱮ ᱞᱟᱹᱠᱛᱤ ᱫᱚ ᱟᱢᱟᱜ ᱦᱚᱸ ᱢᱮᱱᱟᱜ ᱟᱠᱟᱫ ᱛᱟᱢᱟ᱾ ᱵᱟᱝᱠᱷᱟᱱ ᱱᱩᱭ ᱦᱟᱲᱟᱢ ᱫᱚ ᱩᱱ ᱥᱟᱺᱜᱤᱧ ᱠᱷᱚᱱᱟᱜ ᱢᱤᱫᱴᱤᱱ ᱠᱟᱛᱷᱟ ᱞᱟᱹᱭ ᱞᱟᱹᱜᱤᱫ ᱫᱚ ᱱᱚᱸᱰᱮ ᱫᱚ ᱵᱟᱭ ᱦᱮᱡ ᱠᱚᱜ ᱠᱮᱭᱟᱭ᱾ ᱵᱟᱹᱵᱩ᱾ ᱟᱨᱮ, ᱱᱚᱣᱟ ᱠᱟᱛᱷᱟ ᱠᱚ ᱡᱩᱫᱤ ᱥᱳᱥᱟᱞ ᱢᱤᱰᱤᱭᱟ ᱨᱮ ᱚᱞ ᱠᱟᱛᱮ ᱵᱷᱮᱡᱟ ᱠᱮᱭᱟᱭ, ᱟᱹᱰᱤ ᱟᱭᱢᱟ ᱦᱚᱲ ᱠᱚ ᱵᱩᱡᱽ ᱫᱟᱲᱮ ᱠᱮᱭᱟ, ᱟᱹᱰᱤ ᱟᱭᱢᱟ ᱦᱚᱲ ᱠᱚ ᱵᱟᱲᱟᱭ ᱠᱮᱭᱟ᱾ ᱪᱮᱫᱟᱜ ᱥᱮ ᱱᱮᱛᱟᱨ ᱫᱚ ᱚᱱᱞᱟᱭᱤᱱ ᱡᱩᱜᱽ ᱠᱟᱱᱟ, ᱚᱱᱞᱟᱭᱤᱱ ᱡᱩᱜᱽ᱾ ᱥᱟᱱᱛᱟᱲ ᱫᱚ ᱛᱤᱥ ᱦᱚᱸ ᱵᱟᱠᱚ ᱚᱞ ᱞᱮᱱᱟ᱾ ᱩᱱᱠᱩ ᱫᱤᱠᱩ ᱯᱩᱥᱤ ᱠᱚ ᱠᱚᱭᱚᱜ ᱠᱚᱢᱮ, ᱚᱲᱟᱜ ᱨᱮ ᱫᱩᱲᱩᱵ ᱫᱩᱲᱩᱵ ᱛᱮ ᱥᱟᱱᱟᱢ ᱞᱮᱠᱟᱱᱟᱜ ᱠᱚ ᱠᱟᱹᱢᱤᱭᱮᱫᱟ ᱟᱨ ᱥᱟᱱᱟᱢ ᱞᱮᱠᱟᱱᱟᱜ ᱠᱟᱹᱢᱤ ᱠᱚ ᱦᱩᱭᱩᱜ ᱠᱟᱱ ᱛᱟᱠᱚᱣᱟ᱾ ᱟᱨ ᱱᱩᱭ ᱢᱤᱫᱴᱤᱱ ᱠᱟᱛᱷᱟ ᱞᱟᱹᱭ ᱞᱟᱹᱜᱤᱫ ᱛᱮ ᱩᱱ ᱥᱟᱺᱜᱤᱧ ᱠᱷᱚᱱ ᱱᱚᱰᱮ ᱦᱮᱡ ᱠᱟᱱᱟ ᱢᱮᱱᱫᱚ, ᱱᱚᱣᱟ ᱛᱮᱫᱚ ᱦᱚᱲ ᱞᱮᱞᱦᱟ ᱵᱟᱝᱠᱷᱟᱱ ᱪᱤᱞᱤ ᱠᱚ ᱢᱮᱛᱟᱢᱟ? ᱵᱟᱹᱵᱩ, ᱮᱭᱟ, ᱟᱢ ᱵᱟᱲᱟᱭᱟᱢ ᱥᱮ ᱵᱟᱝ? ᱛᱮᱦᱮᱧ ᱡᱮ ᱥᱳᱥᱟᱞ ᱢᱤᱰᱤᱭᱟ ᱨᱮ ᱠᱟᱛᱷᱟᱢ ᱨᱚᱲ ᱦᱚᱪᱚᱭᱮᱫᱟ, ᱥᱳᱥᱟᱞ ᱢᱤᱰᱤᱭᱟ ᱨᱮ ᱦᱚᱲ ᱟᱹᱰᱤ ᱫᱟᱢᱟᱱ ᱫᱟᱢᱟᱱ ᱠᱟᱛᱷᱟ ᱠᱚ ᱨᱚᱲᱟ, ᱟᱹᱰᱤ ᱞᱟᱹᱴᱩ ᱞᱟᱹᱴᱩ ᱠᱟᱛᱷᱟ ᱠᱚ ᱚᱞᱟ, ᱢᱮᱱᱠᱷᱟᱱ ᱥᱟᱹᱨᱤ ᱥᱟᱹᱨᱤ ᱠᱟᱹᱢᱤ ᱨᱮᱫᱚ ᱵᱟᱹᱵᱩ ᱟᱹᱰᱤ ᱠᱚᱢ ᱦᱚᱲ ᱜᱮᱢ ᱧᱟᱢ ᱠᱚᱣᱟ᱾ ᱚᱱᱟᱛᱤᱧ ᱢᱮᱱᱟ, ᱛᱮᱦᱮᱧ ᱟᱞᱮ ᱠᱚ ᱱᱚᱝᱠᱟᱱ ᱢᱩᱦᱤᱢ ᱫᱚᱥᱟ ᱨᱮ, ᱛᱟᱢᱟᱢ ᱥᱟᱱᱛᱟᱲ ᱠᱚ ᱱᱚᱝᱠᱟᱱ ᱫᱩᱠ ᱫᱚᱥᱟ ᱨᱮ ᱟᱵᱚᱣᱟᱜ ᱡᱩᱢᱤᱫ ᱨᱮᱱᱟᱜ ᱟᱹᱰᱤ ᱢᱟᱨᱟᱝ ᱞᱟᱹᱠᱛᱤ ᱢᱮᱱᱟᱜᱼᱟ ᱵᱟᱹᱵᱩ᱾ ᱢᱮᱱᱟᱜ ᱟᱠᱟᱫᱟ, ᱮᱠᱟᱞ ᱡᱩᱢᱤᱫ ᱨᱮᱭᱟᱜ ᱞᱟᱹᱠᱛᱤ ᱢᱮᱱᱟᱜ ᱟᱠᱟᱫᱟ᱾ ᱪᱮᱫᱟᱜ ᱥᱮ ᱥᱟᱱᱛᱟᱲ ᱦᱩᱭ ᱠᱟᱛᱮ ᱟᱢ ᱫᱚ ᱥᱟᱱᱛᱟᱲᱟᱜ ᱥᱩᱠ ᱫᱩᱠ ᱨᱮ ᱟᱢ ᱫᱚ ᱜᱚᱲᱚ ᱜᱚᱯᱚᱲᱚ ᱞᱟᱜᱟᱣ ᱵᱚᱱᱟ, ᱥᱟᱶᱛᱮ ᱞᱟᱜᱟᱣ ᱵᱚᱱᱟ᱾ ᱟᱯᱮ ᱪᱮᱫ ᱦᱚᱸ ᱟᱞᱚᱯᱮ ᱵᱷᱟᱹᱵᱤᱛᱚᱜᱼᱟ, ᱟᱞᱮ ᱥᱟᱱᱟᱢ ᱞᱮᱠᱟᱱ ᱠᱟᱹᱢᱤ ᱜᱚᱲᱚ ᱦᱮᱱᱟᱜ ᱟᱠᱟᱫ ᱞᱮᱭᱟ᱾ ᱟᱯᱮ ᱞᱟᱦᱟᱨᱮ ᱛᱟᱦᱮᱱ ᱯᱮ ᱥᱮ, ᱚᱱᱟ ᱛᱟᱭᱚᱢ ᱟᱞᱮ ᱢᱮᱱᱟᱜ ᱟᱠᱟᱫ ᱞᱮᱭᱟ᱾ ᱢᱟᱢᱟ! ᱮᱠᱫᱚᱢ ᱛᱷᱤᱨ ᱜᱚᱫᱚᱜ ᱢᱮ᱾ ᱮᱠᱫᱚᱢ ᱪᱩᱯᱪᱟᱯ ᱛᱷᱤᱨ ᱜᱚᱫᱚᱜ ᱢᱮ, ᱢᱮᱛᱟᱢ ᱠᱟᱹᱱᱟᱹᱧ᱾ ᱟᱪᱪᱷᱟ, ᱛᱤᱱᱟᱹᱜ ᱜᱟᱱᱮᱢ ᱵᱟᱲᱟᱭᱟ ᱟᱢ ᱡᱟᱹᱛᱤ ᱥᱟᱶᱛᱟ ᱨᱮᱱᱟᱜ ᱠᱟᱛᱷᱟ? ᱡᱚᱛᱚ ᱜᱤᱧ ᱵᱟᱲᱟᱭᱟ᱾ ᱵᱟᱝ, ᱵᱟᱝ, ᱪᱮᱫ ᱠᱚᱢ ᱵᱟᱲᱟᱭᱟ? ᱟᱹᱰᱤ ᱠᱚᱧ ᱵᱟᱲᱟᱭᱟ᱾ ᱟᱨᱮ, ᱟᱯᱮ ᱞᱮᱠᱟᱱ ᱢᱟᱛᱟᱞ, ᱟᱯᱮ ᱞᱮᱠᱟᱱ ᱢᱟᱛᱟᱞ ᱜᱮᱛᱚ ᱱᱚᱣᱟ ᱥᱟᱶᱛᱟ ᱫᱚᱯᱮ ᱰᱩᱵᱩᱡ ᱪᱟᱵᱟ ᱠᱮᱫᱟ᱾ ᱡᱚᱛᱚ ᱟᱨᱮ, ᱟᱯᱮ ᱞᱮᱠᱟᱱ ᱢᱟᱛᱟᱞ ᱜᱮᱛᱚ ᱱᱚᱣᱟ ᱥᱟᱶᱛᱟ ᱫᱚᱯᱮ ᱞᱮᱵᱮᱫ ᱞᱚᱥᱚᱫ ᱪᱟᱵᱟ ᱠᱮᱫᱟ᱾ ᱢᱟᱛᱟᱞ ᱠᱟᱛᱷᱟ ᱵᱟᱹᱧ ᱥᱟᱦᱟᱣᱟ᱾ ᱢᱟᱛᱟᱞ ᱟᱞᱚᱢ ᱢᱮᱛᱟᱧᱟ, ᱟᱹᱰᱤ ᱡᱳᱨ ᱨᱟᱹᱜᱤ ᱟᱹᱭᱠᱟᱹᱜᱼᱟ, ᱵᱩᱡᱷᱟᱹᱣ ᱠᱮᱫᱟ? ᱢᱟᱛᱟᱞ ᱟᱞᱚᱢ ᱢᱮᱛᱟᱧᱟ, ᱢᱟᱛᱟᱞᱮ ᱢᱮᱛᱟᱹᱧ ᱠᱟᱱᱟ᱾ ᱛᱚᱵᱮ ᱟᱢ ᱠᱟᱹᱴᱤᱡ ᱨᱟᱹᱜᱤ ᱧᱚᱜ ᱮᱢ ᱨᱚᱲ ᱟᱹᱫᱤᱧ ᱛᱮ ᱤᱧ ᱦᱚᱸᱧ ᱨᱟᱹᱜᱤ ᱜᱚᱫ ᱮᱱᱟ, ᱵᱟᱠᱷᱟᱱ ᱨᱟᱹᱜᱤ ᱦᱚᱲ ᱫᱚᱧ ᱵᱟᱝ ᱠᱟᱱᱟ᱾ ᱛᱚᱵᱮ ᱟᱸᱡᱚᱢ ᱫᱚᱦᱚ ᱠᱟᱜ ᱢᱮ, ᱛᱮᱦᱮᱧ ᱟᱹᱛᱩ ᱚᱲᱟᱜ ᱨᱮ ᱢᱟᱛᱟᱞ ᱢᱮᱱᱟᱜ ᱠᱚ ᱦᱚᱛᱮᱡ ᱛᱮ ᱟᱹᱛᱩ ᱚᱲᱟᱜ ᱨᱮᱭᱟᱜ ᱨᱟᱹᱭ ᱨᱤᱛ, ᱟᱹᱨᱤᱪᱟᱹᱞᱤ, ᱟᱪᱟᱨ ᱵᱮᱣᱦᱟᱨ ᱱᱤᱛ ᱨᱮᱦᱚᱸ ᱡᱤᱭᱟᱹᱲ ᱢᱮᱱᱟᱜᱼᱟ ᱵᱷᱟᱹᱜᱽᱱᱟᱹ᱾ ᱱᱤᱛ ᱨᱮᱦᱚᱸ ᱡᱤᱭᱟᱹᱲ ᱢᱮᱱᱟᱜᱼᱟ, ᱫᱩᱧ ᱞᱟᱹᱭᱟᱢ ᱠᱟᱱᱟ᱾ ᱛᱮᱦᱮᱧ ᱢᱟᱛᱟᱞ ᱢᱮᱱᱟᱜ ᱟᱠᱟᱫ ᱠᱚ ᱦᱚᱛᱮᱡ ᱛᱮ, ᱵᱟᱠᱷᱟᱱ ᱫᱤᱥᱟᱹᱭ ᱯᱮ, ᱟᱹᱛᱩ ᱚᱲᱟᱜ ᱨᱮᱭᱟᱜ ᱵᱤᱦᱟᱹ ᱵᱟᱯᱞᱟ ᱚᱠᱚᱭ ᱠᱚ ᱯᱟᱨᱚᱢ ᱫᱟ? ᱟᱞᱮ ᱞᱮᱠᱟᱱ ᱢᱟᱛᱟᱞ᱾ ᱟᱞᱮ ᱢᱟᱛᱟᱞ ᱞᱮ ᱯᱟᱨᱚᱢ ᱫᱟ ᱟᱹᱛᱩ ᱚᱲᱟᱜ ᱨᱮᱭᱟᱜ ᱵᱤᱦᱟᱹ ᱵᱟᱯᱞᱟ᱾ ᱢᱟᱛᱟᱞᱮ ᱢᱤᱛᱟᱹᱧ ᱠᱟᱱᱟ᱾ ᱛᱮᱦᱮᱧ ᱢᱟᱛᱟᱞ ᱦᱚᱛᱮᱡ ᱛᱮ ᱢᱮᱛᱟᱢ ᱠᱟᱹᱱᱟᱹᱧ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱞᱩᱦᱨᱤ, ᱢᱟᱛᱣᱟᱨ ᱱᱤᱛ ᱦᱚᱸ ᱡᱤᱭᱟᱹᱲ ᱢᱮᱱᱟᱜ ᱠᱟᱫᱟ, ᱵᱩᱡᱷᱟᱹᱣ ᱠᱮᱫᱟᱢ? ᱟᱞᱮ ᱢᱟ ᱱᱚᱣᱟ ᱡᱟᱦᱮᱨ ᱵᱚᱸᱜᱟ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱯᱩᱡᱟᱹ ᱯᱟᱴ ᱨᱮᱜᱮ ᱜᱚᱲᱚ ᱠᱟᱜ ᱵᱷᱮᱫ ᱨᱮᱜᱮ ᱢᱮᱱᱟᱜ ᱟᱠᱟᱫ ᱞᱮᱭᱟ᱾ ᱚᱱᱟ ᱦᱚᱛᱮᱡ ᱛᱮ ᱵᱷᱟᱹᱜᱽᱱᱟᱹ ᱠᱟᱹᱴᱤᱡ ᱫᱚ ᱠᱟᱛᱷᱟ ᱫᱚᱠᱚ ᱵᱩᱡᱟ, ᱢᱟᱛᱠᱚᱢ ᱫᱚᱠᱚ ᱥᱩᱡᱟ, ᱟᱨ ᱞᱟᱹᱰᱩ ᱫᱚᱠᱚ ᱢᱩᱪᱟ᱾ ᱵᱷᱟᱹᱜᱽᱱᱟᱹᱧ ᱞᱟᱹᱭ ᱫᱚᱦᱚ ᱟᱢ ᱠᱟᱱᱟ ᱫᱩ᱾ ᱵᱟᱹᱵᱩ, ᱟᱢ ᱟᱹᱰᱤ ᱥᱟᱹᱨᱤ ᱠᱟᱛᱷᱟᱢ ᱞᱟᱹᱭ ᱠᱮᱫᱟ, ᱟᱹᱰᱤ ᱫᱟᱲᱮᱣᱟᱱ ᱠᱟᱛᱷᱟᱢ ᱞᱟᱹᱭ ᱠᱮᱫᱟ᱾ ᱟᱵᱚ ᱥᱟᱱᱛᱟᱲ ᱠᱚᱫᱚ, ᱟᱵᱚ ᱟᱹᱫᱤᱢ ᱟᱹᱫᱤᱵᱟᱹᱥᱤ ᱦᱚᱲ ᱠᱚᱫᱚ ᱯᱨᱟᱠᱨᱤᱛᱤᱠ ᱯᱩᱡᱟᱹ ᱨᱮ ᱦᱚᱲ ᱠᱟᱱᱟ ᱵᱚᱱ᱾ ᱟᱵᱚ ᱥᱮᱨᱣᱟ ᱨᱮ ᱢᱩᱨᱛᱤ ᱯᱩᱡᱟᱹ ᱫᱚ ᱵᱟᱹᱱᱩᱜᱼᱟ᱾ ᱚᱱᱟ ᱞᱮᱠᱟᱛᱮ ᱱᱤᱛᱚᱜ ᱧᱮᱞ ᱢᱮ, ᱟᱹᱰᱤ ᱜᱟᱱ ᱟᱹᱛᱩ ᱨᱮ ᱫᱩᱨᱜᱟᱹ ᱯᱩᱡᱟᱹ, ᱥᱚᱨᱚᱥᱚᱛᱤ ᱯᱩᱡᱟᱹ, ᱠᱟᱹᱞᱤ ᱯᱩᱡᱟᱹ, ᱱᱚᱣᱟ ᱠᱚ ᱢᱟᱱᱟ ᱢᱮᱱᱟᱜᱼᱟ᱾ ᱟᱵᱚ ᱥᱟᱱᱛᱟᱲ ᱠᱚᱫᱚ ᱯᱨᱟᱠᱨᱤᱛᱤᱠ ᱯᱩᱡᱟᱹ ᱨᱮ ᱦᱚᱲ ᱠᱟᱱᱟ ᱵᱚᱱ᱾ ᱮ ᱦᱟᱲᱟᱢ ᱮ! ᱛᱚᱵᱮ ᱠᱷᱟᱱ ᱞᱟᱹᱭ ᱜᱚᱫ ᱢᱮ ᱢᱟ ᱱᱤᱛᱚᱜ ᱦᱚᱸ᱾ ᱪᱮᱫᱟᱜ ᱡᱟᱦᱮᱨ ᱛᱷᱟᱱ ᱨᱮ ᱱᱤᱛᱚᱜ ᱦᱚᱸ ᱦᱟᱥᱟ ᱨᱮᱱ ᱦᱟᱹᱛᱤ ᱥᱟᱫᱚᱢ ᱫᱚᱲᱚᱢ ᱢᱮᱱᱟᱜ ᱟᱠᱟᱫ ᱠᱚᱣᱟ? ᱟᱨᱮ ᱪᱮᱫᱟᱜ ᱱᱤᱛᱚᱜ ᱥᱩᱱᱩᱢ ᱥᱤᱸᱫᱩᱨ ᱠᱚ ᱚᱡᱚᱜ ᱟᱠᱚ ᱠᱟᱱ ᱜᱮᱭᱟ? ᱮᱭ, ᱟᱢ ᱫᱚ ᱱᱤᱛ ᱦᱚᱸ ᱵᱟᱢ ᱵᱟᱰᱟᱭᱟ᱾ ᱮᱭ, ᱱᱤᱛ ᱦᱚᱸ ᱵᱟᱢ ᱵᱟᱰᱟᱭᱟ᱾ ᱤᱧ ᱞᱮᱠᱟ ᱛᱤᱱᱟᱹᱜ ᱦᱚᱲ ᱵᱟᱠᱚ ᱵᱟᱲᱟᱭᱟ? ᱛᱚᱠᱷᱚᱱ ᱤᱧ ᱞᱟᱹᱭᱟᱢ ᱠᱟᱱᱟ, ᱤᱧ ᱡᱟᱦᱮᱨ ᱨᱮ ᱦᱟᱹᱛᱤ ᱥᱟᱫᱚᱢ ᱫᱚᱦᱚ ᱢᱮᱱ ᱫᱚ, ᱮᱭ, ᱟᱵᱚᱨᱮᱱ ᱵᱚᱸᱜᱟ ᱵᱩᱨᱩ ᱩᱱᱠᱩ ᱫᱚ ᱵᱟᱦᱚᱱ ᱠᱟᱱᱟ ᱠᱚ, ᱵᱟᱦᱚᱱ᱾ ᱢᱮᱱ ᱫᱚ ᱩᱱᱠᱩ ᱫᱚ ᱫᱮᱡ ᱠᱟᱛᱮ ᱟᱬᱜᱚ ᱨᱟᱠᱟᱵ ᱠᱚ ᱥᱚᱨᱚᱜ᱾ ᱟᱯᱮᱭᱟᱜ ᱛᱤᱱᱟᱹᱜ ᱛᱟᱯᱮ ᱢᱚᱪᱟ, ᱩᱱᱟᱹᱜ ᱜᱮ ᱛᱟᱯᱮ ᱵᱤᱱᱛᱤ ᱠᱟᱛᱷᱟ᱾ ᱚᱠᱟ ᱪᱚᱝ ᱴᱷᱤᱠᱟ ᱟᱨ ᱚᱠᱟ ᱪᱚᱝ ᱵᱟᱝ᱾ ᱥᱟᱱᱛᱟᱲᱟᱜ ᱫᱚ ᱚᱠᱟ ᱡᱩᱢᱤᱫ ᱜᱮ ᱵᱟᱹᱱᱩᱜ ᱟᱨ ᱡᱩᱢᱤᱫ ᱜᱮ ᱵᱟᱠᱚ ᱫᱟᱲᱮᱭᱟᱜᱼᱟ᱾ ᱛᱮᱦᱮᱧ ᱥᱟᱱᱛᱟᱲ ᱥᱟᱶᱛᱟ ᱨᱮ ᱥᱟᱱᱛᱟᱲ ᱡᱩᱢᱤᱫ ᱵᱟᱹᱱᱩᱜ ᱵᱮᱜᱚᱨ ᱟᱹᱰᱤ ᱜᱟᱱ ᱥᱟᱱᱛᱟᱲ ᱠᱚ ᱛᱟᱲᱟᱢ ᱠᱮᱜᱼᱟ ᱠᱷᱨᱤᱥᱴᱟᱱ ᱫᱷᱚᱨᱚᱢ ᱛᱮ᱾ ᱥᱟᱵᱟᱥ, ᱥᱟᱵᱟᱥ᱾ ᱮᱠᱫᱚᱢ ᱪᱚᱢᱚᱛᱠᱟᱨ᱾ ᱛᱮᱦᱮᱧ ᱟᱢ ᱞᱮᱠᱟ ᱡᱩᱫᱤ ᱠᱚ ᱥᱟᱱᱟᱢ ᱥᱟᱱᱛᱟᱲ ᱡᱩᱫᱤ ᱤᱥᱟᱭ ᱫᱷᱚᱨᱚᱢ ᱨᱮᱵᱚᱱ ᱦᱤᱨᱞᱟᱹ ᱥᱟᱹᱨᱤᱜᱼᱟ, ᱛᱚᱵᱮ ᱠᱷᱟᱱ ᱟᱵᱚᱣᱟᱜ ᱡᱟᱦᱮᱨ ᱜᱟᱲ ᱨᱮ ᱵᱮᱱᱟᱣ ᱜᱤᱨᱡᱟᱹ ᱢᱟᱹᱡᱷᱤ ᱯᱟᱨᱜᱟᱱᱟ ᱵᱚᱫᱚᱞ ᱛᱮ ᱦᱤᱡᱩᱜ ᱟᱠᱚ ᱥᱤᱥᱴᱟᱨ, ᱯᱟᱥᱴᱟᱨ, ᱯᱟᱫᱽᱨᱤ ᱥᱟᱦᱮᱵ᱾ ᱮᱱ ᱦᱤᱞᱳᱜ ᱟᱵᱚ ᱪᱮᱫ ᱵᱚᱱ ᱪᱤᱠᱟᱹᱭᱟ, ᱪᱮᱫ ᱵᱚᱱ ᱪᱤᱠᱟᱹᱭᱟ? ᱮ ᱵᱟᱹᱵᱩ, ᱛᱮᱦᱮᱧ ᱟᱢ ᱡᱟᱦᱟᱸ ᱞᱮᱠᱟᱱ ᱥᱤᱠᱠᱷᱤᱛᱚ ᱡᱩᱣᱟᱹᱱ ᱠᱚ ᱟᱹᱰᱤ ᱦᱚᱲ ᱱᱚᱝᱠᱟᱱ ᱠᱟᱛᱷᱟ ᱯᱮ ᱢᱮᱱᱮᱫ ᱛᱟᱵᱚᱱᱟ, ᱢᱮᱱᱠᱷᱟᱱ ᱟᱵᱚ ᱪᱮᱫ ᱞᱮᱠᱟ ᱠᱟᱛᱮ ᱵᱚᱱ ᱡᱩᱢᱤᱫᱚᱜᱼᱟ, ᱪᱮᱫ ᱞᱮᱠᱟ ᱠᱟᱛᱮ ᱵᱚᱱ ᱡᱩᱜᱩᱫᱚᱜᱼᱟ, ᱱᱚᱣᱟ ᱫᱚ ᱚᱠᱚᱭ ᱦᱚᱸ ᱡᱩᱠᱛᱤ ᱵᱩᱫᱽᱫᱷᱤ ᱵᱟᱯᱮ ᱮᱢᱮᱫ ᱛᱟᱵᱚᱱᱟ᱾ ᱛᱮᱦᱮᱧ ᱡᱟ ᱩᱰᱟᱹᱝ ᱦᱚᱲ ᱠᱚ ᱢᱤᱫᱚᱜᱚᱜ ᱠᱟᱱᱟ, ᱟᱯᱮᱭᱟᱜ ᱢᱚᱪᱟ ᱠᱷᱚᱱ ᱚᱱᱠᱟᱱ ᱠᱟᱛᱷᱟ ᱟᱸᱡᱚᱢ ᱠᱟᱛᱮ ᱥᱟᱱᱟᱢ ᱯᱮ ᱵᱷᱤᱲᱠᱟᱹᱣ ᱪᱟᱵᱟᱭᱮᱫ ᱠᱚᱣᱟ᱾ ᱛᱮᱦᱮᱧ ᱟᱸᱡᱚᱢ ᱢᱮ, ᱦᱚᱞᱟ ᱢᱟᱦᱫᱮᱨ ᱵᱷᱟᱨᱚᱛ ᱫᱤᱥᱚᱢ ᱨᱮ SIR ᱠᱚ ᱞᱟᱹᱜᱩ ᱠᱮᱫᱟ, ᱱᱤᱭᱟᱹ ᱛᱟᱭᱚᱢ UCC ᱞᱟᱹᱜᱩᱜ ᱠᱟᱱᱟ᱾ ᱩᱭᱦᱟᱹᱨ ᱫᱚᱦᱚ ᱠᱟᱜ ᱢᱮ, ᱟᱨ UCC ᱞᱟᱹᱜᱩ ᱞᱮᱱᱠᱷᱟᱱ ᱟᱵᱚ ᱥᱟᱱᱛᱟᱲ ᱠᱚ, ᱟᱵᱚ ᱟᱹᱫᱤᱢ ᱟᱹᱫᱤᱵᱟᱹᱥᱤ ᱠᱚ ᱚᱠᱟ ᱠᱚ ᱦᱚᱠ ᱟᱹᱭᱫᱟᱹᱨ ᱠᱷᱚᱱ ᱵᱚᱱ ᱟᱫᱚᱜᱼᱟ? ᱚᱱᱟ ᱠᱚᱫᱚ ᱦᱩᱭᱩᱜ ᱠᱟᱱᱟ ᱠᱟᱥᱴᱚᱢᱟᱨᱤ ᱞᱚ᱾ ᱠᱟᱥᱴᱚᱢᱟᱨᱤ ᱞᱚ ᱢᱮᱱᱫᱚ ᱟᱵᱚ ᱥᱮᱨᱣᱟ ᱨᱮᱭᱟᱜ ᱫᱷᱚᱨᱚᱢ ᱠᱚᱨᱚᱢ, ᱯᱩᱡᱟᱹ ᱯᱟᱥᱟ, ᱞᱟᱭᱼᱞᱟᱠᱪᱟᱨ, ᱮᱱᱮᱡ ᱥᱮᱨᱮᱧ ᱥᱟᱱᱟᱢᱟᱜ ᱟᱫ ᱪᱟᱵᱟ ᱩᱛᱟᱹᱨᱚᱜᱼᱟ᱾ CNT act, SPT act ᱢᱮᱱᱫᱚ ᱚᱛ ᱦᱟᱥᱟ ᱟᱹᱭᱫᱟᱹᱨ ᱛᱮ ᱪᱟᱵᱟ ᱩᱛᱟᱹᱨᱚᱜ ᱛᱟᱵᱚᱱᱟ᱾ ᱟᱵᱚᱣᱟᱜ ᱜᱨᱟᱢ ᱥᱚᱵᱷᱟ ᱠᱚ ᱱᱤᱯᱩᱡ ᱜᱚᱫ ᱠᱟᱜᱼᱟ᱾ ᱯᱚᱧᱪᱚᱢ ᱛᱚᱯᱚᱥᱤᱞᱤ ᱵᱟᱠᱚ ᱮᱢᱟ ᱵᱚᱱᱟ᱾ ᱮ ᱵᱟᱹᱵᱩ, SC ST reservation seat ᱠᱚ ᱩᱴᱷᱟᱹᱣ ᱜᱚᱫ ᱠᱟᱜᱼᱟ᱾ ᱪᱟᱹᱠᱨᱤ ᱨᱮᱱᱟᱜ ᱫᱟᱣ ᱠᱷᱚᱱ ᱵᱚᱱ ᱯᱩᱪᱩᱡ᱾ ᱯᱮᱲᱟ ᱵᱟᱹᱵᱩ, ᱟᱢᱟᱜ ᱚᱱᱟ ᱡᱚᱛᱚ ᱠᱟᱛᱷᱟ ᱜᱤᱧ ᱵᱩᱡᱷᱟᱹᱣ ᱠᱮᱫᱟ, ᱢᱮᱱᱠᱷᱟᱱ ᱚᱱᱟ A, B, C, ᱟᱨ ᱚᱱᱟ ᱯᱚᱧᱪᱚᱢ ᱛᱚᱯᱚᱥᱤᱞᱤ ᱫᱚ ᱤᱧ ᱫᱚ ᱵᱟᱹᱧ ᱵᱩᱡᱷᱟᱹᱣ ᱞᱮᱫᱟ᱾ ᱡᱮ ᱱᱚᱣᱟ ᱢᱟ ᱟᱹᱰᱤ ᱟᱭᱢᱟ ᱦᱚᱲᱟᱜ ᱢᱚᱪᱟ ᱠᱟᱛᱷᱟ ᱠᱚᱧ ᱟᱸᱡᱚᱢ ᱠᱟᱫᱟ, ᱚᱱᱟ ᱫᱚ ᱪᱮᱫ ᱠᱟᱱᱟ? ᱚᱱᱟ ᱫᱚ ABC ᱫᱚ ᱵᱟᱝᱟ ᱵᱟᱹᱵᱩ, ᱚᱱᱟ ᱫᱚ UCC, uniform civil code. ᱢᱮᱱᱫᱚ ᱢᱤᱫᱴᱟᱝ ᱫᱤᱥᱚᱢ ᱨᱮ ᱢᱤᱫ ᱜᱮ ᱟᱭᱤᱱ ᱛᱟᱦᱮᱱᱟ᱾ ᱟᱨ ᱚᱱᱟ ᱯᱚᱧᱪᱚᱢ ᱛᱚᱯᱚᱥᱤᱞ, ᱯᱚᱧᱪᱚᱢ ᱛᱚᱯᱚᱥᱤᱞ ᱫᱚ ᱡᱟᱦᱟᱸ ᱴᱚᱴᱷᱟ ᱨᱮ ᱨᱮᱸᱜᱮᱡ ᱱᱟᱪᱟᱨ ᱡᱟᱹᱛ ᱠᱚᱵᱚᱱ ᱥᱟᱸᱜᱮᱭᱟ, ᱡᱟᱦᱟᱸ ᱴᱚᱴᱷᱟ ᱨᱮ ᱟᱵᱚ ᱥᱟᱱᱛᱟᱲ ᱠᱚᱵᱚᱱ ᱥᱟᱸᱜᱮᱭᱟ, ᱚᱸᱰᱮᱱᱟᱜ ᱥᱩᱠ ᱫᱩᱠ, ᱚᱸᱰᱮᱱᱟᱜ ᱫᱷᱚᱱ ᱫᱩᱨᱤᱵᱽ ᱛᱮᱦᱮᱧ ᱟᱵᱚ ᱵᱚᱱ ᱵᱩᱡᱷᱟᱹᱣᱟ᱾ ᱮᱢᱚᱱ ᱪᱮᱫ ᱚᱸᱰᱮ ᱫᱚ ᱥᱚᱨᱠᱟᱨᱟᱜ ᱠᱳᱱᱳ ᱦᱚᱠ ᱟᱹᱭᱫᱟᱹᱨ ᱜᱮ ᱵᱟᱝ ᱛᱟᱦᱮᱱᱟ᱾ ᱯᱩᱞᱤᱥ ᱯᱨᱚᱥᱟᱥᱚᱱ ᱚᱸᱰᱮ ᱫᱚ ᱵᱟᱠᱚ ᱵᱚᱞᱚ ᱫᱟᱲᱮᱭᱟᱜᱼᱟ᱾ ᱛᱮᱦᱮᱧ ᱯᱚᱧᱪᱚᱢ ᱛᱚᱯᱚᱥᱤᱞ ᱟᱵᱚ ᱱᱚᱣᱟ ᱮᱨᱤᱭᱟ ᱨᱮᱱ ᱦᱚᱲ ᱠᱚᱣᱟᱜ ᱯᱟᱣᱱᱟ ᱠᱟᱱᱟ, ᱡᱟᱦᱟᱸ ᱫᱚ ᱥᱚᱨᱠᱟᱨ ᱮᱲᱮ ᱵᱷᱩᱲᱩᱡ ᱠᱟᱛᱮ ᱫᱚᱦᱚ ᱟᱠᱟᱫ, ᱡᱟᱦᱟᱸ ᱫᱚ ᱱᱤᱦᱟᱹᱛ ᱟᱵᱚ ᱦᱚᱠ ᱟᱹᱭᱫᱟᱹᱨ ᱠᱟᱱᱟ᱾ ᱳ ᱵᱚᱠᱚᱧ, ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱮᱫᱟ, ᱵᱚᱠᱚᱧ, ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱮᱫᱟ᱾ ᱥᱟᱹᱨᱤᱜᱮ ᱛᱮᱦᱮᱧ ᱟᱵᱚ ᱦᱚᱸ ᱱᱚᱣᱟ ᱥᱚᱝᱵᱤᱫᱷᱟᱱ ᱟᱹᱨᱤ ᱢᱚᱡᱽ ᱱᱟᱯᱟᱭ ᱥᱟᱺᱦᱤᱡ ᱵᱟᱵᱚᱱ ᱵᱟᱰᱟᱭ ᱛᱮ ᱛᱮᱦᱮᱧ ᱟᱵᱚ ᱦᱚᱠ ᱥᱮ ᱟᱹᱭᱫᱟᱹᱨ ᱵᱟᱵᱚᱱ ᱵᱟᱰᱟᱭᱟ᱾ ᱛᱚᱵᱮ ᱞᱟᱹᱲᱦᱟᱹᱭ ᱫᱚ ᱫᱤᱥᱟᱹ ᱞᱮᱠᱟ ᱞᱟᱹᱲᱦᱟᱹᱭ, ᱠᱟᱜᱚᱡᱽ ᱠᱚᱞᱚᱢ ᱛᱮ ᱞᱟᱹᱲᱦᱟᱹᱭ, ᱦᱳᱭ ᱫᱟᱫᱟ᱾ ᱥᱚᱝᱵᱤᱫᱷᱟᱱ ᱟᱹᱨᱤ ᱞᱮᱠᱟ ᱛᱮ ᱞᱟᱹᱲᱦᱟᱹᱭ᱾ ᱦᱚᱲ ᱱᱤᱛᱚᱜ ᱥᱚᱝᱥᱟᱨ ᱛᱟᱞᱟ ᱛᱮᱠᱚ ᱡᱤᱜᱽᱡᱟᱞ ᱪᱟᱵᱟᱜ ᱠᱟᱱᱟ᱾ ᱱᱩᱠᱤᱱᱟᱜ ᱦᱩᱭ ᱠᱟᱱᱟ ᱚᱠᱟᱨᱮ ᱡᱟᱹᱛᱤ ᱵᱟᱧᱪᱟᱣ ᱨᱮᱱᱟᱜ ᱠᱟᱛᱷᱟ, ᱚᱠᱟᱨᱮ ᱚᱛ ᱦᱟᱥᱟ ᱵᱟᱧᱪᱟᱣ ᱨᱮᱭᱟᱜ ᱠᱟᱛᱷᱟ᱾ ᱟᱵᱮᱱ ᱵᱟᱨ ᱦᱚᱲ ᱜᱮ ᱟᱹᱰᱤ ᱢᱟᱨᱟᱝ ᱥᱩᱥᱟᱹᱨᱤᱭᱟᱹ ᱵᱮᱱ ᱧᱮᱞᱚᱜ ᱠᱟᱱᱟ᱾ ᱵᱟᱝᱟ ᱵᱟᱹᱵᱩ᱾ ᱟᱵᱮᱱ ᱵᱟᱨ ᱦᱚᱲ ᱜᱮ ᱟᱹᱰᱤ ᱢᱟᱨᱟᱝ ᱵᱩᱫᱽᱫᱷᱤᱡᱤᱵᱤ ᱵᱮᱱ ᱢᱚᱱᱮᱜ ᱠᱟᱱᱟ᱾ ᱵᱟᱝᱟ᱾ ᱟᱵᱮᱱ ᱜᱤᱧ ᱧᱮᱞᱮᱫ ᱵᱮᱱᱟ᱾ ᱟᱵᱮᱱ ᱵᱟᱨ ᱦᱚᱲ ᱜᱮ ᱟᱹᱰᱤ ᱠᱤᱪᱷᱩ ᱵᱮᱱ ᱵᱟᱲᱟᱭᱟ, ᱟᱹᱰᱤ ᱠᱤᱪᱷᱩ ᱜᱮᱵᱮᱱ ᱵᱟᱲᱟᱭᱟ᱾ ᱟᱨ ᱚᱠᱚᱭ ᱦᱚᱸ ᱪᱮᱫ ᱵᱟᱠᱚ ᱵᱟᱲᱟᱭᱟ, ᱱᱚᱝᱠᱟ ᱵᱮᱱ ᱢᱚᱱᱮᱜ ᱠᱟᱱᱟ᱾ ᱚᱱᱠᱟ ᱟᱞᱚᱵᱮᱱ ᱢᱚᱱᱮᱭᱟ᱾ ᱩᱨᱩᱢ ᱠᱟᱹᱧ ᱵᱮᱱ, ᱵᱮᱥ ᱴᱷᱤᱠ ᱪᱤᱱᱦᱟᱹᱣ ᱠᱟᱹᱧ ᱵᱮᱱ ᱤᱧ ᱦᱚᱸ᱾ ᱱᱚᱣᱟ ᱯᱤᱲ ᱨᱮᱱ ᱢᱟᱹᱱᱟᱱ ᱯᱟᱨᱜᱟᱱᱟ ᱵᱟᱵᱟ᱾ ᱟᱪᱪᱷᱟ ᱵᱟᱵᱟ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ ᱵᱮᱴᱟ, ᱛᱤᱥ ᱦᱚᱸ ᱵᱟᱝ ᱦᱩᱭ ᱫᱟᱲᱮᱭᱟᱜᱼᱟ᱾ ᱦᱮᱸ ᱵᱮᱴᱟ, ᱟᱢ ᱫᱚ ᱛᱤᱥ ᱠᱚᱨᱮ ᱯᱟᱨᱜᱟᱱᱟ, ᱛᱤᱥ ᱠᱚᱨᱮ ᱯᱟᱨᱜᱟᱱᱟ ᱮᱱᱟᱭᱟ? ᱢᱟᱥᱮ ᱛᱚᱵᱮ ᱞᱟᱹᱭ ᱢᱮ ᱵᱮᱴᱟ, ᱟᱵᱚ ᱥᱚᱢᱟᱡᱽ ᱨᱮ ᱢᱟᱹᱡᱷᱤ ᱯᱟᱨᱜᱟᱱᱟ ᱪᱮᱫᱟᱜ ᱠᱚ ᱫᱟᱲᱦᱤ ᱠᱚᱣᱟ, ᱪᱮᱫᱟᱜ ᱠᱚ ᱫᱟᱲᱦᱤ ᱠᱚᱣᱟ? ᱚᱱᱟ ᱵᱟᱲᱟᱭ ᱨᱮᱱᱟᱜ ᱞᱟᱹᱠᱛᱤ ᱦᱚᱸ ᱵᱟᱹᱱᱩᱜ ᱠᱟᱫ ᱛᱤᱧᱟ ᱵᱟᱵᱟ ᱤᱧᱟᱹᱜ ᱫᱚ᱾ ᱛᱚᱠᱷᱚᱱ ᱤᱧ ᱞᱟᱹᱭ ᱟᱢ ᱠᱟᱹᱱᱟᱹᱧ, ᱟᱵᱚ ᱥᱚᱢᱟᱡᱽ ᱨᱮ ᱢᱟᱹᱡᱷᱤ ᱯᱟᱨᱜᱟᱱᱟ ᱫᱟᱲᱦᱤ ᱮᱢ ᱢᱮᱱ ᱫᱚ ᱢᱟᱹᱱ ᱮᱢ ᱪᱟᱞ ᱥᱟᱶᱛᱮ ᱟᱹᱛᱩ ᱚᱲᱟᱜ ᱪᱟᱞᱟᱣ ᱥᱟᱶᱛᱮ ᱵᱤᱪᱟᱹᱨ ᱟᱪᱟᱨ ᱨᱮᱭᱟᱜ ᱫᱟᱭᱵᱷᱟᱨ ᱮᱢ ᱪᱟᱞ᱾ ᱵᱩᱡᱷᱟᱹᱣ ᱠᱮᱜᱼᱟᱢ? ᱟᱫᱚ ᱦᱮᱸ ᱵᱮᱴᱟ, ᱛᱤᱥ ᱠᱚᱨᱮ ᱞᱟᱜᱽᱲᱮ ᱯᱮ ᱵᱚᱫᱚᱞ ᱠᱮᱫ ᱛᱮ ᱟᱢ ᱫᱚᱠᱚ ᱯᱟᱨᱜᱟᱱᱟ ᱠᱮᱫ ᱢᱮᱭᱟ᱾ ᱟᱨ ᱴᱚᱨᱚᱰᱟᱝ ᱫᱚ ᱚᱠᱚᱭ ᱯᱮ ᱥᱟᱵ ᱮᱫᱟ? ᱴᱚᱨᱚᱰᱟᱝ? ᱯᱟᱨᱜᱟᱱᱟ ᱥᱟᱛᱮ ᱫᱚ ᱴᱚᱨᱚᱰᱟᱝ ᱫᱚ ᱪᱮᱫ ᱥᱚᱢᱯᱚᱨᱠᱚ? ᱪᱮᱫ ᱦᱚᱸ ᱥᱚᱢᱯᱚᱨᱠᱚ ᱵᱟᱹᱱᱩᱜᱼᱟ᱾ ᱪᱮᱫ ᱥᱚᱢᱯᱚᱨᱠᱚ? ᱪᱮᱫ ᱦᱚᱸ ᱥᱚᱢᱯᱚᱨᱠᱚ ᱵᱟᱹᱱᱩᱜᱼᱟ᱾ ᱥᱟᱶᱛᱟ ᱥᱩᱥᱟᱹᱨ ᱠᱟᱹᱢᱤ ᱵᱟᱹᱜᱤ ᱠᱟᱛᱮ ᱪᱮᱫ ᱦᱟᱹᱠᱩ ᱥᱟᱵ ᱞᱟᱹᱜᱤᱫ ᱜᱷᱟᱴᱤ ᱨᱮ ᱴᱚᱨᱚᱰᱟᱝ ᱥᱮ ᱪᱮᱫ ᱮᱢ ᱢᱚᱱᱮ ᱠᱟᱜᱼᱟ? ᱦᱚᱪᱚ ᱠᱤᱫᱤᱧᱟ ᱦᱳ᱾ ᱞᱟᱸᱫᱟ ᱦᱚᱪᱚ ᱠᱤᱫᱤᱧᱟ᱾ ᱟᱢ ᱫᱚ ᱪᱮᱫ ᱱᱚᱣᱟ ᱦᱚᱸ ᱵᱟᱢ ᱵᱟᱲᱟᱭᱟ? ᱛᱚᱵᱮ ᱠᱷᱟᱱ ᱤᱧ ᱧᱮᱞᱤᱧ ᱢᱮᱥᱮ, ᱤᱧ ᱧᱮᱞᱤᱧ ᱢᱮ, ᱤᱧ ᱚᱠᱚᱭ ᱠᱟᱹᱱᱟᱹᱧ? ᱤᱧ ᱫᱚ ᱦᱩᱭᱩᱜ ᱠᱟᱱᱟ ᱱᱚᱣᱟ ᱟᱹᱛᱩ ᱨᱮᱱ ᱜᱚᱰᱮᱛ᱾ ᱱᱚᱣᱟ ᱟᱹᱛᱩ ᱨᱮᱱ ᱜᱚᱰᱮᱛ ᱠᱟᱹᱱᱟᱹᱧ, ᱵᱩᱡᱷᱟᱹᱣ ᱠᱮᱫᱟᱢ? ᱟᱨ ᱦᱚᱸᱜᱼᱚ ᱱᱟ ᱴᱚᱨᱚᱰᱟᱝ ᱛᱮ ᱱᱚᱣᱟ ᱟᱹᱛᱩ ᱨᱮᱱ ᱱᱟᱞᱤ ᱥᱟᱞᱤ ᱜᱩᱱᱤ ᱜᱩᱨᱤᱵ ᱠᱚ ᱱᱚᱣᱟ ᱴᱚᱨᱚᱰᱟᱝ ᱛᱮ ᱛᱚᱞ ᱢᱮᱱᱟᱜ ᱠᱚᱣᱟ᱾ ᱟᱨᱚ ᱢᱤᱫ ᱞᱮᱠᱟᱛᱮ ᱱᱚᱜᱼᱚ ᱱᱟ ᱥᱤᱢ ᱵᱩᱥᱟᱹᱜ ᱥᱟᱵ ᱥᱮ ᱜᱚᱰᱮᱛ ᱯᱚᱫ ᱜᱮᱠᱚ ᱢᱮᱛᱟᱜ ᱠᱟᱱᱟ ᱴᱚᱨᱚᱰᱟᱝ ᱫᱚ᱾ ᱱᱚᱣᱟ ᱦᱚᱸ ᱵᱟᱢ ᱵᱟᱲᱟᱭᱟ? ᱟᱨ ᱤᱧ ᱦᱚᱸ ᱱᱚᱣᱟ ᱯᱤᱲ ᱨᱮᱱ ᱢᱟᱹᱱᱟᱱ ᱯᱟᱨᱜᱟᱱᱟ ᱵᱟᱵᱟ ᱠᱟᱹᱱᱟᱹᱧ᱾ ᱱᱚᱣᱟ ᱞᱟᱹᱭ ᱛᱮᱫᱚ ᱵᱟᱹᱵᱩ ᱟᱹᱰᱤ ᱟᱹᱰᱤ ᱥᱟᱨᱦᱟᱣ, ᱥᱟᱭ ᱥᱟᱭ ᱥᱟᱨᱦᱟᱣ᱾ ᱛᱚ ᱠᱷᱟᱱ ᱛᱮᱦᱮᱧ ᱯᱟᱨᱜᱟᱱᱟ ᱢᱚᱦᱚᱞ ᱠᱷᱚᱱ ᱟᱹᱰᱤ ᱜᱟᱱ ᱡᱟᱭᱜᱟ ᱨᱮ ᱟᱸᱫᱳᱲ ᱟᱱᱫᱳᱞᱚᱱ ᱦᱩᱭ ᱠᱟᱱᱟ ᱥᱮ ᱦᱩᱭᱩᱜ ᱠᱟᱱ ᱜᱮᱭᱟ᱾ ᱛᱟᱦᱞᱮ ᱠᱷᱟᱱ ᱵᱟᱹᱵᱩ ᱟᱢ ᱥᱟᱶ ᱫᱚ ᱚᱠᱟᱴᱟᱜ ᱟᱸᱫᱳᱲ ᱟᱱᱫᱳᱞᱚᱱ ᱨᱮ ᱧᱮᱯᱮᱞ ᱫᱚ ᱵᱟᱝ ᱦᱩᱭ ᱠᱟᱱᱟ? ᱛᱟᱦᱞᱮ ᱪᱮᱫ ᱟᱢ ᱫᱚ ᱚᱠᱟᱴᱟᱜ ᱨᱮᱦᱚᱸ ᱵᱟᱢ ᱥᱮᱴᱮᱨ ᱟᱠᱟᱱᱟ ᱥᱮ ᱵᱟᱢ ᱥᱮᱞᱮᱫ ᱟᱠᱟᱱᱟ? ᱟᱨᱮ ᱚᱠᱟᱴᱟᱜ ᱨᱮ ᱵᱟᱹᱧ ᱥᱮᱴᱮᱨ ᱠᱟᱱᱟ? ᱚᱠᱟᱴᱟᱜ ᱨᱮ ᱵᱟᱹᱧ ᱥᱮᱴᱮᱨ ᱠᱟᱱᱟ? ᱤᱧ ᱛᱚ ᱥᱟᱱᱟᱢ ᱨᱮ ᱥᱮᱴᱮᱨ ᱢᱮᱱᱟᱜ ᱟᱠᱟᱫᱤᱧᱟ᱾ ᱛᱟᱦᱞᱮ ᱠᱷᱟᱱ ᱞᱟᱹᱭ ᱢᱮᱥᱮ ᱵᱟᱹᱵᱩ, ᱫᱤᱱ ᱠᱟᱞᱚᱢ 30 ᱡᱩᱱ ᱟᱡᱚᱫᱤᱭᱟᱹ ᱵᱩᱨᱩ ᱵᱟᱧᱪᱟᱣ ᱨᱮ ᱥᱮᱴᱮᱨᱮᱢ ᱛᱟᱦᱮᱸ ᱠᱟᱱᱟ? ᱪᱚᱯᱚᱡ ᱵᱟᱢ ᱛᱟᱦᱮᱸ ᱠᱟᱱᱟ᱾ ᱤᱱᱟᱹ ᱛᱟᱭᱚᱢ 30/8/2025 ᱯᱚᱥᱪᱤᱢ ᱵᱟᱝᱞᱟ ᱨᱮᱱᱟᱜ ᱛᱟᱢᱟ ᱵᱤᱥᱥᱚᱵᱤᱫᱽᱫᱟᱞᱚᱭ ᱠᱚᱨᱮ ᱯᱷᱮᱠ ST ᱵᱤᱨᱩᱫᱽ ᱨᱮ ᱜᱚᱱᱚ ᱰᱮᱯᱩᱴᱮᱥᱚᱱ ᱦᱩᱭ ᱞᱮᱱᱟ᱾ ᱟᱢ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱱᱚᱣᱟ ᱨᱮ ᱵᱟᱝ᱾ ᱤᱱᱟᱹ ᱛᱟᱭᱚᱢ 31 ᱢᱟᱨᱪ ᱛᱮᱡᱚ ᱯᱟᱪᱟᱢᱤ ᱵᱤᱨᱩᱫᱽ ᱨᱮ ᱢᱟᱹᱡᱷᱤ ᱯᱟᱨᱜᱟᱱᱟ ᱢᱚᱦᱚᱞ ᱠᱷᱚᱱ ᱠᱳᱞᱠᱟᱛᱟ ᱨᱮ ᱢᱤᱫ ᱢᱟᱨᱟᱝ ᱡᱚᱢᱮᱞᱟ ᱦᱩᱭ ᱞᱮᱱᱟ᱾ ᱚᱸᱰᱮ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱱᱚᱣᱟ ᱨᱮ ᱵᱟᱝ᱾ 31 ᱰᱤᱥᱮᱢᱵᱚᱨ ᱯᱩᱨᱩᱞᱤᱭᱟᱹ ᱨᱮ ᱰᱤᱢ ᱰᱮᱯᱩᱴᱮᱥᱚᱱ ᱦᱩᱭᱱᱟ᱾ ᱟᱢ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱱᱚᱣᱟ ᱨᱮᱦᱚᱸ ᱵᱟᱝ᱾ ᱛᱮᱦᱮᱧ ᱢᱤᱢᱤᱫᱴᱟᱝ ᱟᱹᱛᱩ ᱟᱱᱴᱟ ᱠᱚᱨᱮ ᱜᱚᱲᱚ ᱮᱢ ᱠᱟᱛᱮ, ᱢᱤᱢᱤᱫᱴᱟᱝ ᱦᱚᱲ ᱡᱟ ᱩᱰᱟᱹᱝ ᱜᱚᱲᱚ ᱮᱢ ᱠᱟᱛᱮ ᱛᱮᱦᱮᱧ ᱵᱟᱨᱱᱤᱜᱷᱟᱴ ᱵᱚᱱ ᱵᱮᱨᱮᱫ ᱠᱮᱫᱟ᱾ ᱟᱢ ᱚᱸᱰᱮ ᱥᱮᱴᱮᱨᱮᱢ ᱛᱟᱦᱮᱸ ᱠᱟᱱᱟ ᱥᱮ ᱜᱚᱲᱚᱢ ᱮᱢ ᱞᱮᱫᱟ? ᱤᱧ ᱫᱚ ᱥᱟᱱᱟᱢ ᱞᱮᱠᱟᱱᱟᱜ ᱟᱱᱫᱳᱞᱚᱱ ᱨᱮᱜᱮ ᱥᱮᱴᱮᱨ ᱫᱚ ᱢᱤᱱᱟᱹᱧ ᱜᱮᱭᱟ᱾ ᱵᱩᱡᱽ ᱟᱨ ᱵᱟᱹᱧ ᱵᱩᱡᱽ, ᱢᱮᱱᱫᱚ ᱥᱟᱱᱛᱟᱲ ᱦᱚᱲ ᱠᱟᱱᱟ, ᱤᱧ ᱫᱚ ᱥᱮᱴᱮᱨᱚᱜ ᱠᱟᱱ ᱜᱮᱭᱟ᱾ ᱚᱲᱟᱜ ᱨᱮᱭᱟᱜ ᱠᱟᱹᱢᱤ ᱵᱟᱹᱜᱤ ᱠᱟᱛᱮ ᱨᱮᱦᱚᱸ᱾ ᱱᱩᱜᱼᱩ ᱱᱩᱠᱩ ᱫᱚᱠᱚ ᱢᱮᱱᱟ, ᱟᱯᱮ ᱫᱚ ᱨᱩᱠᱩᱭ ᱯᱮ ᱥᱮ, ᱟᱯᱮ ᱫᱚ ᱦᱚᱨᱫᱚᱢ ᱨᱩᱠᱩᱭ ᱯᱮ, ᱦᱟᱞᱟᱝ ᱨᱮᱫᱚ ᱟᱞᱮ ᱢᱮᱱᱟᱜ ᱟᱠᱟᱫ ᱞᱮᱭᱟ᱾ ᱱᱩᱜᱼᱩ ᱱᱩᱠᱩ ᱠᱚ ᱢᱮᱱᱟ᱾ ᱟᱸᱡᱚᱢ ᱠᱮᱜᱼᱟᱢ ᱵᱟᱹᱵᱩ? ᱟᱸᱡᱚᱢ ᱠᱮᱜᱼᱟᱢ? ᱱᱩᱠᱩ ᱟᱹᱛᱩ ᱚᱲᱟᱜ ᱨᱮᱱ ᱞᱮᱞᱦᱟ ᱢᱩᱨᱩᱠ ᱢᱟᱹᱱᱢᱤ ᱥᱟᱶᱛᱮ ᱦᱟᱲᱟᱢ ᱵᱩᱲᱦᱤ ᱦᱚᱲ, ᱛᱮᱦᱮᱧ ᱱᱩᱠᱩ ᱠᱚᱦᱚᱸ ᱟᱵᱚ ᱚᱛ ᱦᱟᱥᱟ ᱵᱟᱧᱪᱟᱣ ᱞᱟᱹᱜᱤᱫ ᱜᱚᱲᱚ ᱢᱮᱱᱟᱜ ᱠᱚᱣᱟ᱾ ᱟᱨ ᱟᱯᱮ ᱞᱮᱠᱟ ᱥᱤᱠᱠᱷᱤᱛᱚ ᱡᱩᱣᱟᱹᱱ ᱠᱚ, ᱢᱤᱫ ᱵᱟᱨ ᱮᱛᱚᱢ ᱠᱟᱛᱷᱟ ᱞᱟᱹᱭ ᱞᱮᱠᱷᱟᱱ ᱟᱯᱮ ᱢᱟ ᱯᱟᱲᱦᱟᱣ ᱛᱮ ᱯᱟᱹᱨᱩᱠᱷᱤᱭᱟᱹ ᱠᱟᱛᱮ ᱨᱮᱦᱚᱸ ᱥᱟᱺᱜᱤᱧ ᱠᱷᱚᱱ ᱯᱮ ᱠᱚᱭᱚᱜ ᱠᱟᱜᱼᱟ᱾ ᱥᱟᱹᱨᱤ ᱜᱮ ᱵᱟᱹᱵᱩ, ᱱᱤᱛ ᱦᱤᱨᱤᱡ ᱤᱧ ᱠᱟᱱᱟ, ᱩᱭᱦᱟᱹᱨ ᱦᱤᱨᱤᱡ ᱤᱧ ᱠᱟᱱᱟ᱾ ᱛᱤᱥ, ᱚᱠᱟᱨᱮ, ᱚᱠᱚᱭ ᱠᱚ ᱪᱷᱟᱹᱴᱭᱟᱹᱨ ᱟᱠᱟᱫ ᱢᱮᱭᱟ ᱡᱮ ᱟᱢ ᱫᱚ ᱢᱤᱫᱴᱟᱝ ᱯᱟᱨᱜᱟᱱᱟ ᱠᱟᱱᱟᱢ? ᱟᱨᱮ, ᱪᱷᱟᱹᱴᱭᱟᱹᱨ ᱨᱮ ᱪᱮᱫ ᱢᱮᱱᱟᱜ ᱠᱟᱫᱟ? ᱪᱷᱟᱹᱴᱭᱟᱹᱨ ᱨᱮ ᱪᱮᱫ ᱢᱮᱱᱟᱜ ᱠᱟᱫᱟ? ᱤᱧ ᱵᱟᱵᱟ ᱯᱟᱨᱜᱟᱱᱟ ᱠᱟᱱᱟᱭ ᱢᱟᱱᱮ ᱤᱧ ᱦᱚᱸ ᱯᱟᱨᱜᱟᱱᱟ᱾ ᱚ ᱥᱟᱵᱷᱟ! ᱟᱨ ᱱᱚᱝᱠᱟ ᱠᱟᱛᱮ ᱜᱮ ᱛᱚ ᱟᱵᱚ ᱥᱟᱱᱛᱟᱲ ᱥᱟᱶᱛᱟ ᱚ ᱥᱟᱵᱷᱟ! ᱪᱟᱞᱟᱜ ᱠᱟᱱ ᱛᱟᱵᱚᱱᱟ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱡᱮᱣᱮᱫ ᱛᱟᱦᱮᱱ ᱛᱮ ᱤᱧᱟᱹᱜ ᱢᱟᱹᱱᱟᱱ ᱠᱟᱹᱢᱤ ᱫᱟᱢ ᱦᱟᱛᱟᱣ ᱠᱮᱫᱟ ᱪᱤᱠᱟᱹᱛᱮ? ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱡᱟᱦᱟᱸᱭ ᱚᱱᱟ ᱠᱟᱹᱢᱤ ᱡᱟᱦᱟᱸᱭ ᱡᱳᱜᱽᱜᱚ ᱠᱟᱱᱟᱭ, ᱡᱟᱦᱟᱸᱭ ᱪᱟᱞᱟᱣ ᱫᱟᱲᱮᱭᱟᱜᱼᱟᱭ, ᱚᱱᱠᱟᱱ ᱦᱚᱲ ᱜᱮ ᱫᱟᱣ ᱫᱚᱠᱚ ᱮᱢᱟ ᱠᱚᱣᱟ, ᱥᱮ ᱫᱟᱣ ᱫᱚᱠᱚ ᱦᱟᱛᱟᱣᱟ᱾ ᱮ ᱵᱩᱡᱷᱟᱹᱣ ᱠᱮᱜᱼᱟ? ᱟᱸᱡᱚᱢ ᱠᱮᱜᱼᱟᱢ ᱵᱟᱹᱵᱩ? ᱟᱸᱡᱚᱢ ᱠᱮᱜᱼᱟᱢ ᱯᱟᱨᱜᱟᱱᱟ ᱟᱲᱟᱝ? ᱮ ᱯᱟᱨᱜᱟᱱᱟ ᱠᱚᱫᱚ ᱟᱹᱛᱷᱟᱹᱲᱤ ᱫᱚ ᱵᱟᱠᱚ ᱨᱚᱲᱟ᱾ ᱱᱩᱠᱩ ᱫᱚ ᱞᱩᱛᱩᱨ ᱛᱮᱠᱚ ᱟᱸᱡᱚᱢᱟ, ᱢᱩ ᱛᱮᱠᱚ ᱦᱩᱭᱟ, ᱵᱚᱦᱚᱜ ᱠᱚ ᱴᱷᱮᱯᱮᱭᱟ᱾ ᱟᱨ ᱟᱯᱮ ᱞᱮᱠᱟ ᱱᱩᱠᱩ ᱠᱚᱢ ᱡᱩᱣᱟᱹᱱ ᱯᱟᱨᱜᱟᱱᱟ, ᱱᱤᱛ ᱦᱚᱸ ᱵᱟᱯᱮ ᱵᱟᱲᱟᱭᱟ ᱥᱟᱱᱛᱟᱲ ᱠᱚᱣᱟᱜ ᱡᱩᱢᱤᱫ ᱨᱮᱱᱟᱜ ᱞᱟᱹᱠᱛᱤ ᱫᱚ ᱪᱮᱫᱟᱜ? ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ, ᱡᱩᱢᱤᱫ ᱫᱟᱲᱮ ᱜᱮ ᱥᱟᱶᱛᱟ᱾ ᱫᱮᱱ, ᱤᱧ ᱫᱚ ᱵᱤᱫᱟᱹ ᱜᱚᱫ ᱠᱟᱹᱧ ᱯᱮ, ᱫᱮᱱ, ᱤᱧ ᱱᱚᱣᱟ ᱠᱚ ᱤᱫᱤ ᱦᱚᱴᱚ ᱠᱟᱜ ᱞᱟᱜᱟᱜ ᱠᱷᱟᱡ ᱮᱜᱮᱨᱤᱧᱟ ᱦᱟᱸᱜ᱾ ᱮ ᱦᱚᱯᱚᱱ ᱵᱤᱴᱤ, ᱮ ᱭᱳ, ᱫᱮᱱ ᱞᱚᱜᱚᱱ ᱥᱮ ᱜᱚᱲᱚ ᱢᱟᱢᱚ ᱫᱤ ᱵᱤᱫᱟᱹ ᱜᱚᱫ ᱠᱟᱭ ᱢᱮ ᱫᱮ᱾ ᱱᱤᱛ ᱜᱤᱧ ᱟᱹᱜᱩᱭᱟ᱾ ᱦᱳᱭ, ᱦᱳᱭ, ᱢᱟ᱾ ᱫᱮ, ᱫᱮ, ᱞᱚᱜᱚᱱ ᱧᱚᱜ ᱤᱧ ᱫᱚ ᱵᱤᱫᱟᱹᱭᱤᱧ ᱯᱮ᱾ ᱮ ᱢᱟ, ᱦᱟᱱᱛᱮ ᱫᱮᱨᱤᱜ ᱠᱟᱱᱟ, ᱦᱟᱱᱛᱮ ᱠᱚ ᱮᱜᱮᱨᱮᱭᱟ᱾ ᱫᱮᱨᱤᱜ ᱠᱟᱹᱱᱟᱹᱧ ᱥᱮ᱾ ᱢᱟᱢᱚ, ᱦᱮᱸ᱾ ᱩᱠᱩᱨ ᱪᱮᱫ ᱨᱮᱢ ᱦᱟᱛᱟᱣᱮᱜᱼᱟ? ᱮ ᱵᱷᱟᱜᱽᱱᱤ, ᱦᱚᱸᱜᱼᱚ ᱱᱚᱰᱮ ᱛᱤᱧ ᱵᱮᱜᱽ᱾ ᱢᱟᱢᱚ, ᱩᱱᱤ ᱛᱤ ᱨᱮᱫᱚ ᱪᱤᱞᱤᱢ ᱛᱩᱯᱩᱫ ᱠᱟᱫᱮᱭᱟ? ᱚᱠᱚᱭ ᱱᱩᱭ? ᱳᱭ, ᱥᱤᱢ ᱵᱩᱥᱟᱹᱜ ᱠᱟᱱᱟ ᱵᱷᱟᱜᱽᱱᱤ, ᱴᱚᱨᱚᱰᱟᱝ ᱨᱮ᱾ ᱨᱮᱫᱚ ᱪᱤᱞᱤᱢ ᱪᱩᱯᱩᱫ ᱟᱠᱟᱫᱮᱭᱟ? ᱱᱩᱭ ᱫᱚ ᱥᱤᱢ ᱵᱩᱥᱟᱹᱜ ᱠᱟᱱᱟ ᱵᱷᱟᱜᱽᱱᱤ, ᱴᱚᱨᱚᱰᱟᱝ ᱨᱮ ᱵᱟᱭ ᱥᱟᱦᱚᱵ ᱠᱟᱱ ᱪᱩᱯᱩᱫ ᱦᱟᱛᱟᱲ ᱟᱠᱟᱫᱮᱭᱟ᱾ ᱟᱫᱚ ᱦᱮᱸᱫᱟ ᱢᱟᱢᱚ, ᱦᱮᱸ᱾ ᱥᱤᱢ ᱦᱚᱯᱚᱱ ᱫᱚᱢ ᱪᱩᱯᱩᱫ ᱜᱚᱡ ᱠᱮᱫᱮᱭᱟ? ᱮ, ᱜᱚᱡ ᱮᱱᱟᱭ᱾ ᱵᱟᱵᱟ, ᱡᱟᱸᱜᱟ ᱠᱚ ᱛᱷᱟᱨ ᱛᱷᱟᱨᱟᱜ ᱠᱟᱱ ᱜᱮᱛᱟᱭᱟ ᱦᱚᱸᱜᱼᱚᱭ᱾ ᱮ ᱫᱟᱦᱚ, ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ ᱞᱟᱹᱭ ᱢᱮ, ᱪᱮᱫ ᱞᱮᱠᱟᱱ ᱦᱚᱲ ᱠᱟᱱᱟᱢ? ᱫᱷᱚᱨᱚᱢ ᱞᱟᱹᱭ ᱞᱟᱹᱭ ᱛᱮ ᱥᱤᱢ ᱵᱩᱥᱟᱹᱜ ᱠᱚ ᱮᱢᱟᱢ ᱠᱟᱱᱟ, ᱟᱨ ᱱᱩᱭ ᱦᱚᱸ ᱪᱩᱯᱩᱫ ᱨᱮᱜᱮᱢ ᱜᱚᱡ ᱩᱛᱟᱹᱨ ᱠᱮᱫᱮᱭᱟ᱾ ᱟᱫᱚ ᱢᱟᱥᱮ ᱞᱟᱹᱭ ᱢᱮ, ᱱᱩᱭ ᱫᱚ ᱦᱟᱸᱰᱮ ᱯᱩᱡᱟᱹ ᱯᱟᱴ ᱨᱮ ᱟᱹᱛᱤᱧ ᱛᱟᱢᱟᱭ ᱥᱮ ᱯᱩᱡᱟᱹ ᱯᱟᱴ ᱜᱮ ᱜᱟᱱᱚᱜᱼᱟ? ᱢᱮᱱᱫᱟᱹᱧ ᱛᱤᱧᱟ, ᱵᱟᱭ ᱟᱹᱛᱤᱧ ᱠᱷᱟᱱ ᱢᱚᱪᱟ ᱪᱟᱦᱟᱵ ᱠᱟᱛᱮ ᱪᱟᱣᱞᱮ ᱵᱚᱱ ᱟᱡᱚᱭᱟ᱾ ᱤᱵᱟ ᱠᱮᱱᱚ? ᱦᱚᱴᱚᱜ ᱵᱟᱺᱰᱤ ᱠᱟᱛᱮ ᱢᱟᱭᱟᱢ ᱡᱚᱨᱚ ᱜᱟᱱᱚᱜ ᱜᱮᱭᱟ᱾ ᱤᱵᱟ ᱠᱮᱱᱚ? ᱠᱩᱴᱷᱤᱱᱮ ᱢᱮᱱ ᱫᱟᱲᱮᱭᱟᱜ ᱠᱟᱱᱟ᱾ ᱛᱮᱦᱮᱧ ᱟᱵᱚ ᱞᱮᱠᱟᱱ ᱦᱚᱲ ᱡᱩᱫᱤ ᱵᱚᱸᱜᱟ ᱵᱩᱨᱩ ᱞᱟᱹᱭ ᱛᱷᱟᱹᱭ ᱛᱮ ᱱᱚᱝᱠᱟ ᱵᱮᱵᱟᱹᱲᱤᱡ ᱵᱚᱱ ᱠᱟᱹᱢᱤᱭᱟ, ᱛᱟᱦᱞᱮ ᱟᱵᱚᱨᱮᱱ ᱵᱚᱸᱜᱟ ᱵᱩᱨᱩ ᱠᱚ ᱤᱠᱟᱹ ᱵᱚᱱᱟ ᱠᱤ? ᱤᱠᱟᱹ ᱵᱚᱱᱟ ᱠᱚ? ᱢᱟᱥᱮ ᱩᱭᱦᱟᱹᱨ ᱠᱟᱛᱮ ᱧᱮᱞ ᱢᱮ ᱟᱢ᱾ ᱢᱮᱱᱫᱟᱹᱧ ᱛᱤᱧᱟ, ᱟᱯᱮ ᱢᱟᱛᱷᱟ ᱡᱚᱱᱟ ᱠᱚᱫᱚ ᱵᱚᱦᱚᱜ ᱛᱮ, ᱟᱞᱮ ᱱᱟᱹᱱᱤ ᱥᱟᱹᱱᱤ ᱠᱚᱫᱚ ᱜᱟᱹᱲᱭᱟᱹ ᱫᱚ ᱜᱟᱱᱚᱜ ᱜᱮᱭᱟ᱾ ᱤᱵᱟ ᱠᱮᱱᱚ? ᱠᱩᱴᱷᱤᱱᱮ ᱢᱮᱱ ᱫᱟᱲᱮᱭᱟᱜ᱾ ᱴᱷᱮᱢᱟᱭ ᱠᱟᱛᱮ ᱪᱤᱠᱟᱹᱭ? ᱟᱞᱚᱢ ᱴᱷᱮᱢᱟᱭᱟ᱾ ᱟᱲᱟᱜᱮ᱾ ᱟᱲᱟᱜᱮ᱾ ᱛᱚᱵᱮ ᱫᱚᱦᱚ ᱦᱚᱴᱚ ᱠᱟᱭᱟ᱾ ᱪᱮᱫ ᱫᱟᱲᱮ ᱢᱮᱱᱟᱜ ᱠᱚ ᱫᱚᱦᱚ ᱦᱚᱴᱚ ᱠᱟᱭ? ᱱᱚᱰᱮ ᱫᱚᱦᱚ ᱦᱚᱴᱚ ᱠᱟᱭ᱾ ᱫᱚᱦᱚ ᱦᱚᱴᱚ ᱠᱟᱭ, ᱪᱮᱫ ᱟᱢ ᱠᱚ ᱡᱷᱤᱠᱚ ᱡᱷᱚᱠᱚ? ᱵᱟᱹᱵᱩ, ᱱᱚᱣᱟ ᱫᱚ ᱟᱢᱟᱜ ᱫᱚ ᱵᱮᱥ ᱠᱟᱹᱢᱤ ᱫᱚ ᱵᱟᱝ ᱦᱩᱭᱩᱜ ᱠᱟᱱᱟ᱾ ᱟᱢ ᱫᱚ ᱟᱛᱳ ᱨᱮᱱ ᱜᱚᱰᱮᱛ ᱠᱟᱱᱟᱢ᱾ ᱦᱮᱸ᱾ ᱟᱨ ᱥᱮᱛᱟᱜ ᱠᱷᱚᱱ ᱱᱩᱱᱟᱹᱜ ᱦᱟᱺᱰᱤ ᱯᱟᱹᱣᱨᱟᱹᱢ ᱧᱩᱭᱮᱫᱟ, ᱪᱮᱫ ᱞᱟᱹᱜᱤᱫ? ᱪᱮᱫ ᱞᱟᱹᱜᱤᱫ ᱱᱩᱱᱟᱹᱜ ᱦᱟᱺᱰᱤ ᱯᱟᱹᱣᱨᱟᱹᱢ ᱧᱩᱭᱮᱫᱟ? ᱠᱟᱛᱷᱟ ᱦᱩᱭᱩᱜ ᱠᱟᱱᱟ, ᱤᱧ ᱫᱚ ᱧᱩᱧᱩ ᱦᱚᱲ ᱫᱩᱧ ᱵᱟᱝ ᱠᱟᱱᱟ, ᱵᱟᱹᱧ ᱧᱩ ᱵᱟᱲᱟᱭ ᱜᱮᱭᱟ ᱚᱱᱠᱟ ᱫᱚ᱾ ᱟᱫᱚ ᱡᱟᱦᱟᱸ ᱚᱲᱟᱜ ᱠᱚᱨᱮ ᱥᱤᱢ ᱵᱩᱥᱟᱹᱜ ᱪᱟᱣᱞᱮ ᱠᱚᱧ ᱟᱹᱫᱟᱹᱭ ᱵᱟᱲᱟᱭᱮᱫᱟ, ᱟᱫᱚ ᱥᱤᱢ ᱵᱩᱥᱟᱹᱜ ᱠᱚ ᱵᱟᱠᱚ ᱤᱢᱟᱹᱧ ᱠᱟᱱ ᱠᱷᱟᱡ, ᱟᱫᱚᱧ ᱢᱮᱛᱟ ᱠᱚ ᱠᱟᱱᱟ, "ᱫᱮᱱ 5 ᱴᱟᱠᱟ, 10 ᱴᱟᱠᱟ ᱨᱮ ᱮᱢᱚᱜ ᱦᱩᱭᱩᱜᱼᱟ᱾" ᱪᱷᱤ, ᱪᱷᱤ, ᱪᱷᱤ᱾ ᱟᱫᱚ ᱚᱱᱠᱟ ᱠᱟᱛᱮ ᱦᱟᱸᱰᱮ ᱱᱟᱰᱮ ᱠᱚ ᱮᱢ ᱠᱟᱫᱤᱧᱟ, ᱚᱱᱟ ᱨᱮᱭᱟᱜ ᱠᱟᱹᱴᱤᱡ ᱤᱧ ᱧᱩ ᱠᱟᱫᱟ, ᱵᱟᱠᱷᱟᱡ ᱵᱟᱹᱧ ᱧᱩ ᱵᱟᱲᱟᱭ ᱜᱮᱭᱟ᱾ ᱵᱟᱝᱟ ᱵᱟᱹᱵᱩ, ᱱᱚᱣᱟ ᱫᱚ ᱟᱢᱟᱜ ᱫᱚ ᱵᱟᱹᱲᱤᱡ ᱠᱟᱹᱢᱤ ᱠᱟᱱᱟ᱾ ᱟᱹᱰᱤ ᱵᱟᱹᱲᱤᱡ ᱠᱟᱹᱢᱤ ᱠᱟᱱᱟ᱾ ᱦᱮᱸ, ᱟᱢ ᱫᱚ ᱟᱛᱳ ᱨᱮᱱ ᱜᱚᱰᱮᱛ ᱠᱟᱱᱟᱢ, ᱢᱟᱹᱱᱟᱱ ᱦᱚᱲ ᱠᱟᱱᱟᱢ, ᱟᱵᱚ ᱫᱷᱚᱨᱚᱢ ᱨᱮᱭᱟᱜ, ᱥᱮᱨᱣᱟ ᱨᱮᱭᱟᱜ ᱯᱩᱡᱟᱹ ᱯᱟᱥᱟ ᱠᱟᱹᱢᱤ ᱫᱚ ᱯᱩᱨᱟᱹᱣ ᱞᱮᱢ ᱥᱮ᱾ ᱦᱮᱸ᱾ ᱜᱚᱰᱮᱛ ᱢᱟᱹᱱ ᱢᱮᱱᱟᱜ ᱛᱟᱢ ᱜᱮᱭᱟ, ᱮᱢᱟᱢ ᱜᱮᱭᱟ ᱠᱚ, ᱩᱱᱮᱢ ᱧᱩᱭᱟ᱾ ᱛᱟ ᱵᱟᱝ ᱠᱟᱛᱮ ᱱᱚᱜᱼᱚᱭ ᱥᱮᱛᱟᱜ ᱠᱷᱚᱱ ᱧᱩ ᱵᱩᱞ ᱛᱳᱦᱮᱞ ᱠᱟᱛᱮ ᱪᱩᱨᱩᱡ ᱪᱟᱣᱞᱮ ᱥᱤᱢ ᱵᱩᱥᱟᱹᱜ ᱮᱢ ᱟᱹᱫᱟᱹᱭ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ ᱵᱟᱹᱵᱩ, ᱦᱟᱺᱰᱤ ᱯᱟᱹᱣᱨᱟᱹ ᱧᱩ ᱞᱮᱠᱷᱟᱱ ᱱᱟᱯᱟᱭ ᱫᱤᱥ ᱦᱩᱫᱤᱥ ᱫᱚ ᱵᱟᱭ ᱛᱟᱦᱮᱱ ᱜᱮᱭᱟ᱾ ᱚᱱᱟᱛᱮ ᱤᱧᱟᱹᱜ ᱢᱮᱱ, ᱟᱢ ᱫᱚ ᱟᱛᱳ ᱨᱮᱱ ᱠᱷᱟᱢ ᱠᱷᱩᱱᱴᱤ ᱞᱮᱠᱟᱱ ᱦᱚᱲ ᱠᱟᱱᱟᱢ᱾ ᱟᱢᱟᱜ ᱟᱪᱟᱨ ᱵᱮᱣᱦᱟᱨ ᱧᱮᱞᱛᱮ ᱟᱵᱚᱨᱮᱱ ᱛᱟᱭᱚᱢ ᱫᱟᱨᱟᱢ ᱯᱚᱯᱚᱝᱲᱟ ᱠᱚ ᱧᱮᱞ ᱥᱮᱬᱟᱭᱟ᱾ ᱚᱱᱟᱛᱮ ᱤᱧᱟᱹᱜ ᱱᱮᱦᱚᱨ, ᱱᱚᱣᱟ ᱦᱟᱺᱰᱤ ᱯᱟᱹᱣᱨᱟᱹ ᱠᱷᱚᱱ ᱫᱚ ᱥᱟᱦᱟ ᱥᱟᱺᱜᱤᱧ ᱨᱮ ᱛᱟᱦᱮᱱ ᱢᱮ᱾ ᱦᱮᱸ᱾ ᱥᱟᱦᱟ ᱥᱟᱺᱜᱤᱧ ᱨᱮ ᱛᱟᱦᱮᱱ ᱦᱩᱭᱩᱜ ᱛᱟᱢᱟ᱾ ᱦᱮᱸ, ᱛᱟᱦᱮᱱ ᱦᱩᱭᱩᱜᱼᱟ, ᱪᱤᱠᱟᱹᱭᱟ? ᱦᱩᱭ ᱠᱟᱱᱟ᱾ ᱦᱮᱸ, ᱛᱤᱱ ᱠᱚᱨᱮ ᱟᱫᱚ ᱱᱩᱭ ᱥᱤᱢ ᱦᱚᱯᱚᱱ ᱫᱚᱧ ᱞᱤᱵᱩᱫ ᱜᱚᱡ ᱠᱮᱫᱮᱭᱟ᱾ ᱮ ᱛᱮᱧᱟᱝ᱾ ᱦᱮᱸ, ᱴᱷᱤᱠ ᱜᱮᱭᱟ, ᱢᱮᱱᱫᱟᱹᱧ ᱱᱚᱣᱟ ᱠᱚᱫᱚ ᱤᱫᱤ ᱦᱚᱴᱚ ᱜᱚᱫ ᱠᱟᱜ ᱨᱮᱜᱮ᱾ ᱦᱳᱭ, ᱦᱳᱭ, ᱢᱟ, ᱢᱟ, ᱪᱟᱞᱟᱜ ᱢᱮ, ᱦᱟᱱᱛᱮ ᱫᱮᱡ ᱮ ᱵᱷᱟᱹᱜᱤ, ᱦᱮᱸ, ᱢᱟ᱾ ᱱᱩᱭ ᱥᱤᱢ ᱵᱩᱥᱟᱹᱜ ᱫᱚ ᱯᱟᱠᱟ ᱥᱮᱫ ᱨᱮ ᱫᱚᱦᱚ ᱦᱟᱛᱟᱲ ᱠᱟᱛᱮ ᱫᱷᱤᱱᱟᱹᱱ ᱦᱟᱸᱜ ᱨᱩᱣᱟᱹᱲ ᱥᱚᱢᱚᱭ ᱤᱫᱤᱭᱮᱭᱟ᱾ ᱳ, ᱦᱮᱸ᱾ ᱦᱮᱸ, ᱱᱚᱣᱟ ᱠᱚ ᱤᱫᱤ ᱦᱚᱴᱚ ᱠᱟᱜ ᱢᱮ᱾ ᱮ, ᱢᱟ, ᱢᱟ, ᱪᱟᱞᱟᱜ ᱢᱮ, ᱢᱟ᱾ ᱢᱟ, ᱟᱨ ᱨᱩᱣᱟᱹᱲ, ᱨᱩᱣᱟᱹᱲ ᱠᱟᱱ ᱜᱮᱭᱟ᱾ ᱟᱨ ᱢᱤᱫᱴᱤᱡ ᱠᱟᱛᱷᱟ᱾ ᱮ, ᱢᱟ, ᱪᱮᱫ ᱠᱟᱛᱷᱟ, ᱢᱟ ᱞᱟᱹᱭ ᱢᱮ᱾ ᱢᱮᱱᱫᱟᱹᱧ ᱪᱮᱫ? ᱦᱮᱸ᱾ ᱱᱩᱭ ᱯᱮᱲᱟ ᱵᱟᱵᱟ ᱫᱚ ᱟᱞᱚᱯᱮ ᱵᱤᱫᱟᱹᱭ ᱦᱟᱛᱟᱲᱮᱭᱟ᱾ ᱮ, ᱢᱮᱱ ᱫᱚ? ᱢᱮᱱ ᱫᱚ ᱱᱩᱭ ᱫᱚ ᱦᱟᱹᱠᱩ ᱩᱛᱩ ᱫᱟᱠᱟ ᱡᱚᱢ ᱠᱟᱛᱮ ᱜᱮᱵᱚᱱ ᱵᱤᱫᱟᱹᱭᱮᱭᱟ᱾ ᱟᱪᱪᱷᱟ᱾ ᱟᱫᱚ ᱩᱛᱩ ᱫᱚ ᱦᱟᱸᱜ ᱤᱧ ᱟᱹᱜᱩ ᱦᱚᱴᱚ ᱟᱯᱮᱭᱟ, ᱦᱟᱹᱠᱩᱧ ᱟᱹᱜᱩ ᱦᱚᱴᱚ ᱟᱯᱮᱭᱟ᱾ ᱚ᱾ ᱵᱷᱟᱜᱽᱱᱤ ᱢᱮᱛᱟᱭ ᱢᱮ ᱫᱟᱠᱟ ᱛᱮ ᱤᱥᱤᱱ ᱠᱟᱜ ᱢᱮ᱾ ᱦᱮᱸ, ᱟᱫᱚ ᱦᱟᱹᱠᱩ ᱫᱚᱢ ᱠᱤᱨᱤᱧ ᱟᱹᱜᱩ ᱞᱮᱭᱟ ᱥᱮ ᱚᱠᱟ ᱞᱮᱠᱟ? ᱪᱮᱫ ᱞᱟᱹᱜᱤᱫ ᱠᱤᱨᱤᱧ ᱟᱹᱜᱩ ᱟᱯᱮᱭᱟ? ᱤᱧᱟᱹᱜ ᱜᱷᱟᱹᱴᱤ ᱨᱮ ᱴᱚᱨᱚᱰᱟᱝ ᱤᱧ ᱚᱰᱟᱣ ᱟᱠᱟᱫ ᱫᱚ᱾ ᱟᱢᱟᱜ ᱜᱷᱟᱹᱴᱤ ᱨᱮ? ᱦᱮᱸ, ᱦᱮᱸ᱾ ᱮ, ᱟᱢᱟᱜ ᱜᱷᱟᱹᱴᱤ ᱫᱚ ᱚᱠᱟᱨᱮ? ᱟᱢᱟᱜ ᱜᱷᱟᱹᱴᱤ? ᱡᱟᱹᱢᱩᱱᱟᱹ ᱜᱟᱰᱟ ᱥᱚᱰᱚᱜ ᱫᱚ ᱚᱠᱚᱭᱟᱜ ᱜᱷᱟᱹᱴᱤ? ᱤᱧ ᱫᱚ ᱚᱸᱰᱮ 12 ᱢᱟᱥ ᱤᱧᱟᱹᱜ ᱜᱷᱟᱹᱴᱤ ᱠᱟᱱᱟ᱾ ᱚ᱾ ᱚᱸᱰᱮ ᱫᱚ ᱤᱧᱟᱹᱜ ᱫᱚ ᱚᱠᱚᱭ ᱦᱚᱸ ᱵᱟᱠᱚ ᱦᱟᱛᱟᱣ ᱫᱟᱲᱮᱭᱟᱜᱼᱟ᱾ ᱟᱨ ᱩᱛᱩ ᱱᱤᱭᱮ ᱟᱞᱚᱯᱮ ᱪᱤᱱᱛᱟᱹ, ᱦᱟᱹᱠᱩᱧ ᱟᱹᱜᱩ ᱦᱚᱴᱚ ᱟᱯᱮᱭᱟ᱾ ᱦᱮᱸ, ᱦᱮᱸ᱾ ᱵᱷᱟᱜᱽᱱᱤ ᱢᱮᱛᱟᱭ ᱢᱮ ᱫᱟᱠᱟ ᱛᱮ ᱤᱥᱤᱱ᱾ ᱦᱮᱸ, ᱴᱷᱤᱠ, ᱴᱷᱤᱠ, ᱴᱷᱤᱠ ᱜᱮᱭᱟ, ᱢᱟ ᱛᱚᱵᱮ, ᱢᱟ ᱛᱚᱵᱮ᱾ ᱦᱮᱸ? ᱦᱮᱸ᱾ ᱢᱟ ᱱᱚᱣᱟ ᱠᱚ ᱤᱫᱤ ᱦᱚᱴᱚ ᱠᱟᱜ ᱨᱮᱜᱮ ᱤᱧᱤᱧ ᱟᱹᱜᱩ ᱦᱚᱴᱚ ᱟᱯᱮ ᱠᱟᱱᱟ᱾ ᱦᱮᱸ, ᱢᱟ, ᱢᱟ, ᱪᱟᱞᱟᱜ ᱢᱮ ᱥᱮ, ᱢᱟ, ᱢᱟ, ᱪᱟᱞᱟᱜ ᱢᱮ, ᱢᱟ, ᱢᱟ, ᱪᱟᱞᱟᱜ ᱢᱮ᱾ ᱵᱟ, ᱡᱟᱶᱟᱭ, ᱦᱳᱭ᱾ ᱟᱵᱮᱱ ᱦᱚᱸᱵᱮᱱ ᱦᱤᱡᱩᱜ ᱠᱟᱱᱟ? ᱦᱮᱸ, ᱦᱤᱡᱩᱜ ᱠᱟᱱᱟ᱾ ᱟᱹᱰᱤ ᱫᱤᱱ ᱯᱚᱨᱮ᱾ ᱦᱚᱸ, ᱵᱟᱵᱟ, ᱱᱤᱛ ᱜᱮ ᱪᱚᱸᱫᱟᱭᱟ᱾ ᱦᱮᱸ, ᱱᱤᱛ ᱜᱮ ᱪᱚᱸᱫᱟᱭᱟ᱾ ᱮ ᱛᱮᱧᱟᱝ᱾ ᱦᱮᱸ, ᱟᱨᱚ ᱡᱟᱶᱟᱭ ᱦᱮᱡ ᱮᱱᱟ᱾ ᱢᱟ, ᱢᱟ, ᱚᱲᱟᱜ ᱥᱮᱫ ᱵᱚᱞᱚᱜ ᱵᱮᱱ, ᱢᱟ᱾ ᱡᱟᱸᱜᱟ ᱫᱟᱜ ᱠᱚ ᱮᱢᱟᱭ ᱯᱮ, ᱢᱟ, ᱢᱟ᱾ ᱮ ᱵᱟ᱾ ᱫᱩ, ᱵᱚᱞᱚᱜ ᱵᱮᱱ᱾ ᱫᱮᱱ, ᱱᱟᱛᱮ ᱜᱮ ᱵᱚᱞᱚ ᱦᱤᱡᱩᱜ ᱵᱮᱱ᱾ ᱦᱳᱭ, ᱦᱳᱭ, ᱦᱳᱭ᱾ ᱢᱟ, ᱱᱚᱛᱮ ᱜᱮ ᱫᱩᱲᱩᱵ ᱵᱮᱱ᱾ ᱦᱮᱸ᱾ ᱮ ᱦᱚᱯᱚᱱ ᱵᱤᱴᱤ, ᱮ ᱭᱩ, ᱫᱟᱠᱟ ᱫᱚ ᱛᱟᱭᱚᱢ ᱛᱮᱢ ᱪᱚᱸᱫᱟᱭᱟ, ᱢᱤᱫ ᱞᱚᱴᱟ ᱫᱟᱜ ᱚᱰᱚᱠ ᱛᱟᱭ ᱢᱮ, ᱡᱟᱶᱟᱭ ᱦᱤᱡᱩᱜ ᱠᱟᱱᱟ᱾ ᱵᱟᱵᱟ, ᱦᱮᱸ᱾ ᱡᱟᱶᱟᱭ ᱫᱚ ᱦᱮᱡ ᱠᱟᱱᱟ, ᱵᱷᱟᱜᱮ ᱠᱟᱱᱟ᱾ ᱦᱮᱸ᱾ ᱩᱱᱤ ᱫᱚ ᱵᱮᱥ ᱵᱮᱥ ᱛᱮ ᱨᱩᱣᱟᱹᱲ ᱥᱮᱱᱚᱜ ᱢᱮᱛᱟᱭ ᱢᱮ, ᱵᱟᱵᱟ᱾ ᱮ ᱵᱟᱦᱟ, ᱮ ᱵᱟᱝᱟ ᱵᱟᱦᱟ, ᱚᱱᱠᱟᱱ ᱠᱟᱛᱷᱟ ᱫᱚ ᱟᱞᱚᱢ ᱢᱮᱱᱟ᱾ ᱤᱧ ᱫᱚ ᱟᱢ ᱨᱩᱣᱟᱹᱲ ᱛᱤᱧ ᱦᱮᱡ ᱟᱠᱟᱱᱟ᱾ ᱚᱠᱚᱭ ᱫᱚ ᱵᱟᱦᱟ? ᱟᱨ ᱚᱠᱟ ᱵᱟᱦᱟ ᱤᱫᱤ ᱞᱟᱹᱜᱤᱫ ᱮᱢ ᱦᱮᱡ ᱟᱠᱟᱱᱟ? ᱟᱢ ᱢᱟ ᱛᱚ ᱦᱟᱱᱮ ᱮᱴᱟᱜ ᱛᱤᱨᱞᱟᱹ ᱛᱤ ᱛᱤ ᱥᱟᱯᱟᱵ ᱠᱟᱛᱮ ᱫᱮᱥ ᱯᱟᱨᱚᱢ ᱵᱤᱫᱮᱥᱮᱢ ᱪᱟᱞᱟᱣ ᱮᱱᱟ᱾ ᱚᱠᱟᱨᱮ ᱦᱟᱴ, ᱯᱟᱛᱟ, ᱡᱟᱛᱨᱟ ᱴᱟᱺᱰᱤ ᱠᱚᱨᱮ ᱡᱟᱦᱟᱸᱭᱟᱜ ᱛᱮ ᱥᱤᱧ ᱧᱤᱫᱟᱹᱢ ᱟᱸᱜᱟ ᱟᱹᱭᱩᱵ ᱞᱮᱭᱟ, ᱩᱱᱤ ᱜᱮᱛᱚ ᱚᱲᱟᱜ ᱛᱮᱢ ᱤᱫᱤ ᱠᱮᱭᱟ᱾ ᱵᱟᱦᱟ? ᱚ, ᱩᱱᱤ ᱛᱮᱦᱮᱧ ᱟᱢᱮ ᱫᱟᱹᱲ ᱵᱟᱹᱜᱤ ᱟᱠᱟᱫ ᱢᱮᱭᱟ᱾ ᱚᱱᱟᱛᱮ ᱱᱩᱭ ᱵᱟᱦᱟ ᱫᱤᱥᱟᱹ ᱠᱟᱛᱮ ᱱᱚᱰᱮᱢ ᱫᱟᱹᱲ ᱦᱮᱡ ᱟᱠᱟᱱᱟ᱾ ᱮ ᱦᱚᱯᱚᱱ ᱵᱤᱴᱤ᱾ ᱟᱨ ᱵᱟᱦᱟ ᱞᱟᱹᱭ ᱛᱮ ᱱᱟᱥᱮ ᱦᱚᱸ ᱞᱟᱡᱟᱣ ᱵᱟᱢ ᱵᱩᱡᱷᱟᱹᱣ ᱮᱫᱟ? ᱟᱨ ᱱᱚᱰᱮ ᱱᱤᱛᱚᱜ ᱛᱤᱸᱜᱩ ᱢᱮᱱᱟᱜ ᱢᱮᱭᱟ ᱪᱤᱠᱟᱹᱛᱮ? ᱠᱩᱞᱦᱤ ᱫᱩᱣᱟᱹᱨ ᱱᱤᱛᱚᱜ ᱦᱚᱸ ᱡᱷᱤᱡ ᱢᱮᱱᱟᱜ ᱜᱮᱭᱟ᱾ ᱱᱤᱛ ᱜᱮ ᱱᱚᱣᱟ ᱚᱲᱟᱜ ᱠᱷᱚᱱᱟᱜ ᱩᱰᱩᱠ ᱥᱮᱱᱚᱜ ᱢᱮ᱾ ᱦᱚᱯᱚᱱ ᱵᱤᱴᱤ᱾ ᱦᱮᱸ, ᱚᱱᱠᱟᱱ ᱠᱟᱛᱷᱟ ᱫᱚ ᱟᱞᱚᱢ ᱢᱮᱱᱟ ᱜᱚ᱾ ᱦᱚᱯᱚᱱ ᱵᱤᱴᱤ᱾ ᱮ ᱭᱩ᱾ ᱵᱟᱵᱟ᱾ ᱡᱟᱶᱟᱭ ᱫᱚ ᱪᱮᱫ ᱠᱚ ᱠᱟᱛᱷᱟ ᱢᱮᱛᱟᱭ ᱠᱟᱱᱟ ᱭᱳ? ᱪᱮᱫ ᱠᱚ ᱠᱟᱛᱷᱟ ᱢᱮᱛᱟᱭ ᱠᱟᱱᱟ? ᱡᱟᱶᱟᱭ ᱫᱚ ᱴᱷᱤᱠ ᱠᱟᱛᱷᱟ ᱜᱤᱧ ᱢᱮᱛᱟᱭ ᱠᱟᱱᱟ᱾ ᱴᱷᱤᱠ ᱠᱟᱛᱷᱟ ᱜᱮ ᱢᱮᱛᱟᱭ ᱠᱟᱱᱟ᱾ ᱱᱚᱜᱼᱚᱭ ᱡᱮ ᱱᱩᱱᱟᱹᱜ ᱫᱤᱱ ᱟᱯᱮ ᱵᱟᱨᱦᱮ ᱚᱲᱟᱜ ᱨᱮ ᱢᱤᱱᱟᱹᱧᱟ, ᱤᱧᱟᱹᱜ ᱫᱩᱠ ᱨᱮᱱᱟᱜ ᱠᱟᱛᱷᱟ ᱵᱟᱝ ᱫᱚ ᱟᱢ ᱴᱷᱮᱱᱤᱧ ᱞᱟᱹᱭ ᱫᱟᱲᱮᱭᱟᱠᱟᱫ, ᱵᱟᱝ ᱫᱚ ᱫᱟᱫᱟ ᱴᱷᱮᱱᱤᱧ ᱥᱚᱫᱚᱨ ᱫᱟᱲᱮᱭᱟᱠᱟᱫ᱾ ᱤᱧᱟᱹᱜ ᱚᱱᱛᱚᱨ ᱢᱚᱱᱮ ᱡᱤᱣᱤ ᱵᱩᱨᱥᱤ ᱥᱮᱸᱜᱮᱞ ᱞᱮᱠᱟ ᱢᱚᱸᱰᱚ ᱢᱚᱸᱰᱚ ᱞᱚ ᱟᱠᱟᱱ ᱛᱤᱧᱟᱹ ᱵᱟᱵᱟ᱾ ᱦᱚᱯᱚᱱ ᱵᱤᱴᱤ᱾ ᱵᱟᱝ ᱫᱚ ᱡᱳᱨ ᱛᱤᱧ ᱨᱟᱜ ᱫᱟᱲᱮᱭᱟᱠᱟᱫ, ᱵᱟᱝ ᱫᱚ ᱡᱳᱨ ᱛᱤᱧ ᱞᱟᱸᱫᱟ ᱫᱟᱲᱮᱭᱟᱠᱟᱫ᱾ ᱚᱱᱟ ᱪᱤᱠᱟᱹ ᱤᱧ ᱛᱮᱦᱮᱧ ᱥᱟᱹᱨᱤ ᱠᱟᱛᱷᱟᱧ ᱢᱮᱢᱮᱱ ᱠᱟᱱᱟ ᱵᱟᱵᱟ, ᱡᱟᱶᱟᱭ ᱫᱚ ᱱᱟᱯᱟᱭ ᱪᱩᱨᱤᱛᱟᱱ ᱦᱚᱲ ᱫᱚᱭ ᱵᱟᱝ ᱠᱟᱱᱟ᱾ ᱦᱚᱯᱚᱱ ᱵᱤᱴᱤ᱾ ᱱᱩᱭ ᱫᱚ ᱢᱤᱫᱴᱤᱡ ᱞᱟᱞᱚᱪᱤᱭᱟᱹ᱾ ᱦᱚᱯᱚᱱ ᱵᱤᱴᱤ᱾ ᱱᱩᱭ ᱫᱚ ᱢᱤᱫᱴᱤᱡ ᱵᱮᱥ᱾ ᱵᱟᱦᱧᱟᱨᱤ, ᱦᱮᱸ, ᱟᱹᱞᱤᱧ ᱫᱚ ᱤᱠᱟᱹ ᱠᱟᱹᱞᱤᱧ ᱵᱮᱱ, ᱵᱟᱦᱧᱟᱨᱤ᱾ ᱟᱹᱞᱤᱧ ᱫᱚ ᱤᱠᱟᱹ ᱠᱟᱹᱞᱤᱧ ᱵᱮᱱ᱾ ᱟᱹᱞᱤᱧᱟᱜ ᱠᱟᱹᱭ ᱛᱮᱦᱮᱧ ᱟᱹᱞᱤᱧ ᱞᱤᱧ ᱵᱩᱡᱷᱟᱹᱣ ᱛᱤᱭᱳᱜ ᱫᱟᱲᱮ ᱠᱟᱫᱟ ᱠᱚ᱾ ᱟᱹᱞᱤᱧ ᱫᱚ ᱢᱤᱫᱴᱟᱝ ᱞᱟᱞᱚᱪ, ᱟᱹᱞᱤᱧ ᱫᱚ ᱢᱤᱫᱴᱟᱝ ᱞᱚᱢᱯᱚᱴ, ᱟᱹᱞᱤᱧ ᱫᱚ ᱢᱤᱫᱴᱟᱝ ᱵᱷᱟᱝ ᱠᱟᱲᱟ᱾ ᱛᱮᱦᱮᱧ ᱚᱲᱟᱜ ᱨᱮ ᱢᱤᱥᱨᱟᱢ ᱛᱟᱦᱮᱱ ᱛᱩᱞᱩᱡ ᱮᱴᱟᱜ ᱛᱤᱨᱞᱟᱹᱣᱟᱜ ᱢᱟᱭᱟ ᱡᱷᱟᱹᱞᱤ ᱛᱮ ᱡᱷᱟᱹᱞᱤ ᱠᱟᱛᱮ ᱢᱤᱥᱨᱟᱢ ᱫᱚᱞᱤᱧ ᱫᱟᱞ ᱛᱚᱞ ᱟᱠᱟᱫᱮᱭᱟ, ᱩᱱᱤ ᱫᱚᱞᱤᱧ ᱦᱟᱨᱠᱚᱛ ᱠᱟᱫᱮᱭᱟ᱾ ᱚᱱᱟ ᱠᱷᱟᱹᱛᱤᱨ ᱛᱮᱦᱮᱧ ᱟᱹᱛᱩ ᱯᱟᱲᱟ ᱦᱚᱲᱟᱜ ᱦᱤᱨᱠᱷᱟᱹ ᱨᱚᱲ, ᱥᱤᱲᱤᱡ ᱨᱚᱲ ᱥᱟᱦᱟᱣ ᱦᱩᱭᱩᱜ ᱠᱟᱱ ᱛᱟᱹᱞᱤᱧᱟ᱾ ᱦᱮ ᱵᱟᱵᱟ᱾ ᱡᱟᱶᱟᱭ᱾ ᱦᱮ ᱵᱟᱦᱧᱟᱨᱤ, ᱟᱯᱮ ᱠᱚᱴᱷᱮᱱ ᱤᱠᱟᱹ ᱞᱤᱧ ᱠᱷᱚᱡᱚᱜ ᱠᱟᱱᱟ ᱜᱚ᱾ ᱠᱷᱟᱹᱞᱤ ᱢᱤᱫ ᱫᱷᱟᱣ, ᱠᱷᱟᱹᱞᱤ ᱢᱤᱫ ᱫᱷᱟᱣ ᱥᱩᱫᱷᱨᱟᱹ ᱥᱟᱢᱴᱟᱣ ᱨᱮᱱᱟᱜ ᱫᱟᱣ ᱮᱢᱟᱞᱤᱧ ᱯᱮ᱾ ᱡᱟᱶᱟᱭ᱾ ᱦᱮ ᱱᱚᱣᱟ ᱦᱚᱲᱢᱚ ᱨᱮ ᱡᱤᱣᱤ ᱛᱟᱦᱮᱱ ᱵᱷᱳᱨ ᱱᱚᱝᱠᱟ ᱫᱚ ᱵᱮᱵᱟᱹᱲᱤᱡ ᱵᱟᱹᱞᱤᱧ ᱠᱟᱹᱢᱤᱭᱟ᱾ ᱱᱚᱝᱠᱟ ᱫᱚ ᱵᱮᱵᱟᱹᱲᱤᱡ ᱵᱟᱹᱞᱤᱧ ᱠᱟᱹᱢᱤᱭᱟ ᱵᱟᱵᱟ᱾ ᱦᱮ ᱵᱟᱦᱟ᱾ ᱦᱮ ᱜᱚ, ᱮᱭ! ᱟᱢ ᱫᱚ ᱪᱮᱫ ᱤᱧ ᱵᱟᱢ ᱤᱠᱟᱹ ᱠᱟᱹᱧᱟ? ᱤᱧ ᱫᱚ ᱤᱠᱟᱹ ᱠᱟᱹᱧ ᱢᱮ ᱜᱚ᱾ ᱤᱧ ᱠᱟᱛᱷᱟᱧ ᱮᱢᱟᱢ ᱠᱟᱱᱟ᱾ ᱛᱤᱥ ᱦᱚᱸ ᱫᱚ ᱱᱚᱝᱠᱟ ᱵᱮᱵᱟᱹᱲᱤᱡ ᱟᱢ ᱪᱮᱛᱟᱱ ᱵᱟᱹᱧ ᱠᱟᱹᱢᱤᱭᱟ ᱜᱚ᱾ ᱚᱱᱟᱛᱮ ᱤᱧᱟᱹᱜ ᱢᱮᱱ ᱫᱚ, ᱪᱚᱞᱚ ᱜᱚ, ᱟᱞᱟᱝ ᱫᱚᱞᱟᱝ ᱨᱩᱣᱟᱹᱲ ᱪᱟᱞᱟᱜᱼᱟ ᱟᱵᱚ ᱚᱲᱟᱜ ᱛᱮ᱾ ᱱᱚᱣᱟ ᱠᱚ ᱠᱟᱛᱷᱟ ᱫᱚ ᱢᱟᱲᱟᱝ ᱫᱚ ᱪᱮᱫᱟᱜ ᱵᱟᱢ ᱞᱟᱹᱭ ᱠᱟᱫᱤᱧᱟ ᱵᱟᱦᱟ? ᱫᱟᱫᱟ᱾ ᱟᱢ ᱫᱚ ᱵᱟᱢ ᱵᱟᱲᱟᱭᱟ, ᱱᱚᱣᱟ ᱯᱟᱨᱜᱟᱱᱟ ᱵᱟᱠᱷᱳᱞ ᱨᱮᱱ ᱢᱤᱫᱴᱮᱡ ᱥᱟᱫᱷᱮᱨ ᱥᱩᱢᱩᱝ ᱢᱤᱥᱨᱟᱧ ᱛᱤᱧ᱾ ᱫᱟᱫᱟ᱾ ᱛᱤᱱᱟᱹᱜ ᱫᱩᱞᱟᱹᱲ ᱛᱮᱞᱮ ᱦᱟᱨᱟ ᱵᱩᱨᱩ ᱟᱠᱟᱱ ᱢᱮᱭᱟ᱾ ᱚ ᱦᱚᱯᱚᱱ ᱵᱤᱴᱤ᱾ ᱟᱢᱮᱢ ᱠᱩᱥᱤ ᱞᱮᱱᱛᱮ ᱱᱟᱹᱭ ᱯᱟᱨᱚᱢ ᱜᱟᱰᱟ ᱯᱟᱨᱚᱢ 12 ᱵᱩᱨᱩ ᱯᱟᱨᱚᱢ ᱞᱮ ᱡᱟᱶᱟᱭ ᱠᱮᱫ ᱢᱮᱭᱟ᱾ ᱮ ᱦᱚᱯᱚᱱ ᱵᱤᱴᱤ᱾ ᱵᱟᱲᱟᱭᱟᱢ ᱦᱚᱯᱚᱱ ᱢᱟᱹᱭ, ᱛᱤᱱᱟᱹᱜ ᱟᱸᱥ ᱠᱩᱠᱢᱩ ᱛᱟᱦᱮᱸ ᱠᱟᱱ ᱛᱤᱧᱟᱹ᱾ ᱵᱟᱦᱟ ᱨᱮ, ᱯᱚᱨᱚᱵᱽ ᱨᱮ, ᱯᱟᱛᱟ ᱠᱟᱨᱟᱢ ᱠᱚᱨᱮ ᱱᱮᱣᱛᱟ ᱵᱟᱨᱛᱮ ᱠᱟᱛᱮ ᱟᱹᱜᱩ ᱵᱮᱱᱟ ᱢᱮᱱᱛᱮ᱾ ᱢᱮᱱᱠᱷᱟᱱ ᱦᱚᱲᱟᱜ ᱢᱚᱪᱟ ᱠᱷᱚᱱᱟᱜ ᱩᱠᱩ ᱛᱮᱱᱟᱜ ᱠᱟᱛᱷᱟᱧ ᱟᱸᱡᱚᱢᱟ, ᱵᱟᱝᱢᱟ ᱟᱢᱟᱜ ᱫᱚ ᱵᱟᱹᱲᱤᱡ ᱥᱟᱹᱜᱟᱹᱭ ᱢᱮᱱᱟᱜᱼᱟ᱾ ᱚᱱᱟᱛᱮ ᱡᱟᱶᱟᱭ ᱚᱲᱟᱜ ᱨᱮ ᱵᱟᱝ ᱛᱟᱦᱮᱸ ᱠᱟᱛᱮ ᱟᱢ ᱫᱚ ᱵᱟᱵᱟ ᱚᱲᱟᱜ ᱨᱮ ᱢᱮᱱᱟᱜ ᱟᱠᱟᱫ ᱢᱮᱭᱟ᱾ ᱢᱮᱱᱠᱷᱟᱱ ᱦᱚᱯᱚᱱ ᱢᱟᱹᱭ, ᱚᱱᱟ ᱠᱚ ᱠᱟᱛᱷᱟ ᱵᱟᱹᱧ ᱥᱟᱦᱟᱣ ᱫᱟᱲᱮ ᱟᱠᱟᱫ ᱛᱮ, ᱨᱟᱹᱜᱤ ᱛᱮ ᱟᱹᱲᱤᱥ ᱛᱮ ᱟᱢᱤᱧ ᱫᱟᱞ ᱟᱠᱟᱫ ᱢᱮᱭᱟ, ᱟᱢᱤᱧ ᱛᱚᱞ ᱟᱠᱟᱫ ᱢᱮᱭᱟ᱾ ᱮᱱᱛᱮ ᱨᱮᱦᱚᱸ ᱦᱚᱯᱚᱱ ᱢᱟᱹᱭ, ᱟᱢ ᱴᱷᱮᱱ ᱡᱳᱨ ᱛᱤ ᱠᱟᱛᱮ ᱤᱠᱟᱹᱧ ᱠᱷᱚᱡᱚᱜ ᱠᱟᱱᱟ᱾ ᱫᱟᱫᱟ᱾ ᱤᱧ ᱫᱚ ᱤᱠᱟᱹ ᱠᱟᱹᱧ ᱢᱮ ᱦᱚᱯᱚᱱ ᱢᱟᱹᱭ᱾ ᱫᱟᱫᱟ᱾ ᱤᱧ ᱫᱚ ᱤᱠᱟᱹ ᱠᱟᱹᱧ ᱢᱮ, ᱤᱠᱟᱹ ᱠᱟᱹᱧ ᱢᱮ ᱦᱚᱯᱚᱱ ᱢᱟᱹᱭ᱾ ᱪᱤᱠᱟᱹᱛᱮ ᱞᱟᱹᱭᱟᱢᱟ ᱫᱟᱫᱟ, ᱪᱤᱠᱟᱹᱛᱮ ᱞᱟᱹᱭᱟᱢᱟ? ᱟᱢ ᱢᱟᱛᱚ ᱠᱷᱟᱹᱞᱤ ᱤᱧᱟᱹᱜ ᱵᱟᱹᱲᱤᱡ ᱜᱮᱢ ᱧᱮᱞ ᱠᱮᱜᱼᱟ᱾ ᱟᱛᱳ ᱚᱲᱟᱜ ᱯᱟᱲᱟ ᱯᱩᱲᱥᱤ ᱦᱚᱲ ᱠᱚ ᱦᱟᱱᱟ ᱱᱟᱣᱟ ᱠᱚ ᱞᱟᱹᱭᱟᱢᱟ᱾ ᱚᱲᱟᱜ ᱨᱮ ᱦᱮᱡ ᱠᱟᱛᱮ ᱫᱟᱞᱤᱧᱟᱢ, ᱛᱚᱞᱤᱧᱟᱢ᱾ ᱦᱚᱯᱚᱱ ᱵᱤᱴᱤ᱾ ᱮᱱ ᱨᱮᱦᱚᱸ ᱫᱚ ᱥᱟᱦᱟᱣ ᱠᱟᱛᱮ ᱜᱮ ᱢᱤᱱᱟᱹᱧᱟ ᱫᱟᱫᱟ, ᱥᱟᱦᱟᱣ ᱠᱟᱛᱮ ᱜᱮ ᱢᱤᱱᱟᱹᱧᱟ᱾ ᱱᱚᱣᱟ ᱯᱟᱨᱜᱟᱱᱟ ᱵᱟᱠᱷᱳᱞ ᱨᱮᱱᱟᱜ ᱢᱟᱹᱱ ᱥᱚᱱᱢᱟᱱ ᱚᱜᱚᱢ ᱫᱚᱨᱭᱟ ᱫᱟᱜ ᱨᱮ ᱵᱚᱦᱮᱞ ᱥᱮᱱᱚᱜ ᱢᱟ, ᱚᱱᱟ ᱫᱚ ᱛᱤᱥ ᱦᱚᱸ ᱵᱟᱹᱧ ᱠᱷᱚᱡᱚᱜᱼᱟ ᱫᱟᱫᱟ᱾ ᱦᱚᱯᱚᱱ ᱵᱤᱴᱤ᱾ ᱛᱤᱥ ᱦᱚᱸ ᱵᱟᱹᱧ ᱠᱷᱚᱡᱚᱜᱼᱟ᱾ ᱟᱨ ᱟᱢ ᱪᱤᱠᱟᱹᱛᱮᱢ ᱢᱚᱱᱮ ᱠᱮᱭᱟ ᱱᱩᱭ ᱟᱢᱤᱡ ᱦᱩᱰᱤᱧ ᱢᱤᱥᱨᱟ ᱱᱚᱝᱠᱟ ᱵᱮᱵᱟᱹᱲᱤᱡ ᱮ ᱠᱟᱹᱢᱤ ᱫᱟᱲᱮᱭᱟᱜᱼᱟ ᱢᱮᱱᱛᱮ? ᱵᱟᱨ ᱟᱹᱛᱩ ᱵᱟᱨ ᱢᱟᱹᱡᱷᱤ ᱫᱩᱲᱩᱵ ᱯᱟᱱᱛᱮ ᱠᱟᱛᱮ ᱜᱟᱞᱢᱟᱨᱟᱣ ᱜᱚᱴᱟ ᱟᱠᱟᱫᱟ ᱠᱤᱱ᱾ ᱯᱮᱨᱮᱡ ᱞᱚᱴᱟ ᱫᱟᱜ ᱥᱟᱹᱠᱷᱤ ᱠᱟᱛᱮ ᱫᱷᱚᱨᱚᱢ ᱨᱮᱱᱟᱜ ᱠᱤᱱ ᱠᱟᱹᱢᱤ ᱠᱟᱜᱼᱟ᱾ ᱢᱮᱱᱫᱚ ᱞᱮᱸᱜᱟ ᱛᱤ ᱨᱮ ᱢᱮᱲᱦᱮᱫ ᱥᱟᱠᱟᱢ, ᱢᱚᱞᱚᱝ ᱨᱟᱥᱤ ᱨᱮ ᱯᱚᱴᱚᱢ ᱠᱤᱭᱟᱹ ᱥᱤᱸᱫᱩᱨᱤᱧ ᱧᱟᱢ ᱟᱠᱟᱫ ᱨᱮᱫᱚ, ᱚᱱᱟ ᱯᱮᱨᱮᱡ ᱞᱚᱴᱟ ᱫᱟᱜ ᱛᱤᱥ ᱨᱮᱦᱚᱸ ᱵᱟᱹᱧ ᱦᱤᱨᱤ ᱦᱚᱪᱚᱣᱟᱜᱼᱟ ᱫᱟᱫᱟ, ᱛᱤᱥ ᱨᱮᱦᱚᱸ ᱵᱟᱹᱧ ᱦᱤᱨᱤ ᱦᱚᱪᱚᱣᱟᱜᱼᱟ᱾ ᱫᱟᱫᱟ, ᱟᱢ ᱨᱮᱱ ᱦᱚᱱ ᱦᱚᱯᱚᱱᱟᱜ ᱠᱟᱛᱷᱟ ᱟᱸᱡᱚᱢ ᱠᱟᱛᱮ ᱟᱹᱰᱤ ᱠᱩᱥᱤᱧ ᱟᱹᱭᱠᱟᱹᱣ ᱠᱮᱜᱼᱟ, ᱨᱟᱹᱥᱠᱟᱹᱧ ᱟᱹᱭᱠᱟᱹᱣ ᱠᱮᱜᱼᱟ᱾ ᱥᱟᱹᱨᱤᱜᱮ ᱟᱹᱠᱤᱱᱟᱜ ᱵᱷᱩᱞ ᱟᱹᱠᱤᱱ ᱛᱮᱠᱤᱱ ᱵᱩᱡᱷᱟᱹᱣ ᱛᱤᱭᱳᱜ ᱫᱟᱲᱮ ᱠᱟᱫᱟ᱾ ᱮᱭᱟ ᱵᱟᱹᱵᱩ, ᱚᱱᱟ ᱠᱟᱛᱷᱟ ᱨᱮ ᱵᱟᱠᱚ ᱢᱮᱱᱟ, ᱟᱨᱮᱡ ᱪᱟᱞ ᱫᱟᱜ ᱟᱨ ᱞᱟᱹᱭ ᱪᱟᱞ ᱠᱟᱛᱷᱟ ᱟᱹᱰᱤ ᱟᱸᱡᱷᱟᱴ ᱜᱮᱭᱟ᱾ ᱛᱮᱦᱮᱧ ᱦᱚᱲᱟᱜ ᱞᱟᱹᱭ ᱪᱟᱞ ᱠᱟᱛᱷᱟ ᱛᱮ ᱢᱤᱥᱨᱟᱢ ᱮᱢ ᱫᱟᱞ ᱛᱚᱞᱮ ᱠᱟᱱᱟ᱾ ᱱᱚᱣᱟ ᱫᱚ ᱟᱢ ᱫᱚ ᱟᱹᱰᱤ ᱵᱟᱹᱲᱤᱡ ᱮᱢ ᱠᱟᱹᱢᱤ ᱠᱟᱜᱼᱟ, ᱟᱹᱰᱤ ᱵᱟᱹᱲᱤᱡ ᱮᱢ ᱠᱟᱹᱢᱤ ᱠᱟᱜᱼᱟ᱾ ᱥᱩᱫᱷᱨᱟᱹᱜ ᱢᱮ, ᱥᱟᱢᱴᱟᱜ ᱢᱮ᱾ ᱟᱨ ᱵᱤᱴᱤ, ᱟᱢ ᱦᱩᱭᱩᱜ, ᱟᱞᱮ ᱠᱩᱥᱤ ᱛᱮ ᱦᱳᱠ, ᱟᱢ ᱠᱩᱥᱤ ᱛᱮ ᱦᱳᱠ, ᱟᱢ ᱫᱚᱞᱮ ᱡᱟᱶᱟᱭ ᱠᱟᱫ ᱢᱮᱭᱟ᱾ ᱠᱩᱲᱤ ᱜᱤᱫᱽᱨᱟᱹ ᱫᱚ ᱡᱟᱶᱟᱭ ᱞᱮᱯᱮ ᱠᱷᱟᱱ ᱭᱩ, ᱡᱟᱶᱟᱭ ᱚᱲᱟᱜ ᱨᱮᱜᱮ ᱯᱮ ᱥᱚᱵᱷᱟᱜᱼᱟ᱾ ᱛᱮᱦᱮᱧ ᱡᱟᱶᱟᱭ ᱞᱚᱢᱯᱚᱴ ᱪᱤᱱᱦᱟᱹ ᱨᱮ ᱵᱮᱥ ᱮ ᱵᱟᱹᱲᱤᱡ ᱮ ᱡᱟᱶᱟᱭ ᱤᱫᱤ ᱦᱮᱡ ᱟᱠᱟᱱᱟ᱾ ᱟᱢ ᱫᱚ ᱡᱚᱢ ᱧᱩ ᱠᱟᱛᱮ ᱡᱟᱶᱟᱭ ᱥᱟᱶ ᱵᱤᱫᱟᱹᱭ ᱪᱟᱞᱟᱜ ᱢᱮ᱾ ᱵᱟᱵᱟ, ᱱᱤᱦᱟᱹᱛ ᱡᱟᱶᱟᱭ ᱚᱲᱟᱜ ᱛᱮ ᱨᱩᱣᱟᱹᱲ ᱥᱮᱱᱚᱜᱼᱟ᱾ ᱤᱧ ᱡᱟᱶᱟᱭ ᱚᱲᱟᱜ ᱛᱮ ᱨᱩᱣᱟᱹᱲ ᱥᱮᱱᱚᱜᱼᱟ᱾ ᱟᱨ ᱡᱟᱶᱟᱭ, ᱯᱮᱲᱟ ᱵᱟᱵᱟ, ᱟᱵᱮᱱ ᱫᱚ ᱜᱚᱭᱠᱮ ᱵᱮᱱ ᱠᱚᱭ ᱠᱮᱫ ᱨᱮᱦᱚᱸ, ᱟᱵᱮᱱᱟᱜ ᱠᱟᱛᱷᱟ ᱵᱟᱨᱛᱟ ᱠᱚ ᱟᱸᱡᱚᱢ ᱠᱟᱛᱮ, ᱟᱵᱮᱱᱟᱜ ᱪᱟᱞ ᱪᱚᱞᱚᱱ ᱠᱚ ᱧᱮᱞ ᱠᱟᱛᱮ, ᱟᱹᱞᱤᱧ ᱫᱚ ᱠᱟᱹᱴᱤᱡ ᱫᱚᱞᱤᱧ ᱮᱫᱨᱮ ᱟᱹᱲᱤᱥᱮᱱ ᱜᱮᱭᱟ᱾ ᱪᱮᱫᱟᱜ ᱥᱮ ᱟᱹᱞᱤᱧ ᱵᱮᱥ ᱪᱮᱦᱨᱟ ᱞᱤᱧ ᱵᱩᱡᱷᱟᱹᱣ ᱛᱤᱭᱳᱜ ᱠᱟᱫᱟ᱾ ᱟᱵᱮᱱ ᱫᱚ ᱚᱲᱟᱜ ᱨᱮ ᱮᱨᱟ ᱛᱟᱦᱮᱱ ᱛᱩᱞᱩᱡ ᱨᱮᱦᱚᱸ ᱛᱮᱦᱮᱧ ᱮᱴᱟᱜ ᱠᱩᱲᱤ ᱜᱤᱫᱽᱨᱟᱹ ᱥᱟᱶᱛᱮ ᱜᱚᱴᱟ ᱵᱮᱱ ᱢᱟᱞᱠᱟᱣ ᱵᱟᱲᱟᱭ ᱠᱟᱱᱟ᱾ ᱚᱱᱟ ᱦᱚᱛᱮᱡ ᱛᱮ ᱟᱞᱮ ᱨᱮᱱ ᱠᱩᱲᱤ ᱜᱤᱫᱽᱨᱟᱹ ᱵᱮᱱ ᱦᱤᱨᱠᱟᱹ ᱟᱹᱲᱤᱥᱟᱭ ᱠᱟᱱᱟ᱾ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ᱾ ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱟᱯᱮᱭᱟᱜ ᱚᱠᱛᱚ ᱟᱨ 5 ᱢᱤᱱᱤᱴ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ᱾ ᱟᱯᱮᱭᱟᱜ ᱚᱠᱛᱚ ᱟᱨ 5 ᱢᱤᱱᱤᱴ ᱢᱮᱱᱟᱜᱼᱟ᱾ ᱛᱤᱱᱟᱹᱜ ᱫᱟᱲᱮ ᱵᱩᱡᱷᱟᱹᱜᱼᱟ ᱢᱮᱱᱛᱮ᱾ ᱛᱮᱦᱮᱧ ᱚᱱᱟ ᱦᱚᱛᱮᱡ ᱛᱮ ᱟᱞᱮ ᱨᱮᱱ ᱠᱩᱲᱤ ᱜᱤᱫᱽᱨᱟᱹ ᱵᱮᱱ ᱦᱤᱨᱠᱟᱹ ᱟᱹᱲᱤᱥᱟᱭ ᱠᱟᱱᱟ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱵᱮᱱ, ᱱᱩᱭ ᱠᱩᱲᱤ ᱜᱤᱫᱽᱨᱟᱹ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱛᱮᱦᱮᱧ ᱥᱮᱨᱣᱟ ᱨᱮ ᱟᱹᱨᱤ ᱞᱮᱠᱟᱛᱮ ᱟᱵᱮᱱ ᱞᱮ ᱞᱟᱫᱮ ᱠᱟᱜ ᱵᱮᱱᱟ᱾ ᱱᱩᱭᱟᱜ ᱫᱟᱭ ᱫᱳᱥ ᱛᱮᱦᱮᱧ ᱟᱵᱮᱱ ᱪᱮᱛᱟᱱ ᱨᱮ ᱞᱟᱫᱮ ᱢᱮᱱᱟᱜᱼᱟ᱾ ᱛᱮᱦᱮᱧ ᱱᱚᱜᱼᱚᱭ ᱱᱩᱱᱟᱹᱜ ᱫᱤᱱ ᱫᱷᱚᱨᱮ ᱟᱯᱟᱵᱟᱨᱮ ᱚᱲᱟᱜ ᱨᱮ ᱢᱮᱱᱟᱭ, ᱟᱵᱮᱱᱟᱜ ᱠᱳᱱᱳ ᱫᱮᱠᱷᱟ ᱥᱟᱠᱠᱟᱛ ᱜᱮ ᱵᱟᱹᱱᱩᱜᱼᱟ᱾ ᱛᱮᱦᱮᱧ ᱟᱯᱟᱵᱟᱨᱮ ᱚᱲᱟᱜ ᱨᱮ ᱛᱟᱦᱮᱸ ᱛᱟᱦᱮᱸ ᱛᱮ ᱡᱩᱫᱤ ᱮᱴᱟᱜ ᱨᱮ ᱡᱟᱶᱟᱭ ᱩᱪᱟᱹᱲᱚᱜᱼᱟ, ᱮᱱ ᱦᱤᱞᱳᱜ ᱫᱚ ᱟᱵᱮᱱ ᱜᱮ ᱢᱟᱹᱞᱤᱠ ᱵᱮᱱ ᱩᱰᱩᱠᱚᱜᱼᱟ᱾ ᱤᱱᱟᱹ ᱦᱤᱞᱳᱜ ᱫᱚ ᱟᱵᱮᱱᱟᱜ ᱢᱚᱪᱟ ᱠᱷᱚᱱ ᱜᱮ ᱩᱰᱩᱠᱚᱜᱼᱟ ᱜᱟᱨᱡᱟᱣ ᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱤᱧ ᱢᱮᱱ ᱫᱚ᱾ ᱢᱮᱱ ᱫᱚ ᱛᱤᱧᱟ, ᱤᱧ ᱫᱚ ᱦᱟᱹᱠᱩ ᱫᱚ ᱵᱟᱹᱧ ᱧᱟᱢ ᱠᱟᱜ ᱠᱚᱣᱟ᱾ ᱦᱟᱹᱠᱩ ᱵᱟᱢ ᱧᱟᱢ ᱠᱟᱫ ᱠᱚᱣᱟ? ᱵᱟ᱾ ᱪᱮᱫ ᱞᱮᱠᱟ ᱨᱮ ᱵᱟᱢ ᱧᱟᱢ ᱠᱟᱫ ᱠᱚᱣᱟ? ᱵᱟᱹᱧ ᱧᱟᱢ ᱠᱟᱜ ᱠᱚᱣᱟ ᱢᱮᱱᱛᱮ ᱤᱧ ᱪᱟᱞᱟᱣ ᱠᱟᱛᱮ ᱧᱮᱞ ᱫᱟ, ᱤᱧᱟᱹᱜ ᱴᱚᱨᱚᱰᱟᱝ ᱫᱚ ᱤᱧᱟᱹᱜ ᱜᱷᱟᱹᱴᱤ ᱠᱚ ᱚᱠᱚᱭ ᱪᱚᱠᱚ ᱞᱟᱲᱟ ᱨᱟᱠᱟᱵ ᱠᱟᱛᱮ ᱟᱠᱚᱣᱟᱜ ᱠᱚ ᱡᱚᱥᱟᱣ ᱠᱟᱫᱟ᱾ ᱦᱮᱸ᱾ ᱟᱫᱚ ᱤᱧ ᱫᱚ ᱦᱟᱹᱠᱩ ᱫᱚ ᱵᱟᱹᱧ ᱧᱟᱢ ᱠᱟᱜ ᱠᱚᱣᱟ, ᱩᱛᱩ ᱫᱚ ᱵᱮᱵᱚᱥᱛᱷᱟ ᱡᱚᱝ ᱯᱮ᱾ ᱛᱚᱵᱮ ᱤᱧ ᱫᱩᱧ ᱢᱮᱱᱟ ᱦᱳ, ᱟᱢᱟᱜ ᱴᱷᱤᱠ ᱴᱷᱤᱠᱟᱹᱱ ᱜᱮ ᱵᱟᱹᱱᱩᱜᱼᱟ᱾ ᱟᱢᱟᱜ ᱡᱩᱫᱤ ᱴᱷᱤᱠ ᱴᱷᱤᱠᱟᱹᱱ ᱛᱟᱦᱮᱸ ᱠᱚᱜᱼᱟ, ᱟᱢᱟᱜ ᱜᱷᱟᱹᱴᱤ ᱨᱮᱫᱚ ᱟᱢᱟᱜ ᱜᱮ ᱴᱚᱨᱚᱰᱟᱝ ᱛᱟᱦᱮᱸ ᱠᱚᱜᱼᱟ᱾ ᱟᱢᱟᱜ ᱴᱷᱤᱠ ᱴᱷᱤᱠᱟᱹᱱ ᱵᱟᱝᱛᱮ ᱟᱢᱟᱜ ᱜᱷᱟᱹᱴᱤ ᱨᱮᱫᱚ ᱮᱴᱟᱜ ᱦᱚᱲᱟᱜ ᱴᱚᱨᱚᱰᱟᱝ᱾ ᱵᱩᱡᱷᱟᱹᱣ ᱠᱮᱜᱼᱟᱢ? ᱵᱩᱡᱽ ᱠᱤᱫᱟᱹᱧ ᱵᱩᱡᱽ ᱫᱚ, ᱟᱫᱚᱧ ᱢᱮᱱᱫᱟ ᱵᱷᱟᱜᱽᱱᱤ ᱢᱮᱛᱟᱭ ᱢᱮ ᱥᱟᱹᱨᱩ ᱛᱟᱱᱟᱜ ᱛᱟᱲᱟᱣ ᱟᱹᱜᱩᱭ ᱢᱮ, ᱪᱮᱫ ᱯᱮ ᱩᱛᱩᱭᱟ ᱵᱟᱠᱷᱟᱡ ᱫᱚ᱾ ᱟᱢ ᱪᱮᱫ ᱢᱩᱥᱠᱤᱞ ᱨᱮᱢ ᱧᱩᱨᱩ ᱠᱟᱜ ᱞᱮᱭᱟ? ᱢᱩᱥᱠᱤᱞ ᱫᱚ ᱦᱩᱭ ᱠᱟᱱᱟ ᱛᱤᱧᱟ᱾ ᱟᱨ ᱢᱤᱫᱴᱤᱡ ᱠᱟᱛᱷᱟ᱾ ᱦᱮᱸ, ᱪᱮᱫ ᱠᱟᱛᱷᱟ? ᱢᱟ ᱞᱟᱹᱭ ᱦᱚᱫ᱾ ᱚᱱᱟ ᱠᱩᱞᱦᱤ ᱢᱩᱪᱟᱹᱫ ᱴᱷᱮᱡ ᱜᱟᱲ ᱜᱟᱲ ᱦᱚᱸ ᱧᱮᱞ ᱠᱟᱱᱟ, ᱯᱩᱞᱤᱥ ᱯᱩᱞᱤᱥ ᱦᱚᱸ᱾ ᱦᱮᱸ, ᱪᱮᱫ ᱮ ᱢᱮᱛᱟᱢ ᱠᱟᱱᱟ? ᱟᱫᱚ ᱚᱸᱰᱮ ᱧᱟᱢ ᱠᱤᱫᱤᱧ ᱠᱷᱟᱱ ᱦᱚᱦᱚ ᱛᱤᱸᱜᱩ ᱠᱤᱫᱤᱧᱟ, ᱢᱤᱛᱟᱹᱧ ᱠᱟᱱᱟ, "ᱚᱱᱟ ᱪᱤᱴᱷᱤ ᱥᱟᱠᱟᱢ ᱟᱯᱮ ᱨᱮᱱ ᱯᱟᱨᱜᱟᱱᱟ ᱵᱟᱵᱟ ᱮᱢᱟᱭ ᱢᱮ ᱱᱟ, ᱥᱟᱵ ᱢᱮᱥᱮ ᱱᱟ, ᱢᱟ ᱧᱮᱞ ᱢᱮ᱾" ᱮ ᱵᱮᱴᱟ, ᱦᱳᱭ᱾ ᱱᱟᱥᱮ ᱠᱟᱹᱴᱤᱡ ᱯᱟᱲᱦᱟᱣ ᱟᱸᱡᱚᱢᱤᱧ ᱛᱟᱞᱟᱝ ᱢᱮᱭᱟ᱾ ᱫᱚᱢᱮ ᱪᱮᱦᱨᱟ ᱵᱟᱹᱧ ᱧᱮᱧᱮᱞ ᱠᱟᱱᱟ᱾ ᱦᱳᱭ ᱵᱟᱵᱟ, ᱱᱚᱣᱟ ᱫᱚ ᱯᱷᱚᱨᱮᱥᱴ ᱰᱤᱯᱟᱨᱴᱢᱮᱱᱴ ᱱᱳᱴᱤᱥ ᱠᱟᱱᱟ᱾ ᱯᱷᱚᱨᱮᱥᱴ ᱰᱤᱯᱟᱨᱴᱢᱮᱱᱴ ᱱᱳᱴᱤᱥ? ᱪᱤᱴᱷᱤ ᱟᱠᱟᱫ ᱵᱚᱱᱟ᱾ ᱟᱵᱚ ᱠᱚ ᱪᱤᱴᱷᱤ ᱟᱠᱟᱫ ᱵᱚᱱᱟ᱾ ᱯᱳᱭᱞᱳ ᱨᱮᱠᱚ ᱚᱞ ᱦᱚᱪᱚ ᱟᱠᱟᱫᱼᱟ, ᱪᱮᱫ ᱠᱚ ᱚᱞ ᱦᱚᱪᱚ? ᱪᱤᱞᱤᱢᱤᱞᱤ ᱟᱹᱛᱩ ᱨᱮᱭᱟᱜ 5 ᱠᱤᱞᱳᱢᱤᱴᱟᱨ ᱦᱚᱲ ᱞᱟᱜᱟ ᱥᱮ ᱩᱪᱪᱷᱮᱫ ᱠᱟᱛᱮ ᱱᱚᱸᱰᱮ ᱫᱚ ᱦᱩᱭᱩᱜ ᱵᱟᱵᱟ ᱚᱵᱨᱚᱠᱷᱚᱱ᱾ ᱚᱵᱨᱚᱠᱷᱚᱱ! ᱫᱚᱥᱟᱨ ᱠᱚ ᱚᱞ ᱦᱚᱪᱚ ᱟᱠᱟᱫ ᱵᱟᱵᱟ, ᱢᱟᱱ ᱫᱤᱥᱚᱢ ᱨᱮᱭᱟᱜ ᱠᱤᱪᱷᱩ ᱜᱟᱱ, ᱵᱟᱨᱟ ᱫᱤᱥᱚᱢ ᱨᱮᱭᱟᱜ ᱠᱤᱪᱷᱩ ᱜᱟᱱ, ᱜᱚᱴᱟ ᱛᱟᱢᱟᱢ ᱛᱩᱢ ᱫᱤᱥᱚᱢ ᱨᱮᱱ ᱦᱚᱲ ᱞᱟᱜᱟ ᱥᱮ ᱩᱪᱪᱷᱮᱫ ᱠᱟᱛᱮ ᱱᱚᱸᱰᱮ ᱫᱚ ᱦᱩᱭᱩᱜ ᱵᱟᱵᱟ ᱢᱚᱭᱩᱨ ᱡᱷᱚᱸᱡᱽ᱾ ᱫᱟᱫᱟ, ᱟᱯᱮ ᱦᱚᱸᱠᱚ ᱱᱳᱴᱤᱥ ᱠᱟᱜ ᱟᱞᱮ ᱠᱚ ᱱᱳᱴᱤᱥ ᱠᱟᱜ ᱞᱮᱭᱟ ᱵᱚᱠᱚᱧ᱾ ᱡᱷᱤᱞᱤᱢᱤᱞᱤ ᱮᱨᱤᱭᱟ ᱨᱮᱱ ᱦᱚᱲ ᱠᱚ ᱚᱪᱚ ᱚᱪᱚ ᱩᱪᱪᱷᱮᱫ ᱠᱟᱛᱮ ᱱᱚᱸᱰᱮ ᱠᱚ ᱵᱮᱱᱟᱣ ᱞᱟᱹᱜᱤᱫ ᱚᱵᱨᱚᱠᱷᱚᱱᱤ᱾ ᱚᱵᱨᱚᱠᱷᱚᱱᱤ᱾ ᱟᱯᱮ ᱛᱩᱢ ᱫᱤᱥᱚᱢ ᱨᱮᱱ ᱦᱚᱲ ᱠᱚ ᱞᱟᱜᱟ ᱠᱟᱛᱮ ᱱᱚᱸᱰᱮ ᱠᱚ ᱵᱮᱱᱟᱣ ᱞᱟᱹᱜᱤᱫ ᱢᱚᱭᱩᱨ ᱡᱷᱚᱸᱡᱽ᱾ ᱮ ᱢᱚᱭᱩᱨ ᱡᱷᱚᱸᱡᱽ᱾ ᱛᱟᱦᱞᱮ ᱫᱟᱫᱟ, ᱤᱧ ᱫᱩᱧ ᱮ ᱵᱟᱝᱟ ᱵᱚᱠᱚᱧ᱾ ᱛᱮᱦᱮᱧ ᱟᱞᱮᱭᱟᱜ ᱱᱚᱝᱠᱟᱱ ᱢᱩᱦᱤᱢ ᱫᱚᱥᱟ ᱧᱮᱞ ᱠᱟᱛᱮ ᱵᱟᱵᱟ ᱜᱮ ᱫᱟᱫᱟ, ᱤᱧ ᱫᱚ ᱵᱟᱹᱧ ᱜᱚᱲᱚ ᱫᱟᱲᱮᱭᱟᱯᱮᱭᱟ, ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱟᱯᱮ ᱠᱚ ᱞᱟᱜᱟ ᱯᱮᱭᱟ ᱥᱮ ᱠᱚ ᱩᱪᱪᱷᱮᱫ ᱯᱮᱭᱟ ᱥᱮ, ᱚᱱᱟ ᱫᱚ ᱟᱯᱮᱭᱟᱜ ᱵᱮᱯᱟᱨ ᱠᱟᱱᱟ ᱫᱟᱫᱟ, ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱤᱧ ᱫᱚ ᱠᱟᱬᱟ ᱦᱚᱲ ᱴᱷᱮᱱ ᱮᱵᱷᱮᱱ ᱥᱟᱠᱣᱟ ᱦᱚᱨᱚᱜ ᱠᱟᱛᱮ ᱫᱚ ᱪᱮᱫ ᱦᱩᱭᱩᱜ ᱛᱤᱧᱟᱹ ᱫᱟᱫᱟ? ᱤᱧ ᱫᱚ ᱠᱟᱬᱟ ᱦᱚᱲ ᱴᱷᱮᱱ ᱟᱨᱥᱤ ᱟᱹᱠᱷᱨᱤᱧ ᱦᱮᱡ ᱠᱟᱱ ᱞᱮᱠᱟᱧ ᱟᱹᱭᱠᱟᱹᱣ ᱮᱫᱟ᱾ ᱤᱧ ᱫᱚ ᱟᱞᱮ ᱫᱤᱥᱚᱢ ᱪᱟᱞᱟᱣ ᱦᱩᱭᱩᱜ ᱛᱤᱧᱟᱹ᱾ ᱵᱟᱝᱟ ᱯᱮᱲᱟ ᱵᱟᱵᱟ, ᱱᱚᱝᱠᱟᱱ ᱢᱩᱦᱤᱢ ᱫᱚᱥᱟ ᱨᱮᱫᱚ ᱟᱞᱚᱢ ᱵᱟᱹᱜᱤᱭᱟᱞᱮ, ᱟᱢ ᱫᱚ ᱜᱚᱲᱚ ᱟᱞᱮ ᱢᱮ᱾ ᱵᱟᱝ, ᱟᱯᱮ ᱠᱚ ᱞᱟᱜᱟ ᱯᱮᱭᱟ ᱥᱮ ᱠᱚ ᱩᱪᱪᱷᱮᱫ ᱯᱮᱭᱟ ᱵᱟᱹᱵᱩ, ᱚᱱᱟ ᱫᱚ ᱟᱯᱮᱭᱟᱜ ᱵᱮᱯᱟᱨ ᱠᱟᱱᱟ᱾ ᱤᱧ ᱵᱚᱭᱮᱥ ᱟᱠᱟᱱ ᱦᱚᱲ ᱫᱚ ᱪᱮᱫ ᱤᱧ ᱜᱚᱲᱚ ᱟᱯᱮᱭᱟ? ᱚᱱᱟ ᱵᱮᱜᱚᱨ ᱩᱱᱟᱹᱜ ᱜᱮ ᱡᱩᱫᱤ ᱦᱚᱲ ᱨᱮᱱᱟᱜ ᱞᱟᱹᱠᱛᱤ ᱢᱮᱱᱟᱜ ᱛᱟᱢᱟ, ᱟᱯᱮ ᱨᱮᱱ ᱦᱚᱸᱛᱚ ᱦᱟᱛᱚᱢ ᱠᱩᱢᱟᱹᱝ, ᱫᱟᱹᱭ ᱛᱮᱧᱟᱝ, ᱢᱟᱢᱟ ᱢᱟᱹᱢᱤ ᱠᱚ ᱢᱮᱱᱟᱜ ᱠᱚᱣᱟ, ᱱᱩᱠᱩ ᱠᱚ ᱜᱚᱲᱚ ᱦᱚᱪᱚ ᱠᱚᱢ ᱭᱟ᱾ ᱚᱱᱟ ᱵᱮᱜᱚᱨ ᱟᱢ ᱛᱚ ᱢᱤᱫᱴᱟᱝ ᱯᱟᱨᱜᱟᱱᱟ ᱠᱟᱱᱟᱢ᱾ ᱵᱟᱝ᱾ ᱟᱢ ᱛᱚ ᱢᱤᱫᱴᱟᱝ ᱯᱟᱨᱜᱟᱱᱟ, ᱟᱢ ᱫᱚ ᱯᱟᱨᱜᱟᱱᱟ ᱫᱚ ᱪᱮᱫ ᱤᱧ ᱜᱚᱲᱚ ᱟᱢᱟ? ᱤᱧ ᱫᱚ ᱫᱩᱣᱟᱹᱨ ᱟᱲᱟᱜ ᱟᱹᱧ ᱢᱮ, ᱪᱟᱞᱟᱣ ᱦᱚᱪᱚᱧ ᱢᱮ᱾ ᱵᱟᱝ, ᱜᱚᱲᱚ ᱟᱞᱮ ᱢᱮ᱾ ᱤᱧ ᱫᱚ ᱥᱟᱹᱨᱤᱱ ᱯᱟᱨᱜᱟᱱᱟ ᱫᱚ ᱵᱟᱝ ᱠᱟᱹᱱᱟᱹᱧ᱾ ᱦᱮᱸ? ᱥᱟᱹᱨᱤᱱ ᱯᱟᱨᱜᱟᱱᱟ ᱫᱚᱢ ᱵᱟᱝ ᱠᱟᱱᱟ? ᱵᱟᱝ, ᱤᱧ ᱫᱚ ᱥᱟᱹᱨᱤᱱ ᱯᱟᱨᱜᱟᱱᱟ ᱫᱚᱧ ᱵᱟᱝ ᱠᱟᱱᱟ᱾ ᱛᱟᱦᱞᱮ ᱟᱢ ᱫᱚ? ᱤᱧ ᱫᱚ ᱠᱤᱪᱷᱩ ᱜᱤᱞᱟᱹ ᱜᱟᱛᱮ ᱠᱚ ᱩᱰᱟᱹᱝ ᱛᱮ ᱤᱧ ᱫᱚ ᱯᱟᱨᱜᱟᱱᱟ ᱠᱚ ᱵᱮᱱᱟᱣ ᱞᱤᱫᱤᱧᱟ᱾ ᱥᱟᱵᱟᱥ ᱵᱟᱹᱵᱩ, ᱥᱟᱵᱟᱥ᱾ ᱟᱯᱮ ᱞᱮᱠᱟᱱ ᱡᱩᱣᱟᱹᱱ ᱠᱚ ᱛᱮᱦᱮᱧ ᱩᱠᱩ ᱠᱩᱢᱵᱽᱲᱩ ᱯᱮ ᱯᱟᱨᱜᱟᱱᱟᱜ ᱠᱟᱱ ᱠᱷᱟᱹᱛᱤᱨ ᱟᱵᱚ ᱥᱟᱶᱛᱟ ᱨᱮᱭᱟᱜ ᱡᱩᱜᱩᱫ ᱡᱩᱢᱤᱫ ᱥᱟᱱᱟᱢ ᱯᱮ ᱫᱷᱤᱸᱜᱟᱹᱞ ᱫᱷᱟᱥᱟᱞ ᱪᱟᱵᱟ ᱠᱮᱫᱟ᱾ ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ, ᱟᱯᱮ ᱠᱚ ᱱᱳᱴᱤᱥ ᱟᱠᱟᱫ ᱯᱮᱭᱟ, ᱟᱯᱮ ᱠᱚ ᱩᱪᱪᱷᱮᱫ ᱯᱮ ᱞᱟᱹᱜᱤᱫ᱾ ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱵᱚᱣᱟᱜ ᱡᱩᱢᱤᱫ ᱨᱮᱱᱟᱜ ᱞᱟᱹᱠᱛᱤ ᱫᱚ ᱪᱮᱫᱟᱜ? ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱵᱚᱣᱟᱜ ᱡᱩᱜᱩᱫ ᱨᱮᱱᱟᱜ ᱞᱟᱹᱠᱛᱤ ᱫᱚ ᱪᱮᱫᱟᱜ? ᱱᱩᱭ ᱟᱯᱮ ᱨᱮᱱ ᱜᱚᱰᱮᱛ ᱵᱟᱵᱟ ᱠᱚᱭᱚᱜ ᱟᱭ ᱢᱮ᱾ ᱟᱭᱟᱜ ᱜᱷᱟᱹᱴᱤ ᱟᱨ ᱟᱭᱟᱜ ᱴᱚᱨᱚᱰᱟᱝ, ᱟᱨ ᱟᱭᱟᱜ ᱜᱷᱟᱹᱴᱤ ᱨᱮ ᱛᱮᱦᱮᱧ ᱮᱴᱟᱜ ᱦᱚᱲᱟᱜ ᱴᱚᱨᱚᱰᱟᱝ᱾ ᱚᱱᱟᱛᱮ ᱜᱟᱨᱡᱟᱣ ᱠᱟᱛᱮ ᱢᱮᱱ ᱫᱟᱲᱮᱭᱟᱜ ᱠᱟᱱᱟ, ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱮᱭᱟ ᱵᱟᱹᱵᱩ, ᱟᱢ ᱞᱮᱠᱟᱱ ᱡᱩᱣᱟᱹᱱ ᱠᱚ ᱥᱟᱶᱛᱮ ᱛᱟᱢᱟᱢ ᱥᱟᱱᱛᱟᱲ ᱠᱚ ᱛᱮᱦᱮᱧ ᱩᱭᱦᱟᱹᱨ ᱞᱟᱜᱟᱣ ᱵᱚᱱᱟ᱾ ᱟᱯᱮ ᱨᱮᱱ ᱱᱩᱭ ᱜᱚᱰᱮᱛ ᱵᱟᱵᱟ ᱱᱚᱣᱟ ᱜᱷᱟᱴᱤ ᱟᱨ ᱟᱵᱚ ᱥᱟᱱᱛᱟᱲ ᱠᱚᱣᱟᱜ ᱫᱚᱥᱟ ᱱᱤᱛᱚᱜ ᱥᱚᱢᱟᱱ ᱜᱮᱭᱟ᱾ ᱟᱵᱚ ᱟᱹᱛᱩ ᱚᱲᱟᱜ ᱠᱷᱚᱱ ᱡᱩᱫᱤ ᱠᱚ ᱩᱪᱪᱷᱮᱫ ᱵᱚᱱᱟ, ᱟᱵᱚᱣᱟᱜ ᱫᱷᱚᱨᱚᱢ ᱠᱚᱨᱚᱢ ᱞᱟᱭᱼᱞᱟᱠᱪᱟᱨ ᱮᱱᱮᱡ ᱥᱮᱨᱮᱧ ᱥᱟᱱᱟᱢᱟᱜ ᱟᱫ ᱪᱟᱵᱟᱜᱼᱟ᱾ ᱮᱭᱟ ᱵᱟᱹᱵᱩ, ᱩᱭᱦᱟᱹᱨ ᱠᱟᱛᱮ ᱧᱮᱞ ᱛᱟᱵᱚᱱ ᱯᱮ, ᱟᱵᱚᱨᱮᱱ ᱟᱹᱜᱤᱞ ᱦᱟᱯᱲᱟᱢ ᱠᱚ ᱡᱚᱠᱷᱚᱱ ᱪᱩᱨᱩᱡ ᱪᱟᱣᱞᱮ ᱟᱨ ᱥᱤᱢ ᱵᱩᱥᱟᱹᱜ ᱟᱛᱮᱫ ᱟᱹᱛᱩ ᱠᱚ ᱪᱤᱭᱟᱹ ᱞᱮᱫᱟ, ᱩᱱ ᱨᱮᱜᱮ ᱫᱷᱚᱨᱚᱢ ᱫᱟᱲᱮ ᱛᱮᱠᱚ ᱛᱮᱵᱟᱫ ᱛᱤᱭᱳᱜ ᱫᱟᱲᱮᱭᱟᱜ ᱛᱟᱦᱮᱸᱫ᱾ ᱚᱱᱟᱛᱮ ᱧᱮᱞ ᱯᱮ, ᱱᱤᱛ ᱦᱚᱸ ᱡᱟᱦᱟᱸ ᱡᱟᱦᱟᱸ ᱮᱨᱤᱭᱟ ᱨᱮ, ᱡᱟᱦᱟᱸ ᱡᱟᱦᱟᱸ ᱴᱚᱴᱷᱟ ᱨᱮ ᱥᱟᱱᱛᱟᱲ ᱠᱚ ᱟᱹᱛᱩ ᱛᱚᱞ ᱠᱟᱛᱮ ᱢᱮᱱᱟᱜ ᱠᱚᱣᱟ, ᱚᱸᱰᱮ ᱜᱮ ᱫᱷᱚᱱ ᱫᱩᱨᱤᱵᱽ ᱛᱮ ᱯᱮᱨᱮᱡ ᱢᱮᱱᱟᱜᱼᱟ᱾ ᱟᱨ ᱱᱩᱠᱩ ᱥᱟᱭᱮᱱᱴᱤᱥᱴ, ᱢᱮᱱᱫᱚ ᱥᱟᱬᱮᱥᱤᱭᱟᱹ ᱠᱚ, ᱦᱚᱞᱟ ᱢᱟᱦᱱᱫᱮᱨ ᱦᱮᱡ ᱠᱟᱛᱮ ᱠᱚ ᱢᱮᱱᱫᱟ, "ᱱᱚᱰᱮ ᱚᱵᱷᱨᱚ ᱢᱮᱱᱟᱜᱼᱟ, ᱱᱚᱰᱮ ᱠᱚᱭᱞᱟ ᱢᱮᱱᱟᱜᱼᱟ, ᱱᱚᱰᱮ ᱟᱯᱮ ᱫᱚ ᱩᱪᱪᱷᱮᱫᱚᱜ ᱞᱟᱜᱟᱣ ᱯᱮᱭᱟ᱾" ᱢᱮᱱᱠᱷᱟᱱ ᱵᱟᱝ, ᱮ ᱵᱟᱹᱵᱩ, ᱛᱤᱥ ᱦᱚᱸ ᱵᱟᱵᱚᱱ ᱪᱟᱞᱟᱣ ᱦᱚᱪᱚᱣᱟᱜᱼᱟ, ᱛᱤᱥ ᱦᱚᱸ ᱵᱟᱵᱚᱱ ᱪᱟᱞᱟᱣ ᱦᱚᱪᱚᱣᱟᱜᱼᱟ᱾ ᱮᱭᱟ ᱵᱟᱹᱵᱩ, ᱛᱮᱦᱮᱧ ᱟᱵᱚ ᱥᱚᱝᱵᱤᱫᱷᱟᱱ ᱩᱨᱩᱢ ᱞᱟᱜᱟᱣ ᱵᱚᱱᱟ, ᱥᱚᱝᱵᱤᱫᱷᱟᱱ ᱯᱟᱲᱦᱟᱣ ᱞᱟᱜᱟᱣ ᱵᱚᱱᱟ, ᱟᱵᱚᱣᱟᱜ ᱦᱚᱠ ᱟᱹᱭᱫᱟᱹᱨ ᱧᱮᱞ ᱩᱨᱩᱢ ᱠᱟᱛᱮ ᱚᱱᱟ ᱧᱟᱢ ᱞᱟᱹᱜᱤᱫ ᱞᱟᱹᱲᱦᱟᱹᱭ ᱞᱟᱜᱟᱣ ᱵᱚᱱᱟ᱾ ᱟᱨ ᱚᱱᱟ ᱦᱚᱸ ᱡᱩᱫᱤ ᱵᱟᱵᱚᱱ ᱫᱟᱲᱮᱭᱟᱜᱼᱟ, ᱟᱵᱚ ᱫᱚᱠᱚ ᱞᱟᱜᱟ ᱰᱤᱜᱽᱞᱟᱹᱣ᱾ ᱮᱱ ᱦᱤᱞᱳᱜ ᱫᱚ ᱚᱠᱚᱭ ᱪᱮᱫ ᱮᱢ ᱢᱮᱛᱟᱭᱟ? ᱟᱵᱚᱣᱟᱜ ᱜᱷᱟᱹᱴᱤ, ᱢᱮᱱᱫᱚ ᱟᱵᱚᱨᱮᱱ ᱟᱹᱜᱤᱞ ᱦᱟᱯᱲᱟᱢ ᱠᱚᱣᱟᱜ ᱛᱮᱭᱟᱨ ᱚᱛ ᱦᱟᱥᱟ ᱠᱷᱚᱱ ᱡᱩᱫᱤ ᱠᱚ ᱩᱪᱪᱷᱮᱫ ᱵᱚᱱᱟ ᱥᱮ ᱠᱚ ᱞᱟᱜᱟ ᱵᱚᱱᱟ, ᱛᱟᱦᱞᱮ ᱩᱭᱦᱟᱹᱨ ᱨᱮᱵᱚᱱ ᱫᱚᱦᱚ ᱠᱟᱜ ᱢᱟ, ᱦᱟᱯᱮᱱ ᱫᱤᱱ ᱨᱮ ᱟᱵᱚᱨᱮᱱ ᱯᱚᱯᱚᱝᱲᱟ ᱠᱚ ᱢᱚᱪᱟ ᱠᱷᱚᱱ ᱩᱰᱩᱠᱚᱜ ᱜᱮᱭᱟ ᱜᱟᱨᱡᱟᱣ ᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱟᱯᱮᱭᱟᱜ ᱚᱠᱛᱚ ᱫᱚ ᱢᱩᱪᱟᱹᱫ ᱟᱠᱟᱱᱟ᱾ ᱱᱤᱛᱚᱜ ᱡᱟᱦᱟᱸ ᱜᱟᱭᱟᱱ ᱵᱚᱱ ᱧᱮᱞ ᱧᱟᱢᱟ, ᱠᱷᱮᱨᱣᱟᱞ ᱟᱨᱥᱟᱞ ᱜᱟᱶᱛᱟ, ᱨᱟᱱᱤᱵᱟᱸᱫᱷ, ᱵᱟᱸᱠᱩᱲᱟ᱾ ᱠᱷᱮᱨᱣᱟᱞ ᱟᱨᱥᱟᱞ ᱜᱟᱶᱛᱟ ᱨᱮᱱ ᱥᱩᱛᱨᱮᱛ ᱜᱚᱢᱠᱮ, ᱢᱟ ᱟᱢ ᱦᱚᱸ ᱟᱹᱰᱤ ᱩᱥᱟᱹᱨᱟ ᱜᱨᱤᱱ ᱨᱳᱰ ᱛᱮ ᱦᱤᱡᱩᱜ ᱤᱧ ᱢᱮᱛᱟᱢ ᱠᱟᱱᱟ᱾ ᱡᱚᱦᱟᱨ᱾ ᱢᱟ ᱮᱱᱠᱷᱟᱱ ᱟᱞᱮ ᱵᱤᱫᱩ ᱪᱟᱸᱫᱟᱱ ᱩᱭᱦᱟᱹᱨ ᱜᱟᱶᱛᱟ ᱯᱟᱦᱴᱟ ᱠᱷᱚᱱ ᱡᱟᱦᱟᱸ ᱢᱤᱫ ᱠᱤᱛᱟᱹ ᱜᱟᱭᱟᱱ ᱞᱮ ᱟᱬᱛᱤᱭᱟᱫ ᱯᱮᱭᱟ, ᱚᱱᱟ ᱫᱚ ᱱᱚᱰᱮ ᱜᱮᱞᱮ ᱢᱩᱪᱟᱹᱫ ᱠᱮᱜᱼᱟ᱾